ᱡᱚᱦᱟᱨ, ᱤᱧ ᱥᱩᱨᱮᱱᱫᱩ ᱥᱚᱨᱮᱱ᱾ ᱱᱚᱣᱟ ᱫᱟ ᱥᱚᱨᱮᱱ ᱥᱳ ᱨᱮ ᱟᱯᱮ ᱥᱟᱱᱟᱢᱤᱧ ᱟᱛᱟᱝ ᱫᱟᱨᱟᱢᱮᱫ ᱯᱮᱭᱟ᱾ ᱛᱮᱦᱮᱧ ᱱᱚᱣᱟ ᱥᱳ ᱞᱟᱹᱜᱤᱫ ᱛᱮ ᱠᱩᱥᱩᱢ ᱵᱩᱴᱟᱹ, ᱠᱩᱥᱩᱢ ᱫᱟᱨᱮ ᱞᱟᱛᱟᱨ ᱨᱮ, ᱠᱩᱥᱩᱢ ᱵᱩᱴᱟᱹ ᱨᱮᱧ ᱫᱩᱲᱩᱵ ᱟᱠᱟᱱᱟ᱾ ᱱᱚᱣᱟ ᱠᱩᱥᱩᱢ ᱵᱩᱴᱟᱹ ᱟᱹᱰᱤ ᱢᱚᱦᱚᱛᱛᱚ ᱨᱮᱭᱟᱜ ᱫᱟᱨᱮ ᱠᱟᱱᱟ ᱟᱨ ᱱᱚᱣᱟ ᱡᱟᱭᱜᱟ, ᱱᱚᱣᱟ ᱴᱷᱟᱹᱣᱠᱟᱹ ᱦᱚᱸ ᱟᱹᱰᱤ ᱢᱚᱦᱚᱛᱛᱚ ᱨᱮᱭᱟᱜ ᱠᱟᱱᱟ᱾ ᱱᱚᱣᱟ ᱵᱩᱴᱟᱹ ᱨᱮᱜᱮ ᱫᱩᱲᱩᱵ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱱᱛᱟᱞ ᱥᱚᱢᱟᱡᱽ ᱞᱟᱹᱜᱤᱫ ᱚᱞᱪᱤᱠᱤ ᱞᱮᱠᱟᱱ ᱞᱤᱯᱤ ᱵᱮᱱᱟᱣ ᱠᱮᱫᱟ᱾ ᱥᱟᱱᱛᱟᱞᱟᱜ ᱥᱟᱶᱛᱟ, ᱥᱮᱪᱮᱫ ᱟᱨ ᱞᱟᱠᱪᱟᱨ ᱞᱟᱹᱜᱤᱫ ᱮ ᱟᱭᱢᱟ ᱞᱮᱠᱟᱱ ᱥᱟᱸᱫᱮᱥ ᱮ ᱮᱢ ᱠᱮᱫᱟ, ᱟᱭᱢᱟ ᱯᱩᱛᱷᱤ ᱚᱞ ᱠᱮᱫᱟ, ᱟᱭᱢᱟ ᱞᱮᱠᱟᱱ ᱮ ᱠᱟᱹᱢᱤ ᱠᱮᱫᱟ᱾ ᱩᱱᱤᱭᱟᱜ ᱟᱹᱛᱩ ᱰᱟᱸᱰᱵᱳᱥ ᱨᱮᱭᱟᱜ ᱟᱹᱛᱩ ᱨᱮᱭᱟᱜ ᱱᱚᱣᱟ ᱠᱩᱥᱩᱢ ᱵᱩᱴᱟᱹ ᱨᱮ ᱫᱩᱲᱩᱵ ᱠᱟᱱᱟ᱾ ᱢᱤᱫ ᱥᱮᱫ ᱢᱮᱱᱟᱜᱼᱟ ᱩᱱᱤᱭᱟᱜ ᱚᱱᱟ ᱟᱥᱨᱚᱢ, ᱚᱠᱟᱨᱮ ᱩᱱᱤ ᱫᱚ ᱫᱩᱲᱩᱵ ᱠᱟᱱ ᱛᱟᱦᱮᱱᱟ, ᱡᱤᱨᱟᱹᱜ ᱠᱟᱱ ᱛᱟᱦᱮᱱᱟ, ᱟᱨ ᱚᱠᱟᱨᱮ ᱥᱟᱹᱫᱟᱹᱭ ᱥᱟᱹᱫᱟᱹᱭ ᱞᱟᱹᱜᱤᱫ, ᱦᱟᱢᱮᱥᱟ ᱞᱟᱹᱜᱤᱫ ᱮ ᱡᱤᱨᱟᱹᱣ ᱠᱟᱱ, ᱚᱱᱟ ᱫᱚ ᱤᱧᱟᱹᱜ ᱛᱟᱭᱚᱢ ᱨᱮ ᱢᱮᱱᱟᱜᱼᱟ ᱩᱱᱤᱭᱟᱜ ᱛᱚᱯᱟ, ᱩᱱᱤᱭᱟᱜ ᱠᱚᱵᱚᱨ᱾ ᱚᱸᱰᱮ ᱵᱟᱱᱟᱨ ᱡᱩᱨᱤ ᱯᱟᱹᱨᱤ ᱚᱸᱰᱮ ᱠᱤᱱ ᱦᱟᱢᱮᱥᱟ ᱞᱟᱹᱜᱤᱫ ᱠᱤᱱ, ᱥᱟᱹᱫᱟᱹᱭ ᱞᱟᱹᱜᱤᱫ ᱠᱤᱱ ᱡᱤᱨᱟᱹᱣ ᱟᱠᱟᱱᱟ᱾ ᱟᱨ ᱤᱧ ᱥᱚᱸᱜᱮ ᱱᱚᱣᱟ ᱥᱳ ᱨᱮ ᱢᱟᱨᱟᱝ ᱯᱮᱲᱟ ᱢᱮᱱᱟᱭᱟ ᱵᱷᱤᱢᱣᱟᱨ ᱢᱩᱨᱢᱩ, ᱚᱠᱚᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱠᱟᱱ᱾ ᱫᱮᱞᱟ ᱵᱚᱱ ᱟᱛᱟᱝ ᱫᱟᱨᱟᱢᱮᱭᱟ ᱟᱨ ᱵᱚᱱ ᱵᱟᱰᱟᱭᱟ ᱟᱭᱢᱟ ᱞᱮᱠᱟᱱ ᱱᱚᱝᱠᱟᱱ ᱠᱟᱛᱷᱟ, ᱚᱠᱟ ᱫᱚ ᱟᱵᱚ ᱯᱟᱥᱮᱡ ᱵᱟᱵᱚᱱ ᱟᱸᱡᱚᱢ ᱛᱤᱭᱟᱹᱜ ᱠᱟᱜ, ᱵᱟᱵᱚᱱ ᱵᱟᱰᱟᱭ ᱠᱟᱜ᱾ ᱟᱭᱢᱟ ᱟᱭᱢᱟ ᱡᱚᱦᱟᱨ, ᱡᱚᱦᱟᱨ᱾ ᱥᱟᱨᱦᱟᱣ ᱟᱨ ᱟᱛᱟᱝ ᱫᱟᱨᱟᱢᱮᱫ ᱢᱮᱭᱟ ᱱᱚᱣᱟ ᱫᱟ ᱥᱚᱨᱮᱱ ᱥᱳ ᱨᱮ᱾ ᱡᱚᱦᱟᱨ ᱥᱟᱱᱟᱢ ᱠᱚ᱾ ᱟᱨ ᱟᱹᱰᱤ ᱱᱟᱯᱟᱭ ᱨᱟᱹᱥᱠᱟᱹ ᱨᱮᱱᱟᱜ ᱠᱟᱛᱷᱟ, ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ᱾ ᱟᱨ ᱡᱟᱦᱟᱸ ᱛᱤᱱᱟᱹᱜ ᱞᱤᱧ ᱵᱟᱰᱟᱭᱟ, ᱵᱟᱰᱟᱭ ᱦᱚᱪᱚ ᱨᱮᱱᱟᱜ ᱞᱤᱧ ᱨᱤᱠᱟᱹᱭᱟ᱾ ᱡᱚᱛᱚ ᱠᱷᱚᱱ ᱢᱟᱲᱟᱝ ᱫᱚ ᱱᱚᱣᱟᱧ ᱟᱸᱡᱚᱢ ᱛᱤᱭᱟᱹᱜ ᱠᱟᱫᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱨᱮ ᱧᱩᱛᱩᱢ ᱫᱚ, ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱨᱮ ᱧᱩᱛᱩᱢ ᱫᱚ ᱪᱩᱱᱩ ᱢᱩᱨᱢᱩ ᱛᱟᱦᱮᱸ ᱠᱟᱱᱟ᱾ ᱦᱳᱭ᱾ ᱟᱨ ᱪᱤᱠᱟᱛᱮ ᱩᱱᱤ ᱫᱚ ᱨᱚᱜᱷᱩᱱᱟᱛᱷ ᱢᱩᱨᱢᱩ ᱭᱟ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮᱭ ᱵᱮᱱᱟᱣ ᱮᱱᱟ, ᱱᱚᱣᱟ ᱨᱮᱭᱟᱜ ᱥᱴᱳᱨᱤᱧ ᱵᱟᱰᱟᱭᱟ ᱟᱢ ᱴᱷᱮᱱ ᱠᱷᱚᱱ᱾ ᱦᱳᱭ, ᱯᱚᱱᱰᱤᱛ ᱨᱚᱜᱷᱩᱱᱟᱛᱷ ᱢᱩᱨᱢᱩ, ᱩᱱᱠᱤᱱᱟᱜ ᱢᱩᱬ ᱧᱩᱛᱩᱢ ᱫᱚ ᱪᱩᱱᱩ ᱜᱮ᱾ ᱟᱨ ᱵᱟᱵᱟ ᱢᱟ ᱱᱚᱱᱫᱚᱞᱟᱞ, ᱥᱤᱫᱚ ᱱᱚᱱᱫᱚᱞᱟᱞ ᱢᱩᱨᱢᱩ, ᱟᱭᱳ ᱥᱚᱞᱢᱟ, ᱜᱩᱨᱩ ᱜᱚᱢᱠᱮ ᱨᱮᱱ ᱟᱭᱳ ᱵᱟᱵᱟ ᱛᱟᱹᱠᱤᱱᱟᱜ ᱧᱩᱛᱩᱢ᱾ ᱟᱫᱚ ᱡᱚᱠᱷᱚᱱ ᱵᱟᱹᱭᱥᱟᱹᱠᱷ ᱠᱩᱱᱟᱹᱢᱤ ᱨᱮ ᱩᱱᱠᱤᱱ ᱠᱤᱱ ᱡᱟᱱᱟᱢ ᱮᱱᱟ, ᱡᱟᱱᱟᱢ ᱠᱟᱛᱮ ᱦᱟᱯᱲᱟᱢ ᱠᱚᱣᱟᱜ ᱟᱵᱚ ᱡᱟᱦᱟᱸ ᱞᱮᱠᱟ ᱢᱮᱱᱟᱜᱼᱟ, ᱤᱧ ᱜᱤᱫᱽᱨᱟᱹᱣᱟᱜ ᱧᱩᱛᱩᱢ ᱫᱚ ᱤᱧ ᱵᱟᱵᱟᱧ ᱧᱩᱛᱩᱢᱮᱭᱟ, ᱚᱱᱠᱟ ᱜᱮ ᱟᱡ ᱫᱚ ᱪᱩᱱᱩ ᱠᱚ ᱧᱩᱛᱩᱢ ᱞᱮᱫᱮᱭᱟ᱾ ᱢᱮᱱᱠᱷᱟᱱ ᱧᱩᱛᱩᱢ ᱠᱮᱫᱮ ᱠᱷᱟᱱ ᱠᱚ, ᱚᱱᱟ ᱛᱟᱭᱚᱢ ᱠᱷᱚᱱ ᱩᱱᱤ ᱫᱚ ᱮᱸᱜᱟᱛ ᱛᱚᱣᱟ ᱜᱮ ᱵᱟᱭ ᱪᱮᱯᱮᱡ ᱞᱟᱜᱼᱟ᱾ ᱯᱮ ᱥᱤᱧ ᱯᱮ ᱧᱤᱫᱟᱹ ᱟᱭᱳᱣᱟᱜ ᱛᱚᱣᱟ ᱜᱮ ᱵᱟᱭ ᱪᱮᱯᱮᱡ ᱞᱟᱜᱼᱟ, ᱨᱟᱜ ᱟᱠᱟ ᱜᱮ ᱛᱟᱦᱮᱸᱭᱮᱱᱟ᱾ ᱡᱟᱦᱟᱸ ᱤᱫᱤᱛᱮ ᱩᱱ ᱡᱚᱦᱚᱜ ᱨᱮᱱ ᱡᱟᱦᱟᱸ ᱛᱤᱱᱟᱹᱜ ᱟᱵᱚᱨᱮᱱ ᱥᱟᱶᱛᱟ ᱛᱟᱞᱟᱨᱮ ᱢᱮᱱᱟᱜ ᱠᱚᱣᱟ, ᱚᱡᱷᱟ, ᱥᱚᱠᱷᱟ, ᱧᱮᱞ ᱦᱚᱪᱚ ᱠᱮᱜᱼᱟ ᱠᱚ, ᱱᱩᱭ ᱜᱤᱫᱽᱨᱟᱹ ᱫᱚ ᱪᱮᱫ ᱮ ᱪᱮᱠᱟᱭᱮᱱ ᱛᱮ ᱱᱩᱭ ᱫᱚ ᱮᱸᱜᱟᱛ ᱛᱚᱣᱟ ᱜᱮ ᱵᱟᱭ ᱪᱮᱯᱮᱡ ᱞᱮᱜᱼᱟ᱾ ᱮᱱᱠᱷᱟᱱ ᱱᱚᱰᱮ ᱟᱞᱮ ᱟᱹᱛᱩ ᱨᱮᱜᱮ ᱢᱤᱫ ᱦᱚᱲ ᱛᱟᱦᱮᱸ ᱠᱟᱱᱟ, ᱩᱱᱤᱭᱟᱜ ᱧᱩᱛᱩᱢ ᱜᱮᱠᱚ ᱫᱚᱦᱚ ᱠᱮᱫᱮᱭᱟ᱾ ᱩᱱᱤᱜᱮ ᱧᱮᱞ ᱠᱮᱜᱼᱟ, ᱵᱟᱝᱟ, ᱱᱩᱭ ᱫᱚ ᱧᱩᱢ ᱟᱹᱨᱩᱭ ᱠᱷᱚᱡᱚᱜ ᱠᱟᱱᱟ, ᱧᱩᱢ ᱟᱹᱨᱩᱭ ᱠᱷᱚᱡᱚᱜ ᱠᱟᱱᱟ᱾ ᱮᱱᱠᱷᱟᱱ ᱠᱚ ᱠᱷᱟᱹᱲᱤ ᱱᱟᱹᱲᱤ ᱠᱮᱜᱼᱟ᱾ ᱟᱫᱚᱭ ᱢᱮᱱᱮᱜᱼᱟ, ᱱᱩᱭ ᱫᱚ ᱨᱚ ᱚᱠᱠᱷᱚᱨ ᱛᱮ ᱧᱩᱛᱩᱢ ᱮ ᱠᱷᱚᱡᱚᱜ ᱠᱟᱱᱟ᱾ ᱟᱫᱚ ᱠᱚ ᱩᱭᱦᱟᱹᱨ ᱵᱟᱲᱟ ᱠᱮᱜᱼᱟ, ᱪᱮᱫ ᱵᱚᱱ ᱧᱩᱛᱩᱢᱮᱭᱟ, ᱪᱮᱫ ᱫᱚ ᱵᱟᱵᱚ ᱧᱩᱛᱩᱢᱮᱭᱟ᱾ ᱟᱫᱚ ᱢᱮᱱᱟ, ᱨᱚ ᱚᱠᱠᱷᱚᱨ ᱛᱮ ᱠᱷᱟᱱ ᱫᱚ ᱨᱟᱹᱜᱷᱩ ᱜᱮ ᱧᱩᱛᱩᱢᱮ ᱯᱮ᱾ ᱟᱨ ᱩᱱᱤ ᱫᱚ ᱠᱤᱥᱠᱩ ᱦᱚᱲᱮ ᱛᱟᱦᱮᱸ ᱠᱟᱱᱟ, ᱨᱟᱹᱜᱷᱩ ᱠᱤᱥᱠᱩ ᱢᱤᱫᱴᱤᱡ ᱥᱚᱠᱷᱟᱭ ᱛᱟᱦᱮᱸ ᱠᱟᱱᱟ᱾ ᱟᱫᱚ ᱠᱚ ᱧᱩᱢ ᱟᱹᱨᱩ ᱠᱮᱫᱮ ᱠᱷᱟᱱ, ᱚᱱᱟ ᱛᱟᱭᱚᱢ ᱠᱷᱚᱱ ᱜᱮ ᱟᱫᱚ ᱮᱸᱜᱟᱛ ᱛᱚᱣᱟᱭ ᱪᱮᱯᱮᱡ ᱠᱮᱜᱼᱟ᱾ ᱱᱚᱜᱼᱚᱭ ᱦᱟᱨᱟ ᱵᱩᱨᱩᱭᱮᱱᱟᱭ, ᱟᱵᱚ ᱥᱟᱶᱛᱟ ᱞᱟᱹᱜᱤᱫ ᱟᱹᱰᱤ ᱢᱟᱨᱟᱝ ᱢᱟᱨᱟᱝ ᱮ ᱠᱟᱹᱢᱤ ᱦᱚᱴᱚ ᱠᱟᱫᱟ᱾ ᱢᱮᱱᱠᱷᱟᱱ ᱟᱞᱮ ᱦᱟᱯᱲᱟᱢ ᱠᱚᱫᱚ ᱨᱟᱹᱜᱷᱩ ᱧᱩᱛᱩᱢ ᱫᱚ ᱵᱟᱭ ᱛᱟᱦᱮᱸ ᱠᱟᱱᱟ᱾ ᱨᱟᱹᱜᱷᱩ ᱧᱩᱛᱩᱢ ᱫᱚ ᱱᱚᱣᱟ ᱟᱡ ᱧᱩᱢ ᱟᱹᱨᱩ ᱠᱷᱚᱱ ᱜᱮ ᱟᱞᱮ ᱛᱟᱞᱟ ᱨᱮᱫᱚ ᱨᱟᱹᱜᱷᱩ ᱧᱩᱛᱩᱢ ᱦᱮᱡ ᱮᱱᱟ᱾ ᱟᱪᱪᱷᱟ᱾ ᱱᱚᱣᱟ ᱫᱚ ᱠᱤᱥᱠᱩ ᱯᱟᱹᱨᱤᱥᱟᱜ ᱧᱩᱛᱩᱢ ᱛᱟᱦᱮᱸ ᱠᱟᱱᱟ᱾ ᱟᱪᱪᱷᱟ, ᱪᱚᱞᱚ, ᱱᱚᱣᱟ ᱦᱚᱸ ᱢᱤᱫᱴᱮᱱ ᱟᱹᱰᱤ ᱤᱱᱴᱟᱨᱮᱥᱴᱤᱝ ᱟᱨ ᱵᱟᱰᱟᱭ ᱡᱚᱝ ᱨᱮᱭᱟᱜ ᱠᱟᱛᱷᱟ ᱠᱟᱱᱟ᱾ ᱜᱩᱨᱩ ᱜᱚᱢᱠᱮᱣᱟᱜ ᱡᱟᱱᱟᱢ ᱢᱟᱦᱟ ᱞᱟᱹᱜᱤᱫ ᱛᱮ ᱟᱭᱢᱟ ᱞᱮᱠᱟᱱ ᱠᱚᱱᱯᱷᱤᱭᱩᱡᱚᱱ ᱢᱮᱱᱟᱜᱼᱟ, ᱡᱮ ᱩᱱᱤᱭᱟᱜ ᱡᱮᱥᱮ ᱵᱳᱨᱰ ᱠᱚ ᱧᱮᱞ ᱵᱟᱲᱟ ᱠᱮᱫᱟ, 5 ᱢᱟᱭ ᱚᱞ ᱟᱠᱟᱱᱟ, ᱥᱮ ᱫᱤᱥᱚᱢ ᱨᱮᱦᱚᱸ 5 ᱢᱟᱭ ᱠᱚ ᱢᱟᱱᱟᱣᱟ ᱩᱱᱤᱭᱟᱜ ᱡᱟᱱᱟᱢ ᱢᱟᱦᱟ, ᱟᱨ ᱟᱯᱮ ᱫᱚ ᱱᱤᱭᱟᱹ ᱢᱟᱦᱟ ᱯᱮ 16 ᱛᱟᱹᱨᱤᱠᱷ ᱯᱮ ᱢᱟᱱᱟᱣ ᱠᱮᱫᱟ, 16 ᱢᱟᱭ᱾ ᱱᱚᱣᱟ ᱨᱮᱭᱟᱜ ᱛᱷᱚᱲᱟ ᱠᱞᱟᱨᱤᱯᱷᱤᱠᱮᱥᱚᱱ, ᱱᱚᱣᱟ ᱠᱚᱱᱯᱷᱤᱭᱩᱡᱚᱱ ᱛᱮ ᱵᱟᱨ ᱚᱠᱛᱮ ᱨᱮ ᱚᱠᱮᱡᱚᱱ ᱦᱩᱭᱩᱜ ᱠᱟᱱᱟ, ᱵᱟᱨ ᱫᱚᱢ ᱱᱚᱣᱟ ᱯᱚᱨᱚᱵᱽ ᱢᱮᱱᱟᱜ ᱠᱟᱱᱟ᱾ ᱦᱳᱭ, ᱟᱥᱚᱞ ᱱᱚᱣᱟ ᱫᱚ ᱛᱤᱱᱟᱹᱜ ᱜᱟᱱ ᱦᱚᱲ ᱚᱠᱟ ᱞᱮᱠᱟ ᱠᱚ ᱩᱭᱦᱟᱹᱨᱟ, ᱢᱮᱱᱠᱷᱟᱱ ᱟᱞᱮ ᱫᱚ ᱵᱟᱹᱭᱥᱟᱹᱠᱷ ᱠᱩᱱᱟᱹᱢᱤ ᱜᱮᱞᱮ ᱥᱟᱹᱨᱤᱭᱟᱜ ᱠᱟᱱᱟ᱾ ᱪᱮᱫᱟᱜ ᱥᱮ ᱵᱟᱝ, ᱟᱹᱰᱤ ᱞᱟᱸᱫᱟ ᱞᱮᱠᱟᱱ ᱠᱟᱛᱷᱟ ᱠᱟᱱᱟ᱾ ᱛᱮᱦᱮᱧ ᱟᱞᱮ ᱦᱚᱸᱠᱚ ᱠᱩᱞᱤ ᱞᱮᱭᱟ, ᱟᱨ ᱥᱳᱥᱟᱞ ᱢᱤᱰᱤᱭᱟ ᱠᱚᱨᱮ ᱦᱚᱸᱧ ᱧᱮᱞ ᱟᱠᱟᱫᱼᱟ, ᱵᱟᱝᱜᱟᱞ ᱨᱮᱱ ᱠᱩᱲᱤ ᱠᱚᱣᱟᱜ ᱦᱚᱸ ᱩᱱᱠᱩ ᱦᱚᱸᱧ ᱧᱮᱞ ᱟᱠᱟᱫᱼᱟ, 5 ᱢᱟᱭ ᱫᱚ ᱠᱩᱱᱟᱹᱢᱤ ᱫᱚ ᱵᱟᱝ ᱯᱟᱲᱟᱣᱟ᱾ ᱩᱱᱤ 1700 ᱠᱷᱚᱱᱮ ᱢᱟᱱᱮ ᱯᱟᱸᱡᱟ ᱟᱹᱜᱩ ᱟᱠᱟᱫ ᱟᱭ ᱠᱮᱞᱮᱱᱰᱟᱨ, ᱟᱡ ᱮ ᱢᱮᱦᱱᱚᱛ ᱟᱠᱟᱫᱼᱟ᱾ ᱩᱱᱤ ᱢᱟᱹᱭ ᱜᱤᱫᱽᱨᱟᱹᱣᱟᱜ ᱧᱩᱛᱩᱢ ᱤᱧ ᱦᱤᱲᱤᱧ ᱮᱫᱟ᱾ ᱟᱨ ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱛᱟᱹᱨᱤᱠᱷ ᱫᱚ ᱮᱲᱮᱭᱟ, ᱪᱟᱸᱫᱚ ᱫᱚ ᱵᱟᱭ ᱮᱲᱮᱭᱟ᱾ ᱟᱨ ᱡᱟᱦᱟᱸᱭ ᱜᱩᱨᱩ ᱜᱚᱢᱠᱮᱭᱟᱜ ᱡᱟᱱᱟᱢ ᱢᱟᱦᱟᱭ ᱢᱟᱱᱟᱣᱮᱫᱼᱟ, ᱵᱟᱛᱟᱣᱮᱫᱼᱟᱭ, ᱩᱱᱤ ᱫᱚ ᱦᱚᱲ ᱞᱮᱠᱟᱭ ᱧᱮᱞᱮ ᱠᱟᱱᱟ ᱪᱮ ᱵᱚᱸᱜᱟ ᱵᱩᱨᱩ ᱞᱮᱠᱟᱭ ᱧᱮᱞᱮ ᱠᱟᱱᱟ? ᱟᱫᱚ ᱤᱧ ᱫᱚ ᱱᱚᱣᱟ ᱜᱤᱧ ᱢᱮᱱᱟ ᱡᱮ ᱩᱱ ᱵᱤᱫᱟᱹᱞ 1905 ᱪᱮ 7 ᱪᱮ 8 ᱪᱮ 9, ᱚᱱᱟ ᱢᱟ ᱵᱟᱝᱞᱮ ᱞᱟᱹᱭ ᱫᱟᱲᱮᱭᱟᱜᱼᱟ ᱟᱞᱮ ᱢᱟ᱾ ᱪᱮᱫᱟᱜ ᱥᱮ ᱡᱟᱦᱟᱸᱭ ᱠᱚ ᱠᱚ ᱟᱸᱡᱚᱢᱮᱫᱼᱟ ᱱᱟᱦᱟᱜ ᱱᱤᱛᱚᱜ ᱟᱹᱵᱤᱱᱟᱜ ᱯᱨᱳᱜᱨᱟᱢ ᱢᱟᱫᱽᱫᱷᱚᱢ ᱛᱮ, ᱩᱱᱠᱩ ᱦᱚᱸᱧ ᱠᱩᱞᱤ ᱠᱚᱣᱟ, ᱟᱠᱚᱨᱮᱱ ᱜᱚᱲᱚᱢ ᱦᱟᱲᱟᱢᱟᱜ ᱮᱠᱡᱟᱠᱴ ᱰᱮᱴ ᱚᱯᱷ ᱵᱟᱨᱛᱷ ᱠᱚ ᱞᱟᱹᱭ ᱫᱟᱲᱮᱭᱟᱜᱼᱟ? ᱵᱟᱝ ᱠᱚ ᱞᱟᱹᱭ ᱫᱟᱲᱮᱭᱟᱜᱼᱟ᱾ ᱵᱟᱵᱟ ᱠᱚᱣᱟᱜ ᱦᱚᱸ ᱞᱟᱹᱭ ᱢᱩᱥᱠᱤᱞ ᱜᱮᱭᱟ᱾ ᱵᱟᱵᱟ ᱠᱚᱣᱟᱜ ᱦᱚᱸ ᱞᱟᱹᱭ ᱢᱩᱥᱠᱤᱞ ᱜᱮᱭᱟ᱾ ᱟᱫᱚ ᱚᱱᱟᱛᱮ ᱡᱚᱠᱷᱚᱱ ᱥᱠᱩᱞ ᱨᱮᱱ ᱢᱟᱪᱮᱫ ᱠᱚᱠᱚ ᱦᱮᱡ ᱞᱮᱱᱟ, ᱢᱟᱥᱴᱟᱨ ᱠᱚᱠᱚ ᱦᱮᱡ ᱞᱮᱱᱟ, ᱯᱟᱞᱮᱱᱚᱜ ᱤᱧ ᱫᱟᱫᱟ ᱦᱟᱲᱟᱢ ᱠᱚ ᱠᱩᱞᱤᱭᱮ ᱠᱟᱱᱟ, ᱛᱤᱥᱮ ᱡᱟᱱᱟᱢ ᱟᱠᱟᱱᱟ? ᱟᱫᱚ ᱩᱱᱠᱩ ᱢᱟᱪᱮᱫ ᱠᱚ, ᱩᱱᱠᱩ ᱢᱟ ᱩᱲᱤᱭᱟᱹ ᱨᱚᱲ ᱦᱚᱸ ᱵᱟᱠᱚ ᱵᱟᱲᱟᱭ ᱛᱟᱦᱮᱸᱫ, ᱦᱤᱱᱫᱤ ᱤᱝᱞᱤᱥ ᱢᱟ ᱟᱹᱰᱤ ᱡᱷᱟᱹᱞ ᱨᱮᱱᱟᱜ ᱠᱟᱛᱷᱟ᱾ ᱦᱮᱸ᱾ ᱟᱫᱚ ᱠᱚ ᱠᱩᱞᱤ ᱠᱮᱫ ᱠᱚ ᱠᱷᱟᱱ, ᱦᱩᱭ ᱫᱟᱲᱮᱭᱟᱜᱼᱟ ᱞᱟᱸᱫᱟ ᱞᱮᱠᱟᱱ ᱠᱟᱛᱷᱟ ᱠᱟᱱᱟ, "ᱮ ᱵᱟᱹᱵᱩ, ᱛᱟᱹᱨᱤᱠᱷ ᱫᱚ ᱟᱞᱮ ᱫᱚ ᱵᱟᱞᱮ ᱵᱟᱲᱟᱭᱟ, ᱟᱞᱮ ᱫᱚ ᱪᱟᱸᱫᱚ ᱞᱮ ᱵᱟᱲᱟᱭᱟ, ᱵᱟᱹᱭᱥᱟᱹᱠᱷ ᱠᱩᱱᱟᱹᱢᱤ ᱦᱤᱞᱳᱜ ᱮ ᱡᱟᱱᱟᱢ ᱞᱮᱱᱟ, ᱟᱨ ᱱᱤᱛ ᱢᱟ ᱱᱚᱜᱼᱚᱭ ᱞᱟᱹᱴᱩᱭᱮᱱᱟ, ᱯᱟᱞᱮᱫ ᱯᱮᱭᱟ ᱜᱟᱱ ᱥᱟᱠᱨᱟᱛ ᱮ ᱡᱚᱢ ᱟᱠᱟᱫᱼᱟ, ᱮᱱᱠᱷᱟᱱ ᱛᱟᱹᱨᱤᱠᱷ ᱯᱟᱱᱛᱮ ᱵᱤᱱ ᱢᱟᱥᱮ᱾" ᱟᱪᱪᱷᱟ᱾ ᱚᱱᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱦᱮᱸ, ᱚᱱᱠᱟ ᱜᱮᱠᱚ ᱫᱤᱱ ᱠᱚ ᱩᱰᱩᱠᱮᱫ ᱠᱟᱱ ᱫᱤᱱ ᱠᱚ ᱩᱰᱩᱠᱮᱫ ᱛᱟᱦᱮᱱᱟ᱾ ᱦᱮᱸ᱾ ᱟᱨ ᱡᱚᱛᱚ ᱠᱷᱚᱱ ᱢᱟᱨᱟᱝ ᱱᱚᱣᱟ ᱠᱟᱱᱟ, ᱡᱚᱛᱚ ᱡᱟᱹᱛᱤ ᱨᱮᱜᱮ, ᱡᱚᱛᱚ ᱥᱚᱢᱟᱡᱽ ᱨᱮᱜᱮ ᱧᱮᱞ ᱵᱤᱱ, ᱯᱟᱴᱷᱟᱬ ᱠᱚᱣᱟᱜ ᱦᱚᱸ ᱢᱮᱱᱟᱜᱼᱟ, ᱦᱤᱱᱫᱩ ᱠᱚᱣᱟᱜ ᱦᱚᱸ ᱢᱮᱱᱟᱜᱼᱟ, ᱥᱤᱠᱷ ᱠᱚᱣᱟᱜ ᱦᱚᱸ ᱢᱮᱱᱟᱜᱼᱟ, ᱪᱟᱸᱫᱚ ᱞᱮᱠᱷᱟ ᱜᱮ ᱢᱮᱱᱟᱜᱼᱟ᱾ ᱡᱩᱫᱤ ᱜᱩᱨᱩ ᱜᱚᱢᱠᱮ ᱵᱚᱸᱜᱟ ᱞᱮᱠᱟᱢ ᱢᱟᱱᱟᱣᱮ ᱠᱟᱱᱟ, ᱮᱱᱠᱷᱟᱱ ᱟᱵᱚ ᱪᱮᱫ ᱞᱮᱠᱟ ᱵᱚᱱ ᱵᱚᱸᱜᱟ ᱵᱩᱨᱩᱜᱼᱟ, ᱚᱱᱟ ᱨᱮᱱᱟᱜ ᱦᱚᱸ ᱛᱟᱹᱨᱤᱠᱷ ᱛᱮᱫᱚ ᱵᱟᱹᱱᱩᱜᱼᱟ᱾ ᱫᱩᱨᱜᱟ ᱯᱩᱡᱟ ᱪᱮ ᱜᱚᱱᱮᱥ ᱯᱩᱡᱟ ᱪᱮ ᱥᱚᱨᱚᱥᱚᱛᱤ ᱯᱩᱡᱟ, ᱛᱤᱛᱷᱤ ᱛᱮᱜᱮ ᱦᱩᱭᱩᱜᱼᱟ᱾ ᱢᱟᱦᱟ ᱛᱮᱫᱚ ᱵᱟᱝᱟ, ᱢᱟᱹᱦᱤᱛ ᱛᱮ ᱦᱩᱭᱩᱜᱼᱟ᱾ ᱚᱱᱟᱛᱮ ᱟᱞᱮ ᱫᱚ ᱜᱩᱨᱩ ᱢᱟᱦᱟ ᱫᱚ ᱵᱟᱞᱮ ᱢᱟᱱᱟᱣᱮᱫᱼᱟ, ᱢᱟᱹᱦᱤᱛ᱾ ᱱᱮᱛᱟᱨ ᱢᱟ ᱩᱱᱠᱩ ᱯᱚᱱᱰᱤᱛ ᱠᱚ, ᱫᱤᱠᱩ ᱯᱚᱱᱰᱤᱛ ᱠᱚ ᱞᱮᱠᱷᱟ ᱧᱟᱢᱟ, ᱤᱧ ᱢᱟ ᱜᱤᱫᱽᱨᱟᱹ ᱠᱷᱚᱱ ᱟᱸᱡᱚᱢ ᱟᱸᱡᱚᱢ ᱛᱮ ᱱᱩᱱᱟᱹᱜ ᱤᱧ ᱦᱟᱨᱟᱭᱮᱱᱟ, ᱵᱚᱞᱮ 14 ᱛᱟᱹᱨᱤᱠᱷ ᱜᱮᱠᱚ ᱥᱟᱠᱨᱟᱛᱚᱜ ᱠᱟᱱ ᱛᱟᱦᱮᱱᱟ᱾ ᱱᱤᱛ ᱢᱟ ᱠᱚ ᱢᱮᱱᱮᱫ ᱠᱟᱱ, ᱵᱟᱝ, 14 ᱛᱟᱹᱨᱤᱠᱷ ᱫᱚ ᱵᱟᱝ ᱥᱟᱠᱨᱟᱛ ᱦᱩᱭ ᱞᱮᱱᱟ, 15 ᱛᱟᱹᱨᱤᱠᱷ ᱠᱚ ᱥᱟᱠᱨᱟᱛ ᱮᱱᱟ᱾ ᱛᱚ ᱱᱚᱝᱠᱟ ᱪᱟᱸᱫᱳ ᱞᱮᱠᱟᱛᱮᱢ ᱧᱮᱞ ᱠᱷᱟᱱ, ᱤᱭᱟᱹ, ᱚᱱᱟ ᱞᱮᱠᱟᱛᱮᱢ ᱧᱮᱞ ᱠᱷᱟᱱ ᱫᱚ ᱰᱮᱴ ᱫᱚ ᱦᱟᱱᱛᱮ ᱱᱟᱛᱮ ᱞᱟᱦᱟ ᱛᱟᱭᱚᱢᱚᱜᱼᱟ᱾ ᱞᱟᱦᱟ ᱛᱟᱭᱚᱢᱚᱜᱼᱟ᱾ ᱛᱚᱵᱮ ᱢᱟ 2023 ᱨᱮᱫᱚ 16 ᱛᱟᱹᱨᱤᱠᱷ ᱫᱚ ᱵᱟᱝ ᱦᱩᱭᱩᱜᱼᱟ, ᱛᱚᱵᱮ ᱩᱱ ᱡᱚᱦᱚᱜ ᱫᱚ ᱠᱩᱱᱟᱹᱢᱤ ᱚᱠᱟ ᱦᱤᱞᱳᱜ ᱯᱟᱲᱟᱜᱼᱟ, ᱤᱱᱟᱹ ᱦᱤᱞᱳᱜ᱾ ᱩᱱ ᱦᱤᱞᱳᱜ ᱦᱩᱭᱩᱜᱼᱟ᱾ ᱩᱱ ᱦᱤᱞᱳᱜ᱾ ᱛᱚ ᱚᱱᱟ ᱠᱟᱞᱠᱩᱞᱮᱥᱚᱱ, ᱚᱱᱟ ᱧᱮᱞ ᱦᱩᱭᱩᱜᱼᱟ ᱡᱮ ᱵᱟᱹᱭᱥᱟᱹᱠᱷ ᱠᱩᱱᱟᱹᱢᱤ ᱚᱠᱟ ᱦᱤᱞᱳᱜ ᱠᱟᱱᱟ, ᱩᱱ ᱦᱤᱞᱳᱜ ᱜᱮ ᱩᱱᱤᱭᱟᱜ ᱡᱟᱱᱟᱢ ᱢᱟᱦᱟ ᱠᱚ ᱢᱟᱱᱟᱣᱟ᱾ ᱚᱱᱟᱜᱮ, ᱟᱨ ᱚᱱᱠᱟ ᱦᱚᱸ ᱵᱟᱹᱭᱥᱟᱹᱠᱷ ᱠᱩᱱᱟᱹᱢᱤ ᱫᱚ ᱵᱟᱨᱭᱟ ᱫᱤᱱ ᱯᱟᱲᱟᱜ ᱠᱟᱱᱟ, ᱢᱤᱫᱴᱤᱡ ᱫᱚ ᱵᱩᱫᱷ ᱯᱩᱨᱱᱤᱢᱟ ᱠᱚᱦᱚᱸ ᱠᱚ ᱢᱮᱛᱟᱜ ᱠᱟᱱᱟ, ᱟᱨ ᱟᱵᱚ ᱛᱮᱫᱚ ᱜᱩᱨᱩ ᱠᱩᱱᱟᱹᱢᱤ ᱦᱚᱸᱵᱚᱱ ᱢᱮᱛᱟᱜ ᱠᱟᱱᱟ᱾ ᱟᱫᱚ ᱤᱧ ᱫᱚ ᱱᱚᱣᱟ ᱜᱤᱧ ᱢᱮᱱᱟ, ᱟᱹᱵᱤᱱᱟᱜ ᱥᱳ ᱢᱟᱫᱽᱫᱷᱚᱢ ᱛᱮ ᱡᱟᱦᱟᱸᱭ ᱠᱚᱠᱚ ᱟᱸᱡᱚᱢᱮᱫᱼᱟ, ᱜᱩᱨᱩ ᱪᱮᱛᱟᱱ ᱯᱟᱹᱛᱭᱟᱹᱣ ᱢᱮᱱᱟᱜ ᱠᱷᱟᱱ, ᱩᱱᱤ ᱡᱩᱫᱤ ᱵᱚᱸᱜᱟ ᱵᱩᱨᱩ ᱞᱮᱠᱟ ᱵᱚᱱ ᱢᱟᱱᱟᱣᱮ ᱠᱟᱱᱟ, ᱢᱟᱹᱱᱢᱤ ᱨᱩᱯ ᱛᱮ ᱚᱯᱮᱞ ᱞᱮᱱᱟᱭ ᱢᱮᱱᱛᱮ, ᱮᱱᱠᱷᱟᱱ ᱫᱚ ᱛᱟᱹᱨᱤᱠᱷ ᱫᱚ ᱟᱞᱮ ᱚᱲᱟᱜ ᱦᱚᱲ ᱫᱚ ᱵᱟᱞᱮ ᱢᱟᱱᱟᱣᱮᱫᱼᱟ᱾ ᱪᱮᱫᱟᱜ ᱥᱮ ᱛᱟᱹᱨᱤᱠᱷ ᱫᱚ ᱮᱲᱮ ᱜᱮᱭᱟ, ᱢᱮᱱᱠᱷᱟᱱ ᱪᱟᱸᱫᱚ ᱫᱚ ᱥᱮᱫᱟᱭ ᱠᱷᱚᱱᱮ ᱥᱟᱹᱨᱤ ᱜᱮᱭᱟ, ᱟᱨ ᱚᱱᱟᱜᱮ ᱟᱞᱮ ᱫᱚᱞᱮ ᱢᱟᱱᱟᱣ ᱯᱟᱸᱡᱟ ᱤᱫᱤᱭᱟ᱾ ᱪᱚᱞᱚ᱾ ᱪᱮᱫᱟᱜ ᱥᱮ ᱥᱮᱫᱟᱭ ᱠᱷᱚᱱ ᱜᱮ ᱵᱟᱦᱟ ᱦᱩᱭᱩᱜ, ᱥᱚᱨᱦᱟᱭ ᱦᱩᱭᱩᱜ, ᱪᱮ ᱟᱨ ᱮᱴᱟᱜ ᱵᱚᱸᱜᱟ ᱵᱩᱨᱩ ᱦᱩᱭᱩᱜ, ᱮᱨᱚᱜ ᱦᱩᱭᱩᱜ, ᱪᱮ ᱟᱨ ᱵᱟᱝ ᱡᱟᱦᱟᱱᱟᱜ ᱦᱩᱭᱩᱜ, ᱪᱟᱸᱫᱚ ᱧᱮᱞ ᱠᱟᱛᱮ ᱜᱮᱵᱚᱱ ᱢᱟᱱᱟᱣ ᱟᱠᱟᱫᱼᱟ, ᱵᱟᱛᱟᱣ ᱟᱠᱟᱫᱼᱟ, ᱟᱨ ᱱᱤᱛ ᱦᱚᱸᱵᱚᱱ ᱢᱟᱱᱟᱣ ᱵᱟᱛᱟᱣᱮᱫ ᱜᱮᱭᱟ᱾ ᱦᱟᱯᱲᱟᱢ ᱠᱚᱦᱚᱸ ᱵᱟᱠᱚ ᱟᱫ ᱞᱮᱱᱟ᱾ ᱱᱤᱛᱚᱜ ᱱᱟᱥᱮᱱᱟᱜ ᱯᱟᱲᱦᱟᱣ ᱠᱟᱛᱮ ᱦᱟᱯᱲᱟᱢ ᱠᱚᱣᱟᱜ ᱦᱚᱨ ᱰᱟᱦᱟᱨᱮᱢ ᱟᱫᱟ, ᱮᱱᱠᱷᱟᱱ ᱚᱱᱟ ᱫᱚ ᱵᱟᱝ ᱪᱮᱨᱦᱟ᱾ ᱪᱚᱞᱚ, ᱜᱩᱨᱩ ᱜᱚᱢᱠᱮ ᱨᱮᱱ ᱟᱢ ᱫᱚ ᱛᱤᱥᱨᱤ ᱯᱤᱲᱦᱤ ᱠᱟᱱᱟᱢ᱾ ᱦᱳᱭ᱾ ᱜᱩᱨᱩ ᱜᱚᱢᱠᱮᱢ ᱧᱮᱞ ᱛᱤᱭᱳᱜ ᱞᱮᱫᱮᱭᱟ, ᱟᱨ ᱧᱮᱞ ᱛᱤᱭᱳᱜ ᱞᱮᱫᱮ ᱠᱷᱟᱱ ᱪᱮᱫ ᱩᱱᱤᱭᱟᱜ ᱢᱩᱴᱷᱟᱹᱱ, ᱩᱱᱤᱭᱟᱜ ᱠᱟᱛᱷᱟ, ᱩᱱᱤᱭᱟᱜ ᱟᱲᱟᱝ ᱮᱢ ᱫᱤᱥᱟᱹᱭᱟ? ᱫᱤᱥᱟᱹᱭ ᱜᱤᱭᱟᱹᱧ᱾ ᱟᱞᱮ ᱢᱟ ᱟᱹᱰᱤ ᱠᱟᱹᱡ ᱞᱮ ᱛᱟᱦᱮᱸ ᱠᱟᱱᱟ, ᱩᱱ ᱡᱚᱦᱚᱜ ᱫᱚ ᱥᱴᱮᱱᱰᱟᱨᱰ 3 ᱨᱮᱞᱤᱧ ᱚᱞᱚᱜ ᱠᱟᱱ ᱛᱟᱦᱮᱱᱟ᱾ ᱮᱱᱠᱷᱟᱱ ᱟᱞᱮ ᱫᱚ ᱥᱮᱫᱟᱭ ᱢᱟ ᱚᱱᱟ ᱯᱷᱩᱴᱵᱚᱞ, ᱟᱫᱚ ᱚᱱᱟ ᱞᱩᱜᱽᱲᱤ ᱨᱮᱱᱟᱜ ᱜᱮ ᱵᱮᱫᱷᱟᱣ ᱠᱟᱛᱮ ᱟᱞᱮ ᱞᱮ ᱮᱱᱮᱡ ᱛᱟᱦᱮᱱᱚᱜ᱾ ᱟᱨ ᱠᱷᱩᱵ ᱞᱮ ᱮᱱᱮᱡᱼᱟ᱾ ᱟᱨ ᱟᱞᱮ ᱫᱩᱞᱟᱹᱲ ᱦᱚᱸᱭ ᱫᱩᱞᱟᱹᱲ ᱞᱮᱭᱟ ᱟᱨ ᱫᱟᱞ ᱦᱚᱸᱭ ᱫᱟᱞ ᱞᱮ ᱛᱟᱦᱮᱱᱚᱜ᱾ ᱵᱚᱫᱢᱟᱥ ᱠᱷᱟᱱ ᱢᱟᱢ ᱜᱤᱫᱽᱨᱟᱹ ᱢᱟ ᱠᱟᱹᱴᱤᱡ ᱪᱟᱠᱟᱲ ᱵᱷᱩᱣᱟᱹᱜ ᱮᱢ ᱛᱟᱦᱮᱱ ᱜᱮᱭᱟ᱾ ᱦᱮᱸ᱾ ᱟᱨ ᱤᱧ ᱫᱚ ᱫᱟᱞ ᱦᱚᱸᱧ ᱡᱚᱢ ᱟᱠᱟᱫᱼᱟ᱾ ᱦᱮᱸ᱾ ᱯᱮ ᱡᱮᱠᱷᱟ ᱫᱚ ᱢᱟᱫ ᱠᱟᱰᱮᱡ ᱛᱮ ᱪᱟᱨᱱᱟᱣ ᱟᱠᱟᱫ ᱫᱤᱧᱟ᱾ ᱦᱮᱸ᱾ ᱚᱱᱟᱧ ᱩᱭᱦᱟᱹᱨ ᱜᱮᱭᱟ᱾ ᱦᱮᱸ᱾ ᱟᱫᱚ ᱢᱚᱱᱮ ᱢᱚᱱᱮ ᱛᱤᱧ ᱢᱮᱱᱟ, ᱩᱱᱠᱤᱱ ᱡᱟᱦᱟᱸ ᱯᱮ ᱛᱮᱨᱟᱝ ᱥᱟᱨ ᱠᱤᱱ ᱥᱚᱫᱚᱨ ᱟᱠᱟᱫᱼᱟ, ᱚᱱᱟ ᱜᱮ ᱯᱟᱞᱮᱫ ᱫᱮᱭᱟ ᱨᱮ ᱵᱟᱹᱭᱥᱟᱹᱣ ᱟᱠᱟᱫ ᱞᱤᱧᱟ᱾ ᱚᱱᱟ ᱢᱮᱱᱛᱮ ᱡᱟᱹᱛᱤ ᱥᱟᱶᱛᱟ ᱞᱟᱹᱜᱤᱫ ᱟᱹᱞᱤᱧ ᱦᱚᱸ ᱪᱷᱩᱴᱟᱹᱣ ᱨᱮᱜᱮ ᱢᱮᱱᱟᱜ ᱟᱠᱟᱫ ᱞᱤᱧᱟ᱾ ᱦᱮᱸ᱾ ᱟᱨ ᱚᱱᱠᱟ ᱢᱟ ᱜᱚᱲᱚᱢ ᱠᱚᱲᱟ ᱠᱟᱱᱟᱞᱤᱧ᱾ ᱦᱮᱸ᱾ ᱟᱹᱞᱤᱧ ᱵᱤᱥᱮᱥ ᱠᱟᱛᱮ ᱟᱹᱠᱤᱱ ᱡᱟᱦᱟᱸ ᱠᱤᱱ ᱞᱟᱹᱭ ᱟᱠᱟᱫ, ᱩᱫᱩᱜ ᱟᱠᱟᱫ ᱦᱚᱨ ᱰᱟᱦᱟᱨ, ᱟᱨ ᱚᱱᱟ ᱯᱟᱸᱡᱟ ᱚᱪᱚ ᱞᱟᱹᱜᱤᱫ ᱜᱮ ᱟᱹᱞᱤᱧ ᱦᱚᱸᱞᱤᱧ ᱪᱮᱥᱴᱟ ᱟᱠᱟᱫᱼᱟ᱾ ᱠᱩᱨᱩᱢᱩᱴᱩ ᱞᱤᱧ ᱪᱷᱩᱴᱟᱹᱣ ᱟᱠᱟᱱᱟ᱾ ᱢᱩᱡ ᱞᱮᱠᱟ ᱠᱩᱨᱩᱢᱩᱴᱩ, ᱩᱨᱩ ᱞᱮᱠᱟ ᱟᱹᱴᱩ ᱯᱟᱹᱴᱩ, ᱡᱤᱣᱤ ᱚᱱᱟ ᱦᱮᱰᱮᱡ ᱟᱠᱟ ᱜᱮ ᱛᱟᱦᱮᱱ ᱠᱟᱱᱟ᱾ ᱚᱱᱟ ᱞᱟᱹᱜᱤᱫ ᱛᱮᱜᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱢᱤᱫᱴᱤᱡ ᱥᱚᱝᱥᱛᱷᱟ ᱵᱮᱨᱮᱫ ᱟᱠᱟᱱᱟ᱾ ᱟᱨ ᱱᱤᱛ ᱫᱷᱟᱹᱨᱤᱡ ᱛᱮ ᱡᱟᱭᱦᱳᱠ 12A, 80G, CSR, ᱡᱚᱛᱚ ᱰᱚᱠᱩᱢᱮᱱᱴᱥ ᱞᱤᱧ ᱢᱮᱱᱴᱮᱱ ᱫᱟᱲᱮ ᱠᱟᱣᱫᱟ᱾ ᱟᱨ ᱚᱱᱟ ᱨᱮᱫᱚ ᱜᱩᱨᱩ ᱜᱚᱢᱠᱮᱭᱟᱜ ᱡᱟᱦᱟᱸ ᱠᱟᱛᱷᱟ ᱠᱚ ᱟᱡ ᱮ ᱞᱟᱹᱭ ᱟᱠᱟᱫᱼᱟ, ᱡᱟᱦᱟᱸ ᱚᱞ ᱛᱚᱞ ᱠᱟᱛᱮ ᱫᱚᱦᱚ ᱟᱠᱟᱱᱟ ᱟᱹᱠᱤᱱᱟᱜ ᱯᱚᱛᱚᱵ ᱨᱮ, ᱠᱷᱮᱞᱳᱰ ᱯᱚᱛᱚᱵ ᱞᱮᱠᱟᱛᱮ ᱦᱩᱭᱩᱜ ᱟᱨ ᱦᱤᱛᱟᱹᱞ ᱦᱚᱨ ᱥᱮᱨᱮᱧ ᱞᱮᱠᱟᱛᱮ ᱦᱩᱭᱩᱜ, ᱚᱱᱟ ᱫᱚ ᱥᱚᱨᱴ ᱯᱷᱚᱨᱢ ᱛᱮᱫᱚ ᱦᱤᱛ ᱦᱚᱨ ᱵᱟ ᱵᱚ ᱢᱮᱛᱟᱜ ᱠᱟᱱᱟ᱾ ᱟᱪᱪᱷᱟ᱾ ᱦᱤᱛ ᱛᱮᱫᱚ ᱦᱤᱛᱟᱹᱞ, ᱦᱮᱸ, ᱦᱚᱨ ᱛᱮᱫᱚ ᱦᱚᱨ ᱥᱮᱨᱮᱧ, ᱵᱟ ᱛᱮᱫᱚ ᱵᱟᱠᱷᱮᱬ᱾ ᱦᱮᱸ᱾ ᱟᱵᱚ ᱡᱟᱦᱟᱸ ᱵᱚᱱ ᱨᱚᱲᱮᱫᱼᱟ, ᱱᱚᱣᱟ ᱢᱟ ᱢᱤᱫᱴᱤᱡ ᱨᱚᱲ ᱠᱟᱱ ᱜᱮᱭᱟ᱾ ᱟᱨ ᱟᱵᱚ ᱡᱟᱹᱛᱤ ᱨᱮ ᱱᱚᱜᱼᱚ ᱱᱚᱣᱟ ᱢᱤᱫᱴᱤᱡ ᱟᱹᱰᱤ ᱱᱟᱯᱟᱭ ᱵᱩᱡᱷᱟᱹᱜᱼᱟ, ᱦᱟᱺᱰᱤ ᱵᱚᱱ ᱵᱚᱸᱜᱟᱜ ᱪᱮ ᱡᱟᱦᱮᱨ ᱨᱮᱵᱚᱱ ᱵᱚᱸᱜᱟᱜ, ᱟᱵᱚ ᱫᱚ ᱚᱲᱟᱜ ᱨᱮ ᱡᱟᱦᱟᱸ ᱯᱟᱹᱨᱥᱤ ᱛᱮᱵᱚᱱ ᱨᱚᱲ ᱠᱟᱱᱟ, ᱡᱟᱦᱟᱸ ᱵᱷᱟᱥᱟ ᱛᱮᱵᱚᱱ ᱨᱚᱲ ᱠᱟᱱᱟ, ᱚᱱᱟ ᱵᱷᱟᱥᱟ ᱛᱮᱜᱮ ᱟᱵᱚᱨᱮᱱ ᱵᱚᱸᱜᱟ ᱦᱚᱸᱠᱚ ᱵᱩᱡᱷᱟᱹᱜ ᱠᱟᱱᱟ᱾ ᱵᱟᱠᱷᱟᱱ ᱚᱲᱟᱜ ᱨᱮᱫᱚ ᱦᱤᱱᱫᱤ ᱛᱮᱢ ᱨᱚᱲᱟ ᱟᱨ ᱦᱟᱸᱰᱮ ᱵᱚᱸᱜᱟᱜ ᱡᱚᱦᱚᱜ ᱫᱚ ᱥᱚᱝᱥᱠᱨᱤᱛ ᱛᱮᱢ ᱨᱚᱲᱟ, ᱚᱱᱠᱟ ᱫᱚ ᱟᱵᱚᱣᱟᱜ ᱫᱚ ᱵᱟᱢ ᱵᱩᱡᱟ᱾ ᱦᱩᱰᱤᱧ ᱢᱟᱪᱷᱟ ᱚᱠᱛᱮ ᱦᱩᱭ ᱠᱟᱱᱟ᱾ ᱟᱹᱰᱤ ᱢᱟᱨᱟᱝ ᱟᱭᱢᱟ ᱠᱟᱛᱷᱟ ᱱᱤᱛ ᱥᱟᱨᱮᱡ ᱢᱮᱱᱟᱜᱼᱟ᱾ ᱢᱤᱫᱴᱮᱡ ᱱᱟᱥᱮᱱᱟᱜ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱟᱪᱪᱷᱟ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱮᱱᱟᱭᱟ ᱤᱧ ᱥᱚᱸᱜᱮ ᱵᱷᱤᱢᱣᱟᱨ ᱢᱩᱨᱢᱩ᱾ ᱵᱷᱤᱢᱣᱟᱨ ᱢᱩᱨᱢᱩ ᱟᱜᱟᱨ ᱯᱮ ᱩᱭᱦᱟᱹᱨ ᱠᱷᱟᱱ, ᱵᱟᱰᱟᱭ ᱜᱮᱭᱟ ᱯᱮ, ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱠᱟᱱᱟᱭ᱾ ᱱᱚᱣᱟ ᱥᱳ ᱨᱮ ᱢᱮᱱᱟᱭᱟ, ᱩᱱᱤᱭᱟᱜ ᱟᱛᱳ ᱛᱮᱧ ᱦᱮᱡ ᱠᱟᱱᱟ, ᱩᱱᱤᱭᱟᱜ ᱫᱤᱥᱚᱢ ᱛᱮᱧ ᱦᱮᱡ ᱠᱟᱱᱟ, ᱩᱱᱤᱭᱟᱜ ᱡᱟᱱᱟᱢ ᱡᱟᱭᱜᱟ ᱛᱮᱧ ᱦᱮᱡ ᱠᱟᱱᱟ, ᱜᱩᱨᱩ ᱜᱚᱢᱠᱮᱭᱟᱜ ᱡᱟᱱᱟᱢ ᱡᱟᱭᱜᱟ ᱛᱮ᱾ ᱟᱨ ᱜᱩᱨᱩ ᱜᱚᱢᱠᱮᱣᱟᱜ ᱡᱤᱭᱚᱱ ᱭᱟ ᱩᱱᱤᱭᱟᱜ ᱠᱟᱹᱢᱤ ᱱᱩᱭ ᱦᱚᱛᱮ ᱛᱮ ᱵᱚᱱ ᱵᱟᱰᱟᱭᱟ, ᱱᱩᱭᱟᱜ ᱢᱚᱪᱟ ᱛᱮᱵᱚᱱ ᱟᱸᱡᱚᱢᱟ᱾ ᱯᱩᱛᱷᱤ ᱚᱞ ᱨᱮᱭᱟᱜ ᱠᱟᱹᱢᱤ ᱡᱚᱛᱚ ᱠᱷᱚᱱ ᱢᱟᱲᱟᱝ ᱠᱟᱹᱢᱤ ᱢᱮᱱᱟᱜᱼᱟ ᱱᱚᱣᱟ ᱫᱩᱱᱤᱭᱟᱹ ᱨᱮᱭᱟᱜ, ᱟᱨ ᱥᱟᱱᱛᱟᱞ ᱥᱚᱢᱟᱡᱽ ᱞᱟᱹᱜᱤᱫ ᱪᱮᱫ ᱮ ᱪᱤᱠᱟᱹᱣ ᱟᱠᱟᱫᱟ, ᱚᱱᱟ ᱫᱚ ᱥᱟᱱᱟᱢ ᱵᱚᱱ ᱵᱟᱲᱟᱭ ᱜᱮᱭᱟ᱾ ᱪᱮᱫ ᱠᱚ ᱯᱩᱛᱷᱤ ᱢᱮᱱᱟᱜᱼᱟ, ᱪᱮᱫ ᱠᱚᱭ ᱚᱞ ᱦᱚᱴᱚ ᱟᱠᱟᱫᱟ? ᱩᱱᱠᱤᱱ ᱠᱷᱮᱞᱳᱸᱰ ᱯᱚᱛᱚᱵ ᱢᱟ ᱯᱩᱱᱭᱟᱹ ᱠᱤᱱ ᱚᱞ ᱞᱮᱫᱼᱟ᱾ ᱥᱤᱫᱩ ᱠᱟᱹᱱᱦᱩ ᱥᱟᱱᱛᱟᱲ ᱦᱩᱞ, ᱫᱟᱲᱮ ᱜᱮ ᱫᱷᱚᱱ, ᱵᱤᱫᱩ ᱪᱟᱸᱫᱟᱱ ᱟᱨ ᱠᱷᱮᱨᱣᱟᱲ ᱵᱤᱨ᱾ ᱟᱨᱦᱚᱸ ᱚᱱᱠᱟᱜᱮ ᱯᱟᱹᱨᱥᱤ ᱯᱚᱦᱟ, ᱯᱟᱹᱨᱥᱤ ᱚᱯᱟᱛ ᱟᱨ ᱦᱤᱛᱟᱹᱞ, ᱦᱚᱨ ᱥᱮᱨᱮᱧ, ᱵᱟᱠᱷᱮᱲ, ᱨᱟᱜ ᱟᱸᱫᱳᱲ ᱟᱨ ᱧᱮᱞ ᱡᱚᱝ ᱞᱟᱹᱜᱤᱫ᱾ ᱟᱨ ᱚᱱᱠᱟᱜᱮ ᱟᱹᱰᱤᱜᱟᱱ ᱯᱚᱛᱚᱵ, ᱱᱤᱛᱚᱜ ᱩᱱᱟᱹᱜ ᱩᱭᱦᱟᱹᱨ ᱵᱟᱹᱱᱩᱜᱼᱟ, ᱢᱮᱱᱠᱷᱟᱱ ᱟᱹᱰᱤᱜᱟᱱ ᱯᱚᱛᱚᱵ ᱠᱤᱱ ᱚᱞ ᱟᱠᱟᱫᱼᱟ᱾ ᱟᱨ ᱢᱮᱱᱟᱜ ᱜᱮᱭᱟ᱾ ᱟᱨ ᱚᱱᱟ ᱠᱚ ᱛᱟᱞᱟᱨᱮ ᱛᱟᱞᱟᱨᱮ ᱟᱞᱮ ᱦᱚᱸᱞᱮ ᱪᱷᱟᱯᱟ ᱥᱚᱫᱚᱨᱮᱫ ᱜᱮᱭᱟ᱾ ᱟᱨ ᱟᱹᱵᱤᱱᱟᱜ ᱥᱳ ᱢᱟᱫᱽᱫᱷᱚᱢ ᱛᱮ ᱱᱚᱣᱟ ᱦᱚᱸ ᱵᱟᱰᱟᱭ ᱦᱚᱪᱚ ᱥᱟᱱᱟᱭᱮᱫ ᱞᱤᱧᱟ, ᱡᱟᱦᱟᱸᱭ ᱠᱚ ᱩᱠᱩ ᱠᱩᱢᱵᱽᱲᱩ ᱫᱟᱱᱟᱝ ᱛᱮᱠᱚ ᱪᱷᱟᱯᱟᱭᱮᱫᱼᱟ ᱟᱞᱮ ᱵᱟᱝ ᱵᱟᱰᱟᱭ ᱦᱚᱪᱚ ᱠᱟᱛᱮ, ᱯᱚᱛᱚᱵ ᱛᱤᱱᱟᱹᱜ ᱜᱟᱱ ᱱᱚᱝᱠᱟ ᱦᱚᱸ ᱧᱟᱢ ᱟᱠᱟᱱᱟ, ᱮᱴᱟᱜ ᱯᱚᱛᱚᱵ ᱨᱮᱱᱟᱜ ᱦᱚᱸ ᱚᱱᱟ ᱨᱮᱠᱚ ᱥᱚᱜᱮᱭᱮᱫᱼᱟ, ᱚᱱᱟ ᱫᱚ ᱵᱟᱝ ᱪᱮᱦᱨᱟᱜ ᱠᱟᱱᱟ᱾ ᱟᱪᱪᱷᱟ, ᱦᱮᱸ᱾ ᱛᱚ ᱥᱚᱲᱮ ᱫᱚ ᱵᱟᱝ ᱥᱚᱲᱮᱜ ᱠᱟᱛᱷᱟ᱾ ᱚᱱᱠᱟ ᱛᱮᱫᱚ ᱚᱱᱟ ᱯᱚᱛᱚᱵ ᱨᱮᱱᱟᱜ ᱡᱟᱦᱟᱸ ᱜᱩᱱ ᱢᱮᱱᱟᱜᱼᱟ, ᱦᱚᱲ ᱢᱤᱫᱴᱤᱡ ᱮ ᱠᱚᱱᱯᱷᱤᱭᱩᱡᱽ ᱫᱟᱲᱮᱭᱟᱜᱼᱟ᱾ ᱟᱨ ᱢᱤᱫᱴᱤᱡ ᱟᱹᱵᱤᱱᱟᱜ ᱥᱳ ᱢᱟᱫᱽᱫᱷᱚᱢ ᱛᱮ ᱥᱟᱸᱫᱮᱥ ᱮᱢ ᱥᱟᱱᱟᱭᱮᱫ ᱞᱤᱧᱟ᱾ ᱡᱚᱛᱚ ᱦᱚᱲ ᱵᱚᱱ ᱵᱟᱰᱟᱭ ᱜᱮᱭᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱵᱚᱱ ᱟᱫ ᱞᱮᱨᱮ, ᱨᱚᱲ ᱵᱚᱱ ᱟᱫ ᱞᱮᱨᱮ, ᱫᱷᱚᱨᱚᱢ ᱵᱚᱱ ᱟᱫ ᱞᱮᱨᱮ, ᱟᱢ ᱦᱚᱸᱢ ᱟᱫᱚᱜ᱾ ᱟᱫᱚ ᱚᱞ ᱢᱟ ᱱᱚᱜᱼᱚᱭ ᱚᱞᱪᱤᱠᱤ ᱛᱟᱵᱚ, ᱨᱚᱲ ᱢᱟ ᱱᱚᱜᱼᱚᱭ ᱡᱟᱦᱟᱸ ᱟᱞᱟᱝ ᱡᱟᱦᱟᱸ ᱯᱟᱹᱨᱥᱤ ᱛᱮᱞᱟᱝ ᱨᱚᱲ ᱠᱟᱱᱟ, ᱦᱮᱸ᱾ ᱟᱨ ᱫᱷᱚᱨᱚᱢ, ᱫᱷᱚᱨᱚᱢ ᱫᱚ ᱪᱮᱫ ᱞᱮᱠᱟᱨᱮᱢ ᱟᱫᱟ? ᱟᱫᱚᱜ ᱠᱟᱱᱟ᱾ ᱢᱮᱱᱠᱷᱟᱱ ᱚᱱᱟ ᱦᱚᱸ ᱜᱩᱨᱩ ᱜᱚᱢᱠᱮ ᱚᱱᱟ ᱨᱮᱜᱮ ᱱᱚᱣᱟ ᱦᱚᱸᱭ ᱢᱮᱱ ᱟᱠᱟᱫᱼᱟ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱢᱮᱱᱠᱷᱟᱱ ᱱᱤᱛᱚᱜ ᱟᱹᱰᱤᱜᱟᱱ ᱟᱵᱚ ᱟᱹᱫᱤᱵᱟᱹᱥᱤ ᱚᱲᱟᱜ ᱨᱮ, ᱥᱟᱱᱛᱟᱲ ᱥᱩᱢᱩᱝ ᱫᱚ ᱵᱟᱝᱟ, ᱞᱟᱲᱠᱟ, ᱢᱩᱸᱰᱟᱹ, ᱵᱤᱨᱦᱚᱲ, ᱠᱷᱟᱲᱭᱟ, ᱮᱴᱟᱜ ᱫᱷᱚᱨᱚᱢ ᱨᱮᱱ, ᱮᱴᱟᱜ ᱡᱟᱹᱛᱤ ᱨᱮᱱ ᱵᱚᱸᱜᱟ ᱦᱚᱸᱠᱚ ᱥᱮᱵᱟᱭᱮᱫ ᱠᱚᱣᱟ᱾ ᱟᱵᱚᱨᱮᱱ ᱠᱚ ᱵᱚᱸᱜᱟ ᱨᱮᱫᱚ ᱢᱚᱱ ᱫᱚ ᱵᱟᱠᱚ ᱫᱚᱦᱚᱭᱮᱫᱼᱟ᱾ ᱥᱟᱨᱱᱟ ᱥᱚᱢᱟᱡᱽ ᱚᱠᱟ ᱢᱮᱱᱮᱫ ᱠᱟᱱ, ᱦᱳᱭ, ᱥᱟᱨᱱᱟ ᱫᱷᱚᱨᱚᱢ᱾ ᱚᱠᱚᱭ ᱫᱚ ᱥᱟᱨᱱᱟᱭ ᱞᱟᱹᱭᱚᱜ ᱠᱟᱱᱟ᱾ ᱟᱨ ᱡᱟᱦᱟᱸ ᱞᱮᱠᱟ ᱱᱚᱣᱟ ᱫᱚ ᱤᱛᱤᱦᱟᱥ ᱨᱮ ᱡᱟᱦᱟᱸ ᱛᱤᱱᱟᱹᱜ ᱟᱹᱞᱤᱧ ᱞᱤᱧ ᱥᱴᱟᱰᱤ ᱧᱟᱢ ᱟᱠᱟᱫᱼᱟ, ᱱᱚᱰᱮ ᱫᱩᱢᱠᱟ ᱠᱚ ᱥᱮᱫ ᱵᱤᱫᱤᱱ ᱪᱮ ᱪᱮᱫ ᱠᱚ ᱞᱟᱹᱭᱚᱜ ᱠᱟᱱᱟ᱾ ᱪᱮᱫᱟᱜ ᱥᱮ ᱚᱸᱰᱮ ᱠᱷᱚᱱ ᱜᱮ ᱟᱵᱚ ᱵᱚᱱ ᱞᱟᱜᱟ ᱦᱚᱪᱚ ᱞᱮᱱᱟ ᱵᱨᱤᱴᱤᱥ ᱴᱷᱮᱱ᱾ ᱟᱫᱚ ᱵᱤᱫᱞᱟᱹᱭᱮᱱᱟ ᱵᱚᱱ᱾ ᱢᱮᱱᱠᱷᱟᱱ ᱡᱟᱦᱟᱸ ᱥᱟᱨᱱᱟ ᱢᱮᱱᱟᱜᱼᱟ, ᱟᱵᱚ ᱯᱤᱞᱪᱩ ᱦᱟᱲᱟᱢ ᱯᱤᱞᱪᱩ ᱵᱩᱰᱷᱤ ᱜᱟᱬᱟ ᱠᱟᱱᱟ ᱵᱚᱱ, ᱠᱷᱮᱨᱣᱟᱲ ᱵᱚᱝᱥᱚ ᱨᱮᱱ ᱦᱚᱲ ᱠᱟᱱᱟ ᱵᱚᱱ, ᱟᱵᱚᱣᱟᱜ ᱦᱚᱸ ᱱᱟᱜᱟᱢ ᱢᱮᱱᱟᱜᱼᱟ᱾ ᱟᱨ ᱟᱵᱚ ᱡᱟᱦᱟᱸ ᱱᱤᱛᱚᱜ ᱦᱟᱯᱲᱟᱢ ᱠᱚᱠᱚ ᱴᱷᱟᱹᱣᱠᱟᱹ ᱞᱟᱜᱼᱟ, ᱡᱚᱭᱯᱟᱞ ᱥᱤᱝ ᱢᱩᱱᱰᱟ ᱢᱟᱨᱟᱝ ᱜᱚᱢᱠᱮ ᱛᱟᱦᱮᱸ ᱠᱟᱱᱟ, ᱯᱨᱚᱵᱷᱟᱠᱚᱨ ᱛᱤᱨᱠᱤ ᱛᱟᱦᱮᱸ ᱠᱟᱱᱟᱭ, ᱟᱨ ᱱᱚᱰᱮ ᱞᱟᱠᱚ ᱵᱚᱫᱨᱟ ᱛᱟᱦᱮᱸ ᱠᱟᱱᱟ, ᱜᱩᱨᱩ ᱜᱚᱢᱠᱮ ᱛᱟᱦᱮᱸ ᱠᱟᱱᱟ᱾ ᱩᱱ ᱡᱚᱦᱚᱜ ᱢᱟ ᱨᱤᱯᱟᱵᱽᱞᱤᱠ ᱰᱮ ᱡᱟᱦᱟᱸ 26 ᱡᱟᱱᱩᱣᱟᱨᱤ ᱵᱚᱱ ᱢᱟᱱᱟᱣᱮᱫᱼᱟ, ᱚᱱᱟ ᱵᱤᱫᱟᱹᱞ ᱨᱮ ᱱᱩᱭ ᱢᱚᱦᱟᱛᱢᱟ ᱜᱟᱱᱫᱷᱤ ᱟᱨ ᱡᱚᱣᱟᱦᱚᱨᱞᱟᱞ ᱱᱮᱦᱨᱩ ᱱᱩᱠᱩ ᱠᱚ ᱦᱚᱦᱚᱣᱟᱫ ᱠᱚ ᱛᱟᱦᱮᱸᱫ᱾ ᱪᱮᱫᱟᱜ ᱥᱮ ᱢᱚᱭᱩᱨᱵᱷᱚᱸᱡᱽ ᱦᱚᱸ ᱢᱤᱫᱴᱤᱡ ᱥᱣᱟᱫᱷᱤᱱ ᱜᱚᱬ ᱨᱟᱡᱽᱡᱚ ᱛᱟᱦᱮᱸ ᱠᱟᱱᱟ᱾ ᱚᱱᱟ ᱵᱷᱟᱨᱚᱛ ᱥᱣᱟᱫᱷᱤᱱ ᱮᱱ ᱛᱟᱭᱱᱚᱢ ᱫᱚᱲᱦᱟ ᱱᱩᱠᱩ ᱠᱚ ᱚᱱᱟᱨᱮ ᱥᱮᱞᱮᱫ ᱠᱚ ᱞᱟᱹᱜᱤᱫ ᱫᱤᱞᱞᱤ ᱠᱚ ᱦᱚᱦᱚᱣᱟᱫ ᱠᱚ ᱛᱟᱦᱮᱸᱫ᱾ ᱢᱮᱱᱠᱷᱟᱱ ᱱᱚᱝᱠᱟ ᱦᱚᱧ ᱟᱸᱡᱚᱢ ᱟᱠᱟᱫᱼᱟ ᱡᱮ ᱵᱟᱝᱟ, ᱯᱷᱟᱨᱱᱟ ᱫᱚᱭ ᱥᱟᱭᱤᱱ ᱠᱮᱜᱼᱟ, ᱟᱢ ᱵᱟᱢ ᱥᱟᱭᱤᱱ ᱞᱟᱜᱼᱟ ᱪᱮᱫᱟᱜ? ᱚᱱᱠᱟ ᱠᱟᱛᱮ ᱜᱚᱱᱨᱟᱡᱽ, ᱢᱚᱛᱞᱚᱵ ᱵᱷᱟᱨᱚᱛᱤᱭᱚ ᱜᱚᱱᱨᱟᱡᱽ ᱨᱮ ᱢᱮᱥᱟᱜ ᱞᱟᱹᱜᱤᱫ, ᱦᱳᱭ᱾ ᱟᱫᱚ ᱱᱩᱠᱩ ᱫᱟᱹᱵᱤ ᱠᱚ ᱫᱚᱦᱚ ᱞᱟᱜᱼᱟ, ᱟᱞᱮ ᱱᱚᱣᱟ ᱱᱚᱣᱟ ᱢᱩᱞᱵᱷᱩᱛ ᱥᱩᱵᱤᱫᱷᱟ ᱟᱞᱮ ᱧᱟᱢ ᱫᱚᱨᱠᱟᱨ᱾ ᱟᱫᱚ ᱚᱱᱠᱟᱜᱮ ᱮᱲᱮ ᱮᱯᱮᱲᱮ ᱠᱟᱛᱮ ᱠᱚ ᱥᱟᱭᱤᱱ ᱠᱮᱜᱼᱟ᱾ ᱟᱫᱚ ᱩᱱ ᱚᱠᱛᱚ ᱨᱮᱜᱮ ᱡᱚᱠᱷᱚᱱ ᱟᱹᱫᱤᱵᱟᱹᱥᱤ ᱢᱟᱦᱟᱥᱚᱵᱷᱟ ᱨᱟᱸᱪᱤ ᱫᱷᱩᱢᱠᱟᱹᱲᱤᱭᱟᱹ ᱚᱸᱰᱮ ᱛᱟᱦᱮᱸ ᱠᱟᱱᱟ, 1951 ᱨᱮ ᱵᱟᱝ ᱫᱚ, 51 ᱥᱮ 52 ᱵᱟᱹᱞᱤᱧ ᱩᱭᱦᱟᱹᱨᱮᱜᱼᱟ᱾ 51 ᱠᱷᱚᱱ ᱦᱚᱸ ᱯᱟᱥᱮᱡ ᱞᱟᱦᱟ ᱜᱮ᱾ 51 ᱵᱟᱫ᱾ ᱦᱚᱸ, ᱤᱱᱟᱹ ᱛᱟᱞᱟ ᱨᱮᱱᱟᱜ ᱠᱟᱛᱷᱟ᱾ ᱦᱮᱸ᱾ ᱟᱫᱚ ᱚᱸᱰᱮ ᱡᱚᱭᱯᱟᱞ ᱥᱤᱝ ᱢᱩᱱᱰᱟ ᱢᱟᱠᱚ ᱢᱮᱛᱟᱫ ᱫᱮᱭᱟ, "ᱴᱷᱤᱠ ᱜᱮᱭᱟ, ᱟᱢ ᱞᱮ ᱵᱷᱮᱡᱟ ᱢᱮᱭᱟ", ᱢᱮᱱᱠᱷᱟᱱ ᱩᱱᱤ ᱵᱟᱝ ᱥᱮᱴᱮᱨ ᱦᱚᱪᱚ ᱞᱟᱹᱜᱤᱫ ᱢᱮᱛᱟᱫ ᱫᱮᱭᱟ ᱠᱚ, "ᱮᱨᱳᱯᱞᱮᱱ ᱠᱷᱟᱨᱟᱯ ᱮᱱᱟ᱾" ᱟᱪᱪᱷᱟ᱾ ᱟᱨ ᱩᱱᱤ ᱢᱟ ᱟᱵᱚ ᱥᱚᱝᱵᱤᱫᱷᱟᱱ ᱨᱤᱱᱤᱡ ᱰᱨᱟᱯᱷᱴᱤᱝ ᱠᱚᱢᱤᱴᱤ ᱢᱮᱢᱵᱟᱨ ᱦᱚᱸᱭ ᱛᱟᱦᱮᱸ ᱠᱟᱱᱟ᱾ ᱦᱮᱸ᱾ ᱮᱱᱠᱷᱟᱱ ᱚᱱᱠᱟᱛᱮ ᱟᱫᱚ ᱛᱟᱭᱱᱚᱢ ᱢᱮᱱᱮᱫᱼᱟ ᱠᱚ, "ᱪᱮᱫ ᱵᱚᱱ ᱪᱮᱠᱟᱭᱟ ᱱᱚᱰᱮ?" ᱥᱴᱮᱴ ᱦᱚᱸᱠᱚ ᱫᱟᱹᱵᱤ ᱞᱟᱜᱼᱟ, ᱡᱷᱟᱲᱠᱷᱚᱸᱰ ᱥᱴᱮᱴ᱾ ᱩᱱ ᱚᱠᱛᱚ ᱨᱮ ᱫᱟᱹᱵᱤ ᱦᱩᱭ ᱟᱠᱟᱱᱟ᱾ ᱟᱫᱚ ᱮᱱᱠᱷᱟᱱ ᱠᱚ ᱢᱮᱱᱮᱫᱼᱟ, "ᱪᱮᱫ ᱵᱚᱱ ᱪᱮᱠᱟᱭᱟ?" ᱮᱱᱠᱷᱟᱱ ᱛᱩᱨᱟᱹᱱᱛ ᱢᱟᱱᱮ ᱱᱚᱰᱮ ᱯᱷᱳᱱ ᱠᱟᱛᱮ ᱞᱟᱹᱭᱟᱫ ᱠᱚᱣᱟᱭ ᱡᱮ, "ᱵᱟᱝ, ᱢᱤᱫᱴᱤᱡ ᱥᱴᱮᱴ ᱪᱟᱞᱟᱣ ᱞᱟᱹᱜᱤᱫ ᱛᱮᱫᱚ ᱪᱮᱫ ᱞᱮᱠᱟ ᱟᱯᱮᱭᱟᱜ ᱪᱮᱫ ᱞᱤᱯᱤ ᱢᱮᱱᱟᱜᱼᱟ ᱵᱟᱹᱱᱩᱜᱼᱟ, ᱚᱱᱟ ᱠᱚᱠᱚ ᱠᱩᱞᱤ ᱫᱟᱲᱮᱭᱟᱯᱮᱭᱟ᱾ ᱮᱱᱠᱷᱟᱱ ᱠᱚ ᱢᱮᱱᱟ, "ᱟᱯᱮ ᱤᱢᱤᱰᱤᱭᱮᱴ ᱪᱟᱞᱟᱜ ᱯᱮ, ᱥᱚᱸᱜᱮ ᱪᱟᱞᱟᱜ ᱯᱮ ᱟᱨ ᱰᱟᱦᱟᱨᱰᱤ ᱰᱟᱸᱰᱵᱩᱥ ᱠᱷᱚᱱ ᱜᱩᱨᱩ ᱜᱚᱢᱠᱮ ᱟᱹᱜᱩᱭᱮ ᱯᱮ᱾" ᱟᱪᱪᱷᱟ᱾ ᱟᱹᱜᱩ ᱠᱟᱛᱮ ᱱᱚᱰᱮ ᱠᱷᱚᱱ ᱠᱚ ᱤᱫᱤ ᱠᱮᱫᱮᱭᱟ ᱠᱚ᱾ ᱤᱫᱤ ᱠᱟᱛᱮ ᱚᱸᱰᱮ ᱛᱟᱭᱱᱚᱢ ᱨᱤᱯᱨᱮᱡᱮᱱᱴ ᱠᱮᱜᱼᱟᱭ ᱡᱮ, "ᱵᱟᱝᱟ, ᱟᱞᱮ ᱦᱚᱸ ᱫᱤᱥᱚᱢ ᱞᱮ ᱪᱟᱞᱟᱣ ᱫᱟᱲᱮᱭᱟᱜᱼᱟ᱾" ᱟᱫᱚ ᱡᱟᱭᱦᱳᱠ, ᱚᱱᱟ ᱨᱟᱡᱽᱱᱤᱛᱤᱠ ᱯᱟᱥᱴᱟ ᱫᱚ ᱵᱟᱞᱟᱝ ᱵᱚᱞᱚᱱᱟ, ᱟᱹᱰᱤ ᱜᱟᱱ ᱠᱟᱹᱦᱱᱤ ᱢᱮᱱᱟᱜᱼᱟ᱾ ᱟᱹᱰᱤ ᱚᱱᱟ ᱨᱮᱭᱟᱜ ᱟᱞᱟᱜᱽ ᱠᱟᱹᱦᱱᱤ ᱪᱟᱞᱟᱜᱼᱟ᱾ ᱟᱹᱰᱤ ᱜᱟᱹᱦᱤᱨ ᱜᱮᱭᱟ᱾ ᱦᱮᱸ᱾ ᱢᱮᱱᱠᱷᱟᱱ ᱱᱤᱱᱟᱹᱜ ᱫᱚᱧ ᱢᱮᱱᱟ, ᱜᱩᱨᱩ ᱜᱚᱢᱠᱮ, ᱟᱹᱰᱤ ᱜᱟᱱ ᱦᱚᱲ ᱠᱚ ᱢᱮᱱᱟ, ᱧᱮᱞ ᱟᱠᱟᱫᱼᱟ, ᱟᱹᱰᱤ ᱟᱵᱚ ᱥᱟᱶᱛᱟ ᱛᱟᱞᱟ ᱨᱮᱱ ᱜᱮ, ᱧᱩᱛᱩᱢ ᱫᱚ ᱵᱟᱹᱧ ᱪᱷᱟᱹᱴᱭᱟᱹᱨᱟ᱾ ᱜᱩᱨᱩ ᱜᱚᱢᱠᱮ ᱫᱚ ᱟᱡ ᱫᱚ ᱵᱟᱭ ᱨᱟᱡᱽᱱᱤᱛᱤ ᱞᱟᱜᱼᱟ, ᱢᱮᱱᱠᱷᱟᱱ ᱨᱟᱡᱽᱱᱤᱛᱤ ᱨᱮᱫᱚ ᱟᱹᱰᱤ ᱤᱱᱴᱟᱨᱮᱥᱴ, ᱨᱩᱪᱤ ᱫᱚᱦᱚ ᱞᱟᱜᱼᱟ᱾ ᱡᱮᱢᱚᱱ ᱤᱧ ᱵᱟᱵᱟ, ᱥᱤᱫᱽᱞᱟᱞ ᱢᱩᱨᱢᱩ, ᱜᱩᱨᱩ ᱜᱚᱢᱠᱮ ᱢᱟᱨᱟᱝ ᱦᱚᱯᱚᱱ, ᱩᱱᱤ ᱫᱚ ᱢᱤᱫᱴᱤᱡ ᱢᱟᱪᱮᱫ ᱮ ᱛᱟᱦᱮᱸ ᱠᱟᱱᱟ, ᱥᱤᱠᱪᱷᱚᱠ ᱮ ᱛᱟᱦᱮᱸ ᱠᱟᱱᱟ᱾ ᱚᱱᱟ ᱯᱚᱨ ᱜᱚᱲᱚᱢᱤᱧ ᱦᱟᱲᱟᱢ ᱜᱮ, ᱦᱟᱲᱟᱢ ᱵᱟᱵᱟ ᱜᱮ ᱢᱮᱱ ᱠᱮᱜᱼᱟ, "ᱵᱟᱹᱵᱩ, ᱟᱢ ᱢᱟᱥᱴᱚᱨ ᱵᱟᱹᱜᱤ ᱢᱮ᱾" ᱥᱩᱱᱟᱹᱨᱟᱢ ᱥᱚᱨᱮᱱ, ᱩᱱᱤ ᱵᱷᱚᱸᱡᱽ ᱵᱟᱭᱟᱨ ᱠᱚ ᱢᱮᱛᱟᱭ ᱛᱟᱦᱮᱱᱚᱜ, ᱩᱱᱤ ᱵᱟᱨᱤᱯᱟᱫᱟ ᱮᱠᱡᱤᱵᱤᱥᱚᱱ ᱨᱮ ᱚᱞᱪᱤᱠᱤ ᱥᱚᱫᱚᱨ ᱞᱟᱜᱼᱟᱭ 1925 ᱵᱤᱫᱟᱹᱞ ᱨᱮ᱾ ᱚᱱᱟ ᱛᱟᱭᱱᱚᱢ ᱵᱟᱵᱟ ᱢᱮᱛᱟᱭ ᱠᱟᱱᱟ, "ᱟᱢ ᱨᱟᱡᱽᱱᱤᱛᱤ ᱨᱮ ᱟᱬᱜᱚᱱ ᱢᱮ, ᱨᱟᱡᱽᱱᱤᱛᱤ ᱵᱟᱝᱠᱷᱟᱱ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱨᱟᱡᱽ ᱜᱮ ᱵᱟᱢ ᱨᱟᱡᱽ ᱫᱟᱲᱮᱭᱟᱜᱼᱟ᱾ ᱵᱟᱢ ᱨᱟᱡᱽ ᱫᱟᱲᱮᱭᱟᱜᱼᱟ᱾" ᱩᱱ ᱚᱠᱛᱚ ᱨᱮ ᱥᱤᱢ ᱥᱟᱺᱰᱤ ᱪᱷᱟᱯ ᱛᱟᱦᱮᱸ ᱠᱟᱱᱟ, ᱚᱱᱟ ᱠᱷᱚᱱ ᱵᱟᱵᱟᱭ ᱫᱟᱲᱮ ᱞᱮᱱᱟ, ᱠᱮᱵᱤᱱᱮᱴ ᱢᱤᱱᱤᱥᱴᱟᱨ, ᱞᱮᱵᱟᱨ ᱠᱟᱢ ᱦᱟᱣᱥᱤᱝ ᱨᱤᱱᱤᱡ ᱢᱤᱱᱤᱥᱴᱟᱨ ᱮ ᱛᱟᱦᱮᱸᱭᱮᱱᱟ᱾ ᱚᱱᱟ ᱛᱟᱭᱚᱢ ᱵᱤᱫᱷᱟᱭᱚᱠ ᱦᱚᱸᱭ ᱛᱟᱦᱮᱸ ᱠᱟᱱᱟ, ᱮᱢᱯᱤ ᱦᱚᱸᱭ ᱛᱟᱦᱮᱸ ᱠᱟᱱᱟ᱾ ᱛᱚ ᱨᱟᱡᱽᱱᱤᱛᱤ ᱵᱞᱟᱰ ᱦᱚᱸ ᱠᱟᱱᱟ ᱟᱨ ᱥᱟᱢᱟᱡᱤᱠ ᱵᱞᱟᱰ ᱦᱚᱸ ᱠᱟᱱᱟ᱾ ᱟᱨ ᱟᱵᱚ ᱦᱚᱸ ᱠᱟᱹᱴᱤᱡ ᱨᱩᱪᱤ ᱫᱚᱵᱚᱱ ᱫᱚᱦᱚᱭ ᱜᱮᱭᱟ᱾ ᱢᱮᱱᱠᱷᱟᱱ ᱨᱟᱡᱽᱱᱤᱛᱤ ᱡᱮ ᱜᱩᱨᱩ ᱜᱚᱢᱠᱮ ᱟᱹᱲᱤᱥᱟᱜ ᱛᱟᱦᱮᱱ, ᱚᱱᱟ ᱠᱟᱛᱷᱟ ᱫᱚ ᱵᱟᱝᱟ᱾ ᱵᱟᱠᱷᱟᱱ ᱱᱤᱡᱮᱨᱤᱡ ᱦᱚᱯᱚᱱ ᱪᱟᱹᱠᱨᱤ ᱵᱟᱹᱜᱤ ᱦᱚᱪᱚ ᱠᱟᱛᱮ ᱨᱟᱡᱽᱱᱮᱛᱟ ᱨᱟᱡᱽᱱᱤᱛᱤ ᱨᱮᱫᱚ ᱵᱟᱭ ᱟᱹᱜᱩ ᱠᱮᱭᱟ᱾ ᱛᱤᱱ ᱦᱟᱹᱵᱤᱡ ᱛᱮ ᱨᱟᱡᱽᱱᱤᱛᱤ ᱵᱟᱢ ᱵᱩᱡᱷᱟᱹᱣᱟ, ᱩᱱ ᱦᱟᱹᱵᱤᱡ ᱟᱢᱟᱜ ᱨᱟᱡᱽ ᱦᱚᱸ ᱵᱟᱢ ᱦᱟᱛᱟᱣ ᱫᱟᱲᱮᱭᱟᱜᱼᱟ᱾ ᱵᱟᱢ ᱦᱟᱛᱟᱣ᱾ ᱚᱱᱟᱛᱮ ᱨᱟᱡᱽᱱᱤᱛᱤ ᱵᱩᱡᱷᱟᱹᱣ ᱫᱚ ᱡᱟᱹᱨᱩᱲ ᱜᱮᱭᱟ᱾ ᱥᱟᱨᱱᱟ ᱨᱮᱭᱟᱜ ᱟᱹᱰᱤ ᱠᱚᱢ ᱦᱚᱲ ᱠᱚ ᱵᱟᱰᱟᱭᱟ ᱡᱮ ᱥᱟᱱᱛᱟᱞ ᱥᱚᱢᱟᱡᱽ ᱨᱮᱦᱚᱸ ᱚᱠᱟ ᱟᱥᱚᱞ ᱫᱷᱚᱨᱚᱢ ᱠᱟᱱ, ᱚᱱᱟ ᱫᱚ ᱥᱟᱨᱱᱟ ᱜᱮᱠᱚ ᱧᱩᱛᱩᱢᱟᱜᱼᱟ᱾ ᱟᱹᱰᱤ ᱠᱚᱢ ᱦᱚᱲ ᱠᱚ ᱵᱟᱰᱟᱭᱟ ᱱᱚᱣᱟ ᱫᱚ᱾ ᱟᱨ ᱜᱩᱨᱩ ᱜᱚᱢᱠᱮ ᱦᱚᱸ ᱠᱤ ᱧᱩᱛᱩᱢ ᱞᱮᱫᱟ ᱱᱚᱣᱟ ᱫᱚ᱾ ᱥᱟᱨᱱᱟ ᱫᱚ ᱢᱤᱫᱴᱤᱡ ᱧᱩᱛᱩᱢ ᱠᱟᱱᱟ, ᱚᱱᱟ ᱨᱮᱱᱟᱜ ᱜᱩᱱ ᱫᱚ ᱥᱟᱹᱨᱤ ᱠᱟᱱᱟ᱾ ᱜᱩᱱ ᱛᱮᱫᱚ ᱢᱤᱫ ᱦᱚᱲ ᱫᱚ ᱵᱟᱭ ᱧᱩᱛᱩᱢᱚᱜᱼᱟ, ᱧᱩᱛᱩᱢ ᱛᱮᱜᱮ ᱜᱩᱱ ᱫᱚ ᱵᱟᱰᱟᱭᱚᱜᱼᱟ᱾ ᱚᱱᱠᱟᱜᱮ ᱟᱫᱚ ᱱᱚᱣᱟ ᱪᱮᱛᱟᱱ ᱨᱮᱢᱟ ᱟᱹᱰᱤ ᱟᱭᱢᱟ ᱤᱧ ᱦᱚᱸᱠᱚ ᱦᱚᱦᱚ ᱵᱟᱲᱟ ᱟᱠᱟᱫᱤᱧᱟ, ᱟᱨ ᱞᱟᱹᱭ ᱦᱚᱧ ᱞᱟᱹᱭ ᱟᱠᱟᱫ ᱠᱚᱣᱟ᱾ ᱟᱨ ᱚᱱᱟᱛᱮ ᱤᱧ ᱫᱚ ᱵᱟᱹᱲᱛᱤ ᱠᱟᱛᱮ ᱱᱚᱣᱟᱧ ᱢᱮᱱᱟ, ᱟᱵᱚᱣᱟᱜ ᱡᱟᱦᱟᱸ ᱢᱮᱱᱟᱜᱼᱟ, ᱟᱵᱚᱣᱟᱜ ᱵᱚᱱ ᱥᱟᱵ ᱫᱚᱦᱚᱭ ᱢᱟ᱾ ᱢᱮᱱᱠᱷᱟᱱ ᱟᱹᱫᱤᱵᱟᱹᱥᱤ ᱨᱮ ᱱᱤᱛᱚᱜ ᱱᱚᱝᱠᱟᱜ ᱠᱟᱱᱟ, ᱟᱵᱚᱣᱟᱜ ᱫᱚᱵᱚᱱ ᱦᱤᱲᱤᱧ ᱫᱟᱲᱮᱭᱟᱜ ᱠᱟᱱᱟ, ᱮᱴᱟᱜ ᱦᱚᱲᱟᱜ ᱫᱚᱵᱚᱱ ᱪᱮᱫ ᱫᱟᱲᱮᱭᱟᱜ ᱠᱟᱱᱟ᱾ ᱚᱱᱟ ᱫᱩᱠ ᱵᱮᱲᱟ ᱠᱟᱱᱟ᱾ ᱟᱫᱚ ᱱᱤᱛᱚᱜ ᱚᱱᱟ ᱠᱷᱟᱹᱛᱤᱨ ᱛᱮᱜᱮ ᱢᱟᱰᱣᱟ ᱡᱟᱦᱟᱸ ᱥᱚᱝᱥᱛᱷᱟ ᱢᱮᱱᱟᱜᱼᱟ, ᱜᱩᱨᱩ ᱜᱚᱢᱠᱮᱭᱟᱜ ᱡᱟᱦᱟᱸ ᱟᱭᱰᱤᱭᱳᱞᱚᱡᱤ ᱢᱮᱱᱟᱜᱼᱟ, ᱟᱫᱚᱨᱥ ᱢᱮᱱᱟᱜᱼᱟ, ᱩᱱᱠᱤᱱᱟᱜ ᱡᱟᱦᱟᱸ ᱥᱟᱹᱨᱤ ᱜᱩᱱ ᱨᱮᱱᱟᱜ ᱠᱟᱛᱷᱟ ᱞᱟᱹᱭ ᱢᱮᱱᱟᱜᱼᱟ ᱟᱵᱚᱣᱟᱜ ᱥᱟᱨᱱᱟ ᱫᱷᱚᱨᱚᱢ ᱪᱮᱛᱟᱱ ᱛᱮ, ᱚᱱᱟ ᱠᱚ ᱟᱵᱚ ᱵᱚᱱ ᱞᱟᱹᱭ ᱟᱠᱚ ᱠᱟᱱᱟ᱾ ᱟᱵᱚᱣᱟᱜ ᱴᱤᱢ ᱣᱟᱨᱠ ᱢᱮᱱᱟᱜᱼᱟ, ᱡᱟᱦᱮᱨ ᱨᱮ ᱪᱮᱫ ᱞᱮᱠᱟ ᱵᱚᱱ ᱫᱩᱲᱩᱵ ᱛᱤᱸᱜᱩᱱᱟ, ᱚᱲᱟᱜ ᱨᱮ ᱪᱮᱫ ᱞᱮᱠᱟ ᱟᱵᱚ ᱦᱟᱯᱲᱟᱢ ᱠᱚ ᱥᱟᱞᱟᱜ ᱵᱚᱱ ᱫᱩᱲᱩᱵ ᱛᱤᱸᱜᱩᱱᱟ, ᱜᱚᱥᱟᱬᱮ ᱨᱮ ᱪᱮᱫ ᱞᱮᱠᱟ ᱡᱚᱛᱚ ᱠᱷᱚᱱ ᱢᱩᱥᱠᱤᱞ ᱟᱵᱚᱣᱟᱜ ᱥᱟᱱᱛᱟᱞ ᱥᱚᱢᱟᱡᱽ ᱨᱮᱭᱟᱜ ᱚᱠᱟ ᱢᱩᱥᱠᱤᱞ ᱮᱢ ᱢᱮᱱᱟ ᱭᱟ ᱪᱩᱱᱚᱣᱛᱤᱢ ᱢᱮᱱ ᱫᱟᱲᱮᱭᱟᱜᱼᱟ, ᱨᱤᱴᱮᱱ ᱯᱷᱚᱨᱢ ᱨᱮ ᱟᱵᱚᱣᱟᱜ ᱠᱟᱞᱪᱟᱨ ᱵᱟᱹᱱᱩᱜᱼᱟ᱾ ᱵᱟᱹᱱᱩᱜᱼᱟ᱾ ᱚᱞ ᱛᱮ ᱵᱟᱹᱱᱩᱜᱼᱟ ᱡᱮ ᱟᱵᱚᱣᱟᱜ ᱦᱟᱯᱲᱟᱢ ᱫᱚ ᱪᱮᱫ ᱠᱚ ᱪᱤᱠᱟᱹᱭᱮᱫ ᱠᱟᱱ ᱛᱟᱦᱮᱱᱟ, ᱪᱮᱫ ᱞᱮᱠᱟ ᱠᱚ ᱫᱷᱚᱨᱚᱢ ᱠᱚ ᱯᱟᱞᱚᱱᱮᱫ ᱠᱟᱱ ᱛᱟᱦᱮᱱᱟ, ᱥᱮ ᱪᱮᱫ ᱞᱮᱠᱟ ᱠᱚ ᱢᱟᱱᱛᱟᱨ ᱭᱟ ᱥᱮᱨᱮᱧ, ᱦᱮᱸ, ᱚᱠᱟ ᱥᱮᱨᱮᱧ ᱛᱮ ᱨᱚᱲ ᱛᱮᱜᱮ ᱢᱤᱫ ᱮᱴᱟᱜ ᱞᱩᱛᱩᱨ ᱴᱷᱮᱱ ᱥᱮᱴᱮᱨ ᱮᱱᱟ, ᱛᱚ ᱚᱱᱟᱜᱮ ᱫᱤᱥᱟᱹ ᱛᱟᱦᱮᱱᱟ, ᱵᱟᱝᱠᱷᱟᱱ ᱫᱚ ᱟᱫ ᱤᱫᱤᱭᱮᱱᱟ᱾ ᱟᱨ ᱱᱚᱣᱟ ᱛᱮᱜᱮ ᱟᱵᱚ ᱫᱚᱵᱚᱱ ᱪᱷᱤᱸᱰ ᱵᱷᱤᱸᱰ ᱪᱟᱵᱟᱭᱮᱱᱟ᱾ ᱚᱱᱟ ᱠᱷᱟᱹᱛᱤᱨ ᱛᱮᱜᱮ ᱡᱚᱠᱷᱚᱱ ᱟᱹᱠᱤᱱ ᱯᱩᱭᱞᱩ ᱱᱚᱰᱮ ᱥᱠᱩᱞ ᱜᱟᱹᱢᱵᱷᱟᱹᱨᱤᱭᱟᱹ ᱨᱮᱠᱤᱱ ᱥᱮᱱᱚᱜ ᱠᱟᱱ ᱛᱟᱦᱮᱱᱚᱜ, ᱩᱱ ᱚᱠᱛᱚ ᱟᱹᱠᱤᱱᱤᱡ ᱜᱟᱛᱮ ᱞᱮᱠᱟᱜᱮ, ᱢᱮᱱᱠᱷᱟᱱ ᱥᱟᱹᱜᱟᱹᱭ ᱫᱚ ᱛᱟᱹᱠᱤᱱ ᱢᱟᱢᱚ ᱵᱷᱟᱹᱜᱽᱱᱟᱹ ᱥᱟᱹᱜᱟᱹᱭ ᱛᱟᱦᱮᱸ ᱠᱟᱱᱟ, ᱥᱟᱣᱱᱟ ᱢᱩᱨᱢᱩ, ᱚᱱᱟ ᱠᱟᱫᱚᱱ ᱟᱹᱛᱩ ᱨᱤᱱᱤᱡ᱾ ᱟᱫᱚ ᱩᱱᱤ ᱚᱞᱚᱜ ᱡᱚᱦᱚᱜ ᱜᱮ ᱚᱱᱠᱟ ᱫᱚ ᱟᱹᱰᱤ ᱵᱷᱟᱹᱜᱤ ᱥᱴᱩᱰᱮᱱᱴ ᱫᱚ ᱵᱟᱹᱠᱤᱱ ᱛᱟᱦᱮᱸ ᱠᱟᱱᱟ᱾ ᱟᱹᱰᱤ ᱵᱷᱟᱹᱜᱤ ᱥᱴᱩᱰᱮᱱᱴ ᱫᱚ ᱵᱟᱹᱠᱤᱱ ᱛᱟᱦᱮᱸ ᱠᱟᱱᱟ᱾ ᱪᱮᱫᱟᱜ? ᱚᱲᱟᱜ ᱨᱮ ᱥᱟᱱᱛᱟᱲ ᱛᱮᱵᱚᱱ ᱨᱚᱲ ᱠᱟᱱᱟ, ᱥᱠᱩᱞ ᱨᱮᱫᱚ ᱩᱲᱤᱭᱟᱹ ᱛᱮ᱾ ᱩᱲᱤᱭᱟᱹ ᱛᱮ᱾ ᱟᱫᱚ ᱤᱧ ᱫᱟᱫᱟ ᱦᱟᱲᱟᱢᱮ ᱠᱩᱞᱤ ᱦᱚᱪᱚᱜ ᱛᱟᱦᱮᱸᱫ, "ᱵᱟᱵᱟ, ᱟᱵᱚᱣᱟᱜ ᱛᱮᱫᱚ ᱪᱮᱫ ᱚᱞ ᱫᱚ ᱵᱟᱹᱱᱩᱜᱼᱟ?" ᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ᱾ ᱫᱤᱠᱩ ᱠᱚᱣᱟᱜ ᱠᱷᱟᱱ ᱢᱮᱱᱟᱜᱼᱟ, ᱟᱵᱚᱣᱟᱜ ᱠᱷᱟᱱ ᱵᱟᱹᱱᱩᱜᱼᱟ᱾ ᱚᱱᱟ ᱛᱟᱭᱱᱚᱢ ᱛᱮ ᱩᱱᱠᱤᱱᱟᱜ ᱜᱤᱫᱽᱨᱟᱹ ᱠᱷᱚᱱ ᱜᱮ ᱚᱱᱟ ᱥᱴᱨᱟᱭᱤᱠ ᱠᱮᱜᱼᱟ᱾ ᱟᱫᱚ ᱟᱵᱚ ᱱᱤᱛᱚᱜ ᱵᱟᱵᱚᱱ ᱢᱮᱱᱮᱫᱼᱟ ᱡᱮ ᱜᱩᱨᱩ ᱜᱚᱢᱠᱮᱭᱟᱜ ᱜᱮ ᱚᱞ ᱫᱚ ᱥᱚᱫᱚᱨ ᱠᱮᱫᱼᱟ᱾ ᱟᱫᱚ ᱟᱡ ᱦᱚᱸᱠᱚ ᱠᱩᱞᱤᱭᱮ ᱛᱟᱦᱮᱸᱫ, "ᱚᱞ ᱫᱚ ᱟᱵᱚᱣᱟᱜ ᱫᱚ ᱪᱮᱫ ᱞᱮᱠᱟᱨᱮᱢ ᱚᱰᱚᱠ ᱠᱮᱜᱼᱟ?" ᱢᱮᱱᱫᱟᱭ, "ᱚᱞ ᱫᱚ ᱵᱟᱭ ᱛᱟᱦᱮᱸ ᱠᱟᱱᱟ, ᱵᱟᱭ ᱢᱮᱱ ᱞᱮᱠᱷᱟᱱ ᱫᱚ ᱩᱠᱩᱨᱮ ᱫᱟᱱᱟᱝ ᱨᱮᱵᱚᱱ ᱵᱟᱭ ᱠᱟᱜᱼᱟ ᱪᱮ, ᱚᱱᱠᱟ ᱵᱟᱭ ᱛᱟᱦᱮᱸ ᱠᱟᱱᱟ᱾ ᱟᱨ ᱚᱱᱟ ᱫᱚ ᱤᱧ ᱫᱩᱧ ᱧᱟᱢ ᱛᱩᱫ ᱟᱠᱟᱫᱼᱟ, ᱵᱟᱹᱱᱩᱜᱼᱟ ᱢᱮᱱᱛᱮ ᱫᱚ ᱵᱟᱭ ᱢᱮᱱ ᱟᱠᱟᱫᱼᱟ, ᱚᱱᱟ ᱫᱚ ᱵᱟᱭ ᱛᱟᱦᱮᱸ ᱠᱟᱱᱟ, ᱵᱟᱹᱱᱩᱜ ᱟᱱᱟᱝ ᱟᱵᱚᱣᱟᱜ, ᱚᱱᱠᱟ ᱫᱚ ᱚᱱᱟ ᱫᱚ ᱵᱟᱭ ᱠᱟᱱ ᱛᱟᱦᱮᱱᱟ᱾ ᱦᱚᱲ, ᱜᱩᱨᱩ ᱜᱚᱢᱠᱮ ᱚᱱᱟᱭ ᱞᱟ ᱩᱰᱩᱠ ᱠᱮᱫᱟ ᱥᱮ ᱧᱟᱢ ᱩᱰᱩᱠ ᱠᱮᱫᱟ, ᱜᱮᱞᱮᱡ ᱛᱩᱫ ᱠᱮᱜᱼᱟᱭ᱾ ᱜᱮᱞᱮᱡ ᱛᱩᱫ ᱠᱮᱜᱼᱟᱭ᱾ ᱚᱱᱟ ᱫᱚ ᱢᱤᱫᱴᱮᱡ ᱦᱩᱰᱤᱧ ᱢᱟᱪᱷᱟ ᱵᱨᱮᱠ ᱦᱟᱛᱟᱣ ᱞᱟᱹᱜᱤᱫ, ᱵᱨᱮᱠ ᱨᱮᱭᱟᱜ ᱚᱠᱛᱮ ᱦᱩᱭ ᱟᱠᱟᱱᱟ, ᱵᱨᱮᱠ ᱦᱟᱛᱟᱣ ᱞᱟᱹᱜᱤᱫ᱾ ᱟᱹᱰᱤ ᱜᱟᱹᱠᱷᱩᱲ ᱟᱨ ᱟᱹᱰᱤ ᱱᱟᱣᱟ ᱱᱟᱣᱟ ᱠᱟᱛᱷᱟ ᱵᱟᱰᱟᱭ ᱨᱮᱭᱟᱜ ᱱᱚᱣᱟ ᱥᱳ ᱨᱮ ᱤᱧ ᱦᱚᱸ ᱚᱯᱥᱚᱨ ᱤᱧ ᱧᱟᱢ ᱠᱟᱫᱟ᱾ ᱟᱯᱮ ᱦᱚᱸ ᱵᱮᱱᱟᱣ ᱛᱟᱦᱮᱱ ᱯᱮ ᱟᱨ ᱟᱸᱡᱚᱢ ᱯᱮ ᱟᱨᱦᱚᱸ ᱪᱮᱫ ᱠᱚ ᱜᱩᱨᱩ ᱜᱚᱢᱠᱮ ᱠᱟᱹᱢᱤ ᱦᱚᱴᱚ ᱟᱠᱟᱫᱟ᱾ ᱵᱨᱮᱠ ᱛᱟᱭᱚᱢ ᱟᱛᱟᱝ ᱫᱟᱨᱟᱢ ᱯᱮ, ᱟᱯᱮ ᱯᱮ ᱧᱮᱞ ᱠᱟᱱᱟ ᱫᱟ ᱥᱚᱨᱮᱱ ᱥᱳ᱾ ᱟᱨ ᱫᱟ ᱥᱚᱨᱮᱱ ᱥᱳ ᱨᱮ ᱛᱮᱦᱮᱧ ᱤᱧ ᱥᱚᱸᱜᱮ ᱢᱮᱱᱟᱭᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱵᱷᱤᱢᱣᱟᱨ ᱢᱩᱨᱢᱩ᱾ ᱵᱨᱮᱠ ᱞᱟᱦᱟᱨᱮ ᱜᱟᱞᱢᱟᱨᱟᱣ ᱛᱟᱦᱮᱸ ᱠᱟᱱᱟ ᱡᱮ ᱚᱠᱟ ᱟᱵᱚᱣᱟᱜ ᱥᱚᱢᱟᱡᱽ ᱨᱮᱭᱟᱜ ᱵᱟᱭ ᱛᱟᱦᱮᱸ ᱠᱟᱱ, ᱵᱚᱞᱮ ᱩᱠᱩ ᱛᱟᱦᱮᱸ ᱠᱟᱱ ᱥᱮ ᱚᱱᱟ ᱫᱚ ᱫᱟᱯᱟᱞ ᱛᱟᱦᱮᱸ ᱠᱟᱱ, ᱚᱱᱟ ᱠᱚ ᱧᱟᱢ ᱩᱰᱩᱠ ᱠᱮᱫᱟ ᱯᱚᱱᱰᱤᱛ ᱨᱚᱜᱷᱩᱱᱟᱛᱷ ᱢᱩᱨᱢᱩ᱾ ᱪᱮᱫ ᱠᱚ ᱧᱟᱢ ᱩᱰᱩᱠ ᱠᱮᱫᱟ? ᱟᱨᱦᱚᱸ ᱚᱱᱠᱟ ᱜᱮ ᱟᱜᱟᱨ ᱩᱱᱤᱭᱟᱜ ᱡᱤᱭᱚᱱ ᱨᱮ ᱱᱚᱝᱠᱟᱱ ᱡᱤᱱᱤᱥ ᱚᱠᱟ ᱫᱚ ᱟᱵᱚ ᱥᱚᱢᱟᱡᱽ ᱞᱟᱹᱜᱤᱫ ᱟᱹᱰᱤ ᱜᱚᱲᱚᱭ ᱮᱱᱟ ᱞᱟᱦᱟ ᱥᱮᱫ᱾ ᱧᱮᱞ ᱵᱤᱱ, ᱱᱤᱛᱚᱜ ᱢᱟ ᱦᱟᱦᱟᱲᱟ ᱵᱩᱡᱷᱟᱹᱜ ᱠᱟᱱᱟ᱾ ᱜᱩᱨᱩ ᱜᱚᱢᱠᱮ ᱛᱤᱠᱤᱱ ᱡᱟᱦᱟᱸ ᱚᱞ ᱠᱤᱱ ᱥᱚᱫᱚᱨ ᱠᱮᱜᱼᱟ, ᱩᱱ ᱡᱚᱦᱚᱜ ᱫᱚ ᱨᱟᱡᱟ ᱡᱩᱜᱽ ᱛᱟᱦᱮᱸ ᱠᱟᱱᱟ᱾ ᱨᱟᱡᱟ ᱡᱩᱜᱽ ᱨᱮᱵᱤᱱ ᱵᱟᱰᱟᱭ ᱜᱮᱭᱟ, ᱚᱠᱚᱭ ᱫᱚ ᱛᱤ ᱠᱚ ᱠᱷᱟᱹᱰᱭᱟᱹᱭᱟ, ᱚᱠᱚᱭ ᱫᱚ ᱞᱩᱛᱩᱨ ᱨᱮ ᱚᱱᱟ ᱥᱤᱥᱟ ᱜᱟᱞᱟᱣ ᱠᱟᱛᱮ ᱠᱚ ᱫᱩᱞᱟᱭᱟ, ᱚᱱᱠᱟ ᱦᱚᱸ ᱥᱟᱥᱚᱱ ᱧᱟᱢ ᱟᱠᱟᱱᱟ᱾ ᱢᱚᱭᱩᱨᱵᱷᱚᱸᱡᱽ ᱨᱟᱡᱟ ᱴᱷᱮᱱ ᱦᱚᱸ ᱡᱚᱠᱷᱚᱱ ᱮᱠᱡᱤᱵᱤᱥᱚᱱ ᱨᱮᱠᱚ ᱥᱚᱫᱚᱨ ᱠᱮᱜᱼᱟ 1925 ᱨᱮ, ᱨᱟᱡᱟ ᱦᱚᱸᱭ ᱢᱮᱱ ᱠᱮᱜᱼᱟ ᱡᱮ ᱪᱮᱫ ᱞᱮᱠᱟᱨᱮ ᱟᱯᱮ ᱩᱲᱤᱭᱟᱹ ᱪᱮᱫᱟᱜ ᱵᱟᱯᱮ ᱤᱭᱟᱹᱜ ᱠᱟᱱᱟ, ᱟᱯᱮᱭᱟᱜ ᱛᱮ ᱪᱮᱫᱟᱜ ᱯᱮ ᱚᱞᱚᱜ ᱠᱟᱱᱟ? ᱟᱹᱰᱤᱜᱟᱱ ᱮᱠᱡᱟᱢᱯᱚᱞ ᱢᱮᱱᱟᱜᱼᱟ, ᱫᱟᱹᱞ ᱢᱮᱱᱟᱜᱼᱟ, ᱯᱟᱹᱲ ᱢᱮᱱᱟᱜᱼᱟ, ᱟᱨᱦᱚᱸ ᱚᱱᱠᱟᱜᱮ ᱢᱮᱱᱟᱜᱼᱟ᱾ ᱟᱵᱚᱣᱟᱜ ᱛᱮᱫᱚ ᱠᱷᱟᱹᱬᱫᱩᱡ, ᱠᱷᱟᱹᱧᱪᱤ, ᱚᱱᱟ ᱠᱚ ᱮᱴᱟᱜ ᱯᱟᱹᱨᱥᱤ ᱛᱮᱫᱚ, ᱢᱟᱱᱮ ᱮᱴᱟᱜ ᱪᱤᱠᱤ ᱛᱮᱫᱚ ᱵᱟᱝ ᱚᱞᱚᱜᱼᱟ᱾ ᱤᱝᱞᱤᱥ ᱛᱮ ᱵᱟᱹᱵᱤᱱ ᱚᱞ ᱫᱟᱲᱮᱭᱟᱜᱼᱟ, ᱦᱤᱱᱫᱤ ᱛᱮ ᱵᱟᱹᱵᱤᱱ ᱚᱞ ᱫᱟᱲᱮᱭᱟᱜᱼᱟ, ᱩᱲᱤᱭᱟᱹ ᱛᱮ ᱵᱟᱹᱵᱤᱱ ᱚᱞ ᱫᱟᱲᱮᱭᱟᱜᱼᱟ᱾ ᱟᱵᱚᱣᱟᱜ ᱡᱟᱦᱟᱸ ᱯᱷᱚᱱᱮᱴᱤᱠᱥ ᱢᱮᱱᱟᱜᱼᱟ, ᱱᱟᱥᱟᱞ ᱮᱱᱰ ᱛᱷᱨᱚᱴ, ᱱᱚᱣᱟ ᱢᱮᱥᱟ ᱠᱟᱛᱮ ᱢᱟᱹᱭ, ᱢᱟᱹᱡᱷᱤ ᱵᱟᱵᱟ, ᱵᱟᱱᱟᱨ ᱜᱮ ᱞᱟᱜᱟᱜ ᱠᱟᱱᱟ᱾ ᱛᱚ ᱚᱱᱠᱟᱱᱟᱜ ᱫᱚ ᱫᱤᱠᱩ ᱛᱮᱫᱚ ᱚᱱᱠᱟᱱ ᱟᱲᱟᱝ ᱵᱟᱹᱱᱩᱜᱼᱟ᱾ ᱵᱟᱹᱱᱩᱜᱼᱟ᱾ ᱢᱟᱱᱮ ᱪᱤᱠᱤᱛᱮ ᱵᱟᱝ ᱛᱚᱞᱚᱜᱚᱜᱼᱟ᱾ ᱢᱮᱱᱠᱷᱟᱱ ᱟᱵᱚ ᱚᱞ ᱪᱤᱠᱤ ᱛᱮᱫᱚ ᱡᱚᱛᱚ ᱞᱮᱠᱟᱱ ᱟᱲᱟᱝ, ᱱᱚᱣᱟ ᱣᱟᱨᱞᱰ ᱨᱮ ᱡᱟᱦᱟᱸ ᱛᱤᱱᱟᱹᱜ ᱟᱲᱟᱝ ᱢᱮᱱᱟᱜᱼᱟ, ᱚᱞ ᱪᱤᱠᱤ ᱛᱮᱫᱚ ᱛᱚᱞᱚᱜᱚᱜᱼᱟ᱾ ᱪᱟᱭᱱᱤᱡᱽ, ᱪᱮᱬᱮ ᱪᱤᱯᱨᱩ ᱠᱚᱣᱟᱜ ᱟᱲᱟᱝ ᱦᱚᱸ ᱛᱚᱞᱚᱜᱚᱜᱼᱟ᱾ ᱟᱨ ᱰᱟᱹᱝᱨᱤ ᱱᱚᱝᱠᱟ ᱫᱷᱟᱨᱟᱭ ᱨᱟᱜᱟ, ᱚᱱᱟ ᱦᱚᱸ ᱟᱵᱚᱣᱟᱜ ᱪᱤᱠᱤ ᱛᱮᱫᱚ ᱚᱞᱚᱜᱚᱜᱼᱟ᱾ ᱰᱟᱹᱝᱨᱤᱭᱟᱜ ᱟᱲᱟᱝ ᱫᱚ ᱫᱤᱠᱩ ᱛᱮᱫᱚ ᱵᱟᱢ ᱚᱞ ᱫᱟᱲᱮᱭᱟᱜᱼᱟ᱾ ᱵᱟᱢ ᱚᱞ ᱫᱟᱲᱮᱭᱟᱜᱼᱟ᱾ ᱦᱳᱭ᱾ ᱟᱹᱰᱤ ᱞᱮᱠᱟᱱᱟᱜ᱾ ᱟᱫᱚ ᱜᱩᱨᱩ ᱜᱚᱢᱠᱮ ᱢᱤᱫ ᱞᱮᱠᱟ ᱫᱚ ᱡᱚᱛᱚ ᱞᱮᱠᱟᱱ ᱵᱟᱰᱚᱦᱤ ᱠᱤᱱ ᱛᱟᱦᱮᱸ ᱠᱟᱱᱟ᱾ ᱜᱩᱨᱩ ᱢᱟ ᱠᱤᱱ ᱠᱟᱱᱟ ᱠᱟᱱ ᱜᱮᱭᱟ᱾ ᱟᱞᱮ ᱞᱮ ᱟᱸᱡᱚᱢᱟ, ᱥᱮᱫᱟᱭ ᱢᱤᱫᱴᱤᱡ ᱯᱚᱧᱪᱟᱭᱮᱛ ᱨᱮ, ᱢᱤᱫᱴᱤᱡ ᱵᱞᱚᱠ ᱨᱮ ᱢᱤᱫᱴᱤᱡ ᱥᱟᱭᱠᱮᱞ ᱛᱟᱦᱮᱸ ᱠᱟᱱᱟ, ᱦᱚᱲ ᱧᱮᱧᱮᱞ ᱠᱚ ᱦᱤᱡᱩᱜ ᱛᱟᱦᱮᱸᱫ᱾ ᱛᱚ ᱟᱞᱮ ᱚᱲᱟᱜ ᱨᱮᱦᱚᱸ ᱥᱟᱭᱠᱮᱞ ᱵᱟᱝ ᱛᱟᱦᱮᱸ ᱠᱟᱱᱟ, ᱢᱮᱱᱠᱷᱟᱱ ᱜᱩᱨᱩ ᱜᱚᱢᱠᱮ ᱠᱟᱴ ᱨᱮᱱᱟᱜ ᱥᱟᱭᱠᱮᱞ ᱠᱤᱱ ᱵᱮᱱᱟᱣ ᱞᱮᱫᱼᱟ᱾ ᱦᱚᱲ ᱧᱮᱧᱮᱞ ᱠᱚ ᱦᱤᱡᱩᱜ ᱛᱟᱦᱮᱸᱫ, ᱠᱟᱴ ᱨᱮᱱᱟᱜ᱾ ᱮᱱᱠᱷᱟᱱ ᱟᱹᱰᱤ ᱢᱟᱨᱟᱝ ᱠᱟᱨᱯᱮᱱᱴᱟᱨ ᱦᱚᱸᱠᱤᱱ ᱠᱟᱱᱟ᱾ ᱚᱲᱟᱜ ᱠᱚ ᱵᱮᱱᱟᱣᱟ, ᱨᱩᱠᱟᱹᱭᱟᱠᱚ, ᱮᱢᱟᱱᱟᱠᱚ, ᱟᱨ ᱡᱟᱦᱟᱸ ᱞᱮᱠᱟ ᱪᱤᱠᱤ ᱪᱷᱟᱯᱟ ᱞᱟᱹᱜᱤᱫ ᱵᱞᱚᱠ ᱠᱤᱱ ᱵᱮᱱᱟᱣ ᱠᱮᱜᱼᱟ, ᱚᱱᱠᱟᱜᱮ ᱟᱹᱰᱤ ᱞᱮᱠᱟᱱ ᱡᱤᱱᱤᱥ ᱩᱱᱠᱤᱱ ᱠᱤᱱ ᱠᱟᱹᱢᱤ ᱟᱠᱟᱫᱼᱟ᱾ ᱢᱚᱛᱞᱚᱵ, ᱮᱠᱮᱱ ᱩᱱᱤ ᱫᱚ ᱢᱮᱱ ᱫᱟᱲᱮᱭᱟᱜᱼᱟ ᱞᱮᱠᱷᱚᱠ ᱠᱤ ᱵᱟᱝ ᱟᱵᱤᱥᱠᱟᱨᱚᱠ, ᱚᱞᱪᱤᱠᱤ ᱨᱮᱱ ᱟᱵᱤᱥᱠᱟᱨᱚᱠ ᱜᱮ ᱵᱟᱝ, ᱵᱤᱜᱽᱜᱟᱱᱤᱠ ᱦᱚᱸᱢ ᱢᱮᱱ ᱫᱟᱲᱮᱭᱟᱜᱼᱟ ᱩᱱᱤ ᱫᱚ᱾ ᱡᱚᱛᱚ ᱞᱮᱠᱟᱱᱟᱜ ᱠᱤᱱ ᱜᱟᱱ ᱛᱟᱦᱮᱸᱫ᱾ ᱦᱮᱸ᱾ ᱚᱠᱟ ᱵᱟᱹᱠᱤᱱ ᱜᱟᱱᱟ? ᱟᱸᱡᱚᱢᱮᱫ ᱠᱟᱱ ᱛᱟᱦᱮᱱᱤᱧ, ᱵᱚᱞᱮ ᱪᱮᱫ ᱩᱱᱤ ᱫᱚ ᱠᱷᱟᱡᱟᱱᱪᱤ ᱨᱮᱭᱟᱜ ᱦᱚᱸ ᱠᱟᱹᱢᱤᱭᱮᱫ ᱠᱟᱱ ᱛᱟᱦᱮᱱᱟ? ᱟᱡ ᱵᱟᱵᱟ᱾ ᱟᱪᱪᱷᱟ, ᱟᱡ ᱵᱟᱵᱟ᱾ ᱦᱮᱸ᱾ ᱦᱮᱸ, ᱱᱚᱰᱮ ᱢᱚᱭᱩᱨᱵᱷᱚᱸᱡᱽ ᱨᱟᱡᱟ ᱯᱨᱚᱛᱟᱯ ᱪᱚᱱᱫᱨᱚ ᱵᱷᱚᱸᱡᱽ ᱫᱮᱣ ᱪᱮ ᱯᱩᱨᱱᱚ ᱪᱚᱱᱫᱨᱚ ᱵᱷᱚᱸᱡᱽ ᱫᱮᱣ ᱠᱤᱱ ᱛᱟᱦᱮᱸ ᱠᱟᱱᱟ᱾ ᱱᱚᱣᱟ ᱮᱨᱤᱭᱟ ᱨᱮᱱᱟᱜ ᱠᱷᱟᱡᱽᱱᱟ ᱟᱹᱫᱟᱹᱭ ᱠᱟᱹᱢᱤ ᱫᱚ ᱤᱧ ᱫᱟᱫᱟ ᱦᱟᱲᱟᱢ, ᱥᱤᱫᱚ ᱱᱚᱱᱫᱚᱞᱟᱞ ᱦᱟᱲᱟᱢ, ᱩᱱᱤ ᱠᱟᱹᱢᱤ ᱛᱟᱦᱮᱱᱚᱜ᱾ ᱚᱱᱟ ᱫᱚ ᱢᱟᱲᱟᱝ ᱠᱷᱚᱱ ᱦᱮᱡ ᱟᱹᱜᱩ ᱟᱠᱟᱱ ᱛᱟᱦᱮᱸᱫ᱾ ᱢᱮᱱᱠᱷᱟᱱ ᱠᱷᱟᱡᱽᱱᱟ ᱟᱹᱫᱟᱹᱭ ᱢᱟ ᱟᱞᱜᱟ ᱡᱤᱱᱤᱥ ᱢᱟ ᱵᱟᱝ ᱠᱟᱱᱟ᱾ ᱦᱚᱲᱟᱜ ᱦᱚᱴᱚᱜ ᱞᱮᱵᱮᱫ ᱠᱟᱛᱮᱢ ᱩᱞᱟᱹ ᱦᱚᱪᱚᱭᱮᱭᱟ᱾ ᱛᱤᱱ ᱦᱟᱹᱵᱤᱡ ᱵᱟᱢ ᱚᱛᱟᱭᱮᱭᱟ᱾ ᱦᱳᱭ᱾ ᱦᱮᱸ᱾ ᱮᱱᱠᱷᱟᱱ ᱚᱱᱟ ᱠᱚ ᱧᱮᱞ ᱠᱟᱛᱮ ᱢᱮᱱᱟ, "ᱵᱟᱝ, ᱤᱧ ᱫᱚ ᱱᱚᱣᱟ ᱫᱚ ᱵᱟᱹᱧ ᱠᱟᱹᱢᱤᱭᱟ, ᱟᱨ ᱱᱚᱝᱠᱟᱱᱟᱜ ᱫᱚ ᱵᱟᱹᱧ ᱠᱩᱥᱤᱭᱟᱜᱼᱟ᱾" ᱚᱱᱠᱟ ᱠᱟᱛᱮ ᱯᱟᱞᱮᱫ ᱮ ᱵᱟᱹᱜᱤ ᱠᱮᱜᱼᱟ᱾ ᱟᱨ ᱚᱱᱟ ᱛᱟᱭᱱᱚᱢ ᱪᱟᱥᱵᱟᱥ ᱢᱮᱱᱟᱜᱼᱟ, ᱵᱟᱹᱫᱽ ᱵᱟᱹᱭᱦᱟᱹᱲ, ᱟᱱᱮᱡ ᱫᱷᱟᱱᱮᱡ, ᱟᱦᱟᱨ ᱯᱩᱠᱷᱨᱤ ᱠᱚ ᱢᱮᱱᱟᱜ ᱜᱮᱭᱟ ᱛᱟᱞᱮ᱾ ᱟᱨ ᱱᱚᱜᱼᱚᱭ ᱟᱹᱵᱤᱱᱟᱜ ᱯᱟᱹᱪᱷᱞᱟᱹ ᱨᱮ ᱠᱟᱹᱯᱤ ᱵᱩᱨᱩ ᱢᱮᱱᱟᱜᱼᱟ᱾ ᱱᱚᱰᱮ ᱦᱚᱸ ᱟᱞᱮ ᱡᱟᱱᱛᱟᱲ ᱵᱟᱵᱟ ᱛᱟᱞᱮ ᱢᱮᱱᱟᱭᱟ, ᱠᱟᱹᱯᱤ ᱵᱩᱨᱩ ᱵᱚᱸᱜᱟ᱾ ᱟᱪᱪᱷᱟ᱾ ᱱᱚᱰᱮ ᱦᱚᱸᱞᱮ ᱵᱚᱸᱜᱟ ᱵᱩᱨᱩᱜᱼᱟ᱾ ᱟᱨ ᱱᱚᱜᱼᱚᱭ ᱟᱹᱞᱤᱧᱟᱜ ᱫᱮᱭᱟ ᱯᱟᱥᱴᱟ ᱨᱮ ᱡᱟᱦᱟᱸ ᱱᱚᱰᱮ ᱚᱸᱰᱮ ᱟᱥᱨᱚᱢ᱾ ᱟᱥᱨᱚᱢ, ᱱᱚᱰᱮ ᱜᱮ ᱛᱟᱦᱮᱸ ᱠᱟᱛᱮ ᱪᱤᱠᱤ ᱠᱤᱱ ᱜᱟᱵᱟᱱ ᱛᱟᱦᱮᱱᱚᱜ᱾ ᱟᱨ ᱱᱚᱛᱮ ᱤᱧᱟᱹᱜ ᱞᱮᱸᱜᱟ ᱯᱟᱥᱴᱟ ᱥᱮᱫ ᱨᱮ ᱵᱟᱹᱫᱽ ᱠᱚ ᱢᱮᱱᱟᱜᱼᱟ, ᱩᱛᱩ ᱠᱚᱞᱮ ᱪᱟᱥ ᱛᱟᱦᱮᱱᱚᱜ᱾ ᱟᱨ ᱩᱱ ᱡᱚᱦᱚᱜ ᱢᱟ ᱡᱚᱱᱥᱚᱝᱠᱷᱟ ᱟᱹᱰᱤ ᱠᱚᱢ ᱛᱟᱦᱮᱸ ᱠᱟᱱᱟ᱾ ᱦᱳᱭ᱾ ᱦᱮᱸ᱾ ᱮᱱᱠᱷᱟᱱ ᱥᱟᱱᱟᱢᱟᱜ ᱜᱮ ᱱᱟᱯᱟᱭ ᱜᱮ ᱪᱟᱞᱟᱜ ᱠᱟᱱ ᱛᱟᱦᱮᱱᱟ᱾ ᱠᱚᱥᱴᱚ ᱵᱟᱝ ᱛᱟᱦᱮᱸ ᱠᱟᱱᱟ᱾ ᱟᱫᱚ ᱦᱟᱦᱟᱲᱟ ᱱᱚᱣᱟ ᱵᱩᱡᱷᱟᱹᱜᱼᱟ, ᱤᱧ ᱵᱟᱵᱟ ᱛᱮᱠᱚ ᱯᱩᱱ ᱦᱚᱲ ᱵᱚᱭᱦᱟᱜ ᱟᱠᱚ᱾ ᱦᱟᱛᱚᱢ ᱢᱤᱫᱴᱤᱡ ᱮ ᱛᱟᱦᱮᱸ ᱠᱟᱱᱟ᱾ ᱵᱟᱵᱟ ᱛᱮᱠᱚ ᱱᱤᱛᱚᱜ ᱚᱠᱚᱭ ᱦᱚᱸ ᱵᱟᱹᱱᱩᱜ ᱠᱚᱣᱟ᱾ ᱟᱨ ᱟᱞᱮ ᱱᱤᱛᱚᱜ ᱯᱩᱱᱭᱟᱹ ᱟᱯᱟᱛ ᱨᱮᱱ 12 ᱵᱚᱭᱦᱟ ᱢᱮᱱᱟᱜ ᱠᱚᱣᱟ᱾ ᱟᱫᱚ 12 ᱞᱮᱥᱚᱱ ᱡᱟᱦᱟᱸ ᱞᱮᱠᱟ ᱤᱝᱞᱤᱥ ᱢᱮᱱᱟᱜᱼᱟ, ᱟᱞᱮ ᱦᱚᱸ ᱡᱚᱛᱚ ᱦᱚᱲ ᱴᱷᱮᱱ ᱯᱟᱞᱮ ᱢᱤᱢᱤᱫᱴᱤᱡ ᱜᱩᱱ ᱢᱮᱱᱟᱜᱼᱟ᱾ ᱢᱤᱢᱤᱫᱴᱮᱡ ᱞᱮᱥᱚᱱ ᱢᱮᱱᱟᱜᱼᱟ᱾ ᱦᱳᱭ᱾ ᱦᱳᱭ᱾ ᱟᱫᱚ ᱚᱱᱠᱟᱛᱮ ᱢᱟᱱᱮ ᱟᱞᱮ ᱱᱤᱛᱚᱜ ᱡᱟᱦᱟᱸ ᱞᱮ ᱠᱟᱹᱢᱤ ᱠᱟᱱᱟ ᱟᱨ ᱜᱩᱨᱩ ᱜᱚᱢᱠᱮ ᱡᱟᱦᱟᱸ ᱟᱡ ᱮ ᱠᱟᱹᱢᱤ ᱚᱰᱚᱠ ᱟᱠᱟᱫᱼᱟ, ᱟᱠᱚ ᱦᱚᱸ ᱯᱚᱛᱚᱵ ᱮ ᱦᱟᱹᱴᱤᱧᱟᱫ ᱠᱚ ᱛᱟᱦᱮᱸᱫ, ᱡᱮ ᱡᱟᱦᱟᱨᱟᱜ ᱜᱩᱱ ᱞᱮᱠᱟᱛᱮ᱾ ᱥᱤᱫᱩ ᱠᱟᱹᱱᱦᱩ ᱥᱟᱱᱛᱟᱲ ᱦᱩᱞ ᱤᱧ ᱵᱟᱵᱟ ᱮᱢᱟᱫ ᱫᱮᱭᱟ, ᱛᱟᱞᱟ ᱵᱟᱵᱟ ᱵᱤᱫᱩ ᱪᱟᱸᱫᱟᱱ, ᱥᱤᱸᱡᱽᱞᱟᱹ ᱵᱟᱵᱟ ᱠᱷᱮᱨᱣᱟᱲ ᱵᱤᱨ, ᱦᱚᱯᱚᱱ ᱵᱟᱵᱟ ᱫᱟᱲᱮ ᱜᱟᱫᱚᱱ, ᱚᱱᱠᱟᱭ ᱦᱟᱹᱴᱤᱧᱟᱫ ᱠᱚᱣᱟ᱾ ᱟᱪᱪᱷᱟ᱾ ᱟᱨ ᱜᱩᱨᱩ ᱜᱚᱢᱠᱮ ᱛᱤᱠᱤᱱᱟᱜ ᱫᱚ ᱡᱟᱦᱟᱸ ᱛᱤᱱᱟᱹᱜ ᱟᱹᱞᱤᱧᱟᱜ ᱵᱟᱰᱟᱭ ᱛᱤᱭᱳᱜ, ᱟᱞᱮ ᱢᱟ ᱜᱤᱫᱽᱨᱟᱹ ᱨᱮᱞᱮ ᱛᱟᱦᱮᱸ ᱠᱟᱱᱟ ᱛᱟᱦᱮᱱᱚᱜ, ᱞᱮᱵᱮᱫ ᱦᱚᱸᱞᱮ ᱞᱮᱵᱮᱫ ᱟᱠᱟᱫ ᱛᱟᱭᱟ᱾ ᱟᱨ ᱜᱤᱫᱽᱨᱟᱹ ᱚᱠᱛᱚ ᱨᱮ ᱚᱜᱽᱜᱟᱱ ᱨᱮ ᱫᱟᱜ ᱯᱚᱴᱚᱢ ᱦᱚᱸᱢ ᱫᱟᱜ ᱯᱚᱴᱚᱢ ᱟᱠᱟᱫ ᱛᱟᱭᱟ᱾ ᱢᱮᱱᱠᱷᱟᱱ ᱱᱤᱛᱚᱜ ᱡᱚᱠᱷᱚᱱ ᱟᱹᱠᱤᱞ ᱦᱟᱨᱟᱭᱮᱱᱟ, ᱟᱞᱮ ᱦᱚᱸ ᱱᱤᱛᱚᱜ ᱞᱮ ᱟᱯᱟᱛ ᱮᱱᱟ, ᱜᱤᱫᱽᱨᱟᱹ ᱯᱤᱫᱽᱨᱟᱹ ᱠᱚ ᱥᱮᱬᱟᱭᱮᱱᱟ᱾ ᱱᱤᱛᱚᱜ ᱫᱤᱥᱟᱹ ᱦᱤᱡᱩᱜ ᱠᱟᱱᱟ ᱡᱮ ᱵᱟᱝ, ᱢᱟᱹᱱᱢᱤ ᱨᱩᱯ ᱛᱮ ᱢᱤᱫᱴᱤᱡ ᱪᱟᱸᱫᱚ ᱵᱚᱸᱜᱟ ᱜᱮ ᱡᱟᱱᱟᱢ ᱞᱮᱱᱟᱭ᱾ ᱞᱟᱹᱭ ᱟᱠᱚ ᱯᱩᱨᱤ ᱨᱤᱱᱤᱡ ᱵᱟᱵᱲᱮ ᱛᱟᱲᱟᱢ ᱠᱟᱛᱮ ᱦᱮᱡ ᱞᱮᱱᱟ ᱱᱩᱭ ᱧᱮᱧᱮᱞ᱾ ᱟᱨ ᱩᱱ ᱡᱚᱦᱚᱜ ᱢᱟ ᱠᱟᱹᱴᱤᱡ ᱪᱷᱩᱣᱟᱪᱷᱩᱛ ᱵᱟᱞᱟ ᱛᱟᱦᱮᱸ ᱠᱟᱱᱟ, ᱵᱟᱝ ᱫᱤᱠᱩ ᱫᱚ ᱟᱵᱚᱭᱤᱡ ᱜᱤᱫᱽᱨᱟᱹ ᱪᱟᱜ ᱮ ᱦᱮᱵᱮᱭᱟ, ᱵᱟᱠᱚ ᱦᱮᱵᱮ ᱦᱚᱪᱚᱣᱟᱭ ᱛᱟᱦᱮᱱᱟ᱾ ᱢᱮᱱᱠᱷᱟᱱ ᱩᱱᱤ ᱨᱟᱜ ᱠᱮᱜᱼᱟᱭ, ᱮᱱᱠᱷᱟᱱ ᱤᱧ ᱫᱟᱫᱟ ᱦᱟᱲᱟᱢᱮ ᱢᱮᱱᱟ, "ᱵᱟᱝᱟ, ᱨᱟᱜ ᱦᱚᱪᱚᱣᱟᱭ, ᱩᱱᱟᱹᱜ ᱦᱚᱲ ᱢᱮᱱᱟᱜ ᱵᱚᱱᱟ᱾" ᱠᱷᱟᱱ ᱩᱱᱤ ᱫᱚ ᱦᱮᱵᱮ ᱠᱮᱫᱮ ᱛᱮ ᱛᱟᱭᱱᱚᱢ ᱟᱡᱟᱜ ᱡᱟᱸᱜᱟ ᱵᱚᱦᱚᱜ ᱨᱮ ᱢᱮᱱᱟᱜᱼᱟ, "ᱤᱧ ᱫᱚ ᱛᱮᱦᱮᱧ ᱤᱧᱤᱡ ᱪᱟᱸᱫᱚ ᱵᱚᱸᱜᱟᱧ ᱧᱟᱢ ᱠᱮᱫᱮᱭᱟ᱾" ᱟᱨ ᱱᱤᱛᱚᱜ ᱚᱱᱟ ᱠᱟᱹᱦᱱᱤ ᱠᱚ ᱟᱸᱡᱚᱢ ᱠᱟᱛᱮ ᱥᱟᱹᱨᱤᱜᱮ ᱟᱵᱚ ᱢᱟᱞᱚᱴ ᱠᱷᱚᱱ ᱱᱚᱜᱼᱚᱭ ᱱᱤᱛᱚᱜ ᱵᱟᱧᱪᱟᱣ ᱫᱚᱦᱚ ᱟᱠᱟᱫ ᱵᱚᱱᱟᱭ ᱱᱚᱣᱟ ᱚᱞ ᱪᱤᱠᱤ ᱟᱨ ᱟᱵᱚᱣᱟᱜ ᱥᱮᱨᱮᱧ ᱠᱚᱛᱮ ᱜᱮ ᱡᱟᱦᱟᱸ ᱢᱮᱱᱟᱜᱼᱟ᱾ ᱟᱨ ᱱᱤᱛᱚᱜ ᱱᱚᱣᱟ ᱪᱤᱠᱤᱛᱮ ᱡᱟᱦᱟᱸ ᱛᱤᱱᱟᱹᱜ ᱛᱚᱞ ᱫᱚᱦᱚ ᱟᱠᱟᱱ, ᱱᱤᱛᱚᱜ ᱫᱚ ᱟᱫᱚ ᱵᱟᱵᱚ ᱟᱫᱚᱜᱼᱟ᱾ ᱠᱷᱟᱹᱞᱤ ᱢᱤᱫᱴᱤᱡ ᱡᱤᱱᱤᱥ ᱟᱵᱚ ᱠᱚ ᱛᱟᱞᱟᱨᱮ ᱠᱟᱹᱴᱤᱡ ᱠᱚᱢᱡᱳᱨ ᱵᱚ ᱧᱮᱞᱚᱜ ᱠᱟᱱᱟ, ᱡᱮ ᱟᱵᱚ ᱱᱤᱛᱚᱜ ᱯᱟᱸᱡᱟ ᱵᱟᱵᱚᱱ ᱪᱮᱫ ᱟᱠᱟᱫᱼᱟ, ᱪᱮᱞᱟᱜ ᱵᱟᱵᱚᱱ ᱪᱮᱫ ᱟᱠᱟᱫᱼᱟ, ᱡᱚᱛᱚ ᱦᱚᱲ ᱜᱮ ᱜᱩᱨᱩᱜ ᱵᱚᱱ ᱪᱮᱫ ᱟᱠᱟᱫᱼᱟ᱾ ᱤᱧ ᱜᱮ ᱜᱩᱨᱩ ᱠᱟᱹᱱᱟᱹᱧ᱾ ᱦᱮᱸ ᱪᱮ? ᱚᱠᱚᱭ ᱫᱚ ᱡᱤᱣᱤᱫ ᱜᱩᱨᱩᱭ ᱞᱟᱹᱭᱚᱜ ᱠᱟᱱᱟ, ᱚᱠᱚᱭ ᱫᱚ ᱟᱨ ᱪᱤᱞᱤ ᱜᱩᱨᱩᱭ ᱞᱟᱹᱭᱚᱜ ᱠᱟᱱᱟ᱾ ᱟᱪᱪᱷᱟ, ᱱᱚᱣᱟ ᱦᱚᱸᱠᱚ ᱞᱟᱹᱭᱟ, ᱱᱚᱣᱟ ᱦᱚᱸᱠᱚ ᱟᱸᱡᱚᱢ ᱟᱠᱟᱱᱟ ᱡᱮ ᱩᱱᱤ ᱨᱮ ᱢᱤᱫᱴᱮᱱ ᱱᱚᱝᱠᱟᱱ ᱫᱮᱵᱤᱠ ᱜᱩᱱ ᱦᱚᱸ ᱛᱟᱦᱮᱸ ᱠᱟᱱᱟ, ᱢᱤᱫ ᱚᱠᱛᱮ ᱨᱮ ᱵᱟᱨ ᱯᱮ ᱡᱟᱭᱜᱟ ᱠᱚ ᱧᱮᱞᱮ ᱠᱟᱱ ᱛᱟᱦᱮᱱᱟ᱾ ᱚᱱᱟ ᱫᱚ ᱪᱟᱨᱪᱟ ᱨᱤᱧ ᱟᱸᱡᱚᱢ ᱟᱠᱟᱫᱼᱟ᱾ ᱱᱤᱛ ᱦᱚᱸ ᱢᱤᱫᱴᱤᱡ ᱦᱚᱲ ᱢᱮᱱᱟᱭᱟ ᱵᱟᱹᱞᱤᱜᱩᱢᱟᱹ ᱢᱮᱱᱛᱮ ᱟᱹᱛᱩ ᱨᱮ᱾ ᱩᱱ ᱡᱚᱦᱚᱜ ᱵᱟᱵᱟ ᱡᱚᱠᱷᱚᱱ ᱢᱚᱱᱛᱨᱤ ᱛᱟᱦᱮᱸ ᱠᱟᱱᱟ, ᱮᱢᱵᱟᱥᱮᱰᱟᱨ ᱠᱟᱨ ᱮ ᱠᱤᱨᱤᱧ ᱞᱮᱫ ᱛᱟᱦᱮᱱᱟ᱾ ᱮᱱᱠᱷᱟᱱ ᱯᱨᱳᱜᱨᱟᱢ ᱨᱮᱠᱚ ᱦᱚᱦᱚᱣᱟᱭ ᱠᱟᱱ ᱡᱚᱦᱚᱜ ᱫᱚ ᱜᱩᱨᱩ ᱜᱚᱢᱠᱮ ᱪᱟᱞᱟᱜ ᱛᱟᱦᱮᱱᱟ ᱚᱱᱟ ᱜᱟᱹᱰᱤ ᱛᱮᱜᱮ᱾ ᱟᱫᱚ ᱢᱮᱱᱟ ᱠᱚ, "ᱩᱠᱩᱨᱤᱡ ᱭᱟ ᱜᱩᱨᱩ ᱜᱚᱢᱠᱮ?" ᱟᱨ ᱡᱚᱛᱚ ᱦᱚᱲ ᱠᱚ ᱞᱟᱹᱭᱟ, "ᱟᱹᱰᱤ ᱢᱟᱨᱟᱝ ᱜᱚᱢᱠᱮ ᱦᱤᱡᱩᱜ ᱠᱟᱱᱟ, ᱟᱹᱰᱤ ᱢᱟᱨᱟᱝ ᱦᱚᱲᱮ ᱦᱤᱡᱩᱜ ᱠᱟᱱᱟ᱾" ᱮᱱᱠᱷᱟᱱ ᱚᱱᱟ ᱛᱟᱞᱟᱨᱮ ᱢᱤᱫ ᱦᱚᱲᱮ ᱢᱮᱱᱮᱫᱼᱟ, "ᱭᱟ, ᱛᱤᱱᱟᱹᱜ ᱮ ᱢᱟᱨᱟᱝᱟ ᱩᱱᱤ ᱦᱚᱲ ᱫᱚ? ᱦᱟᱹᱛᱤ ᱞᱮᱠᱟᱱᱟᱭ ᱪᱮ ᱪᱮᱫ ᱞᱮᱠᱟᱱᱟᱭ? ᱦᱟᱹᱛᱤ ᱢᱟ ᱟᱹᱰᱤ ᱠᱚ ᱩᱥᱩᱞᱟ, ᱟᱹᱰᱤ ᱠᱚ ᱢᱟᱨᱟᱝᱟ, ᱩᱱᱟᱹᱜ ᱥᱮᱬᱟ ᱦᱚᱲᱮ ᱦᱤᱡᱩᱜ ᱠᱟᱱᱟ᱾" ᱛᱟᱭᱚᱢ ᱩᱱᱤ ᱠᱚ ᱢᱮᱛᱟᱭ ᱠᱟᱱᱟ, ᱱᱩᱭ ᱫᱚ ᱟᱡ ᱫᱚ ᱟᱠᱟᱨ ᱛᱮ ᱢᱟᱨᱟᱝ ᱮ ᱢᱮᱱᱮᱫᱼᱟ᱾ ᱚᱱᱮ ᱵᱟᱠᱚ ᱢᱮᱱᱟ, ᱧᱮᱞ ᱛᱮ ᱵᱚᱞᱮ᱾ ᱵᱷᱮᱥ ᱵᱟᱲᱟ ᱠᱤ ᱞᱤᱯᱤ ᱵᱟᱲᱟ, ᱚᱱᱟ ᱞᱮᱠᱟ᱾ ᱟᱫᱚ ᱩᱱᱤ ᱫᱚ ᱢᱟᱨᱟᱝ ᱢᱮᱱ ᱞᱮᱠᱷᱟᱱ ᱫᱚ ᱠᱟᱰᱟ ᱜᱮ ᱢᱚᱱᱮ ᱟᱠᱟᱫ ᱮᱱᱟ᱾ ᱟᱫᱚ ᱧᱮᱞᱮ ᱠᱟᱱᱟ ᱠᱚ, ᱱᱚᱣᱟ ᱜᱟᱹᱰᱤ ᱛᱤᱱᱟᱹᱜ ᱦᱤᱡᱩᱜᱼᱟ᱾ ᱩᱱ ᱡᱚᱦᱚᱜ ᱫᱚ ᱩᱱᱤ ᱢᱟᱹᱱᱩ ᱠᱟᱠᱟ ᱱᱤᱛ ᱦᱚᱸ ᱡᱤᱣᱮᱫ ᱢᱮᱱᱟᱭ ᱜᱮᱭᱟ᱾ ᱢᱮᱱᱟ, "ᱮ ᱵᱟᱹᱵᱩ, ᱤᱧ ᱢᱮᱫ ᱫᱮᱠᱷᱩ, ᱱᱚᱝᱠᱟ ᱞᱮ ᱩᱭᱩᱝᱮᱜᱼᱟ ᱜᱟᱹᱰᱤ ᱨᱮ, ᱵᱟᱞᱮ ᱧᱮᱞ ᱧᱟᱢ ᱞᱮᱫᱮᱭᱟ᱾" ᱢᱮᱱᱠᱷᱟᱱ ᱟᱨᱦᱚᱸ ᱡᱚᱠᱷᱚᱱ ᱞᱮ ᱦᱤᱡᱩᱜ ᱠᱟᱱᱟ, ᱵᱟᱝ ᱜᱩᱨᱩ ᱜᱚᱢᱠᱮ ᱦᱚᱦᱚᱣᱟᱭ ᱢᱟ, ᱚᱱᱟ ᱜᱟᱹᱰᱤ ᱠᱷᱚᱱ ᱜᱮ ᱟᱨᱦᱚᱸᱭ ᱚᱰᱚᱠᱮᱱᱟ᱾ ᱟᱨ ᱜᱟᱹᱰᱤ ᱨᱮᱫᱚ ᱟᱞᱮ ᱢᱟᱲᱟᱝ ᱞᱮ ᱧᱮᱞᱟ, ᱚᱠᱚᱭ ᱦᱚᱸ ᱵᱟᱠᱚ ᱛᱟᱦᱮᱸ ᱠᱟᱱᱟ᱾ ᱚᱱᱠᱟ ᱦᱚᱸ ᱟᱹᱰᱤᱜᱟᱱ ᱡᱟᱭᱜᱟ ᱤᱧ ᱦᱚᱸᱧ ᱫᱟᱬᱟ ᱟᱠᱟᱫᱼᱟ, ᱱᱚᱣᱟ ᱡᱟᱹᱛᱤ ᱥᱟᱶᱛᱟ ᱤᱫᱤ ᱠᱟᱛᱮ ᱪᱟᱨᱪᱟ, ᱦᱤᱛᱟᱹᱞ ᱦᱚᱲ ᱥᱮᱨᱮᱧ ᱵᱟᱠᱷᱮᱬ ᱨᱮᱱᱟᱜ ᱯᱨᱚᱪᱟᱨ ᱯᱨᱚᱥᱟᱨ ᱞᱟᱹᱜᱤᱫ᱾ ᱢᱮᱱᱟ ᱠᱚ, ᱱᱤᱱᱟᱹᱜ ᱥᱮᱨᱢᱟ ᱨᱮ ᱟᱞᱮ ᱱᱚᱰᱮ ᱯᱨᱳᱜᱨᱟᱢ ᱦᱩᱭᱱᱟ, ᱱᱤᱱᱟᱹᱜ ᱥᱮᱨᱢᱟ ᱨᱮ ᱟᱞᱮ ᱱᱚᱰᱮ ᱱᱚᱝᱠᱟ ᱯᱨᱳᱜᱨᱟᱢ ᱦᱩᱭᱱᱟ, ᱥᱩᱠᱩᱞᱵᱟᱨ ᱦᱤᱞᱳᱜ ᱟᱞᱮ ᱞᱮ ᱫᱩᱲᱩᱵ ᱞᱮᱱᱟ᱾ ᱩᱱᱠᱩ ᱦᱚᱸ ᱢᱮᱱᱟ, ᱟᱞᱮ ᱦᱚᱸᱞᱮ ᱫᱩᱲᱩᱵ ᱞᱮᱱᱟ᱾ ᱟᱨ ᱩᱱ ᱡᱚᱦᱚᱜᱟᱜ ᱠᱚᱢᱤᱭᱩᱱᱤᱠᱮᱥᱚᱱ ᱵᱤᱱ ᱵᱟᱲᱟᱭᱮᱫ ᱜᱮᱭᱟ᱾ ᱥᱟᱭᱠᱮᱞ ᱦᱚᱸ ᱢᱤᱫᱴᱤᱡ ᱵᱞᱚᱠ ᱨᱮ ᱢᱤᱫᱴᱤᱡ ᱜᱟᱱ ᱜᱮ ᱛᱟᱦᱮᱸ ᱠᱟᱱᱟ᱾ ᱟᱨ ᱪᱮᱠᱟ ᱠᱤᱱ ᱫᱟᱬᱟ ᱠᱮᱜᱼᱟ, ᱟᱹᱰᱤ ᱦᱟᱦᱟᱲᱟ ᱠᱟᱛᱷᱟ ᱠᱟᱱᱟ᱾ ᱟᱡ ᱯᱩᱱᱭᱟᱹ ᱦᱚᱯᱚᱱ ᱟᱨ ᱢᱤᱫᱴᱤᱡ ᱦᱚᱯᱚᱱ ᱮᱨᱟ ᱪᱮᱠᱟᱭ ᱦᱟᱨᱟ ᱵᱩᱨᱩ ᱠᱮᱫ ᱠᱚᱣᱟ, ᱚᱱᱟ ᱦᱚᱸ ᱟᱹᱰᱤ ᱦᱟᱦᱟᱲᱟ ᱠᱟᱛᱷᱟ ᱠᱟᱱᱟ᱾ ᱟᱫᱚ ᱚᱱᱟ ᱠᱚ ᱪᱟᱨᱪᱟ ᱞᱟᱹᱜᱤᱫ ᱫᱚ, ᱢᱟᱱᱮ, ᱢᱮᱱ ᱞᱮᱠᱷᱟᱱ ᱫᱚ ᱱᱚᱰᱮ ᱜᱩᱛᱤ ᱠᱚᱦᱚᱸ ᱟᱹᱰᱤᱜᱟᱱ ᱡᱤᱱᱤᱥᱮ ᱫᱮᱠᱷᱟᱣ ᱟᱠᱟᱫ ᱠᱚᱣᱟ᱾ ᱚᱱᱟ ᱚᱠᱟ ᱦᱤᱞᱳᱜ 1982, 1982, ᱥᱳᱢᱵᱟᱨ ᱯᱟᱲᱟᱣ ᱞᱮᱱᱟ, ᱢᱟᱜᱽ ᱢᱟᱹᱦᱱᱟᱹ ᱨᱮᱱᱟᱜ ᱥᱚᱯᱛᱚᱢᱤ ᱫᱤᱱ, ᱟᱵᱚ ᱫᱚ ᱮᱭᱟᱭ ᱟᱢᱤ ᱵᱚᱱ ᱢᱮᱛᱟᱜ ᱠᱟᱱᱟ᱾ ᱤᱱᱟᱹ ᱦᱤᱞᱳᱜ ᱨᱟᱢᱟᱭ ᱦᱚᱭᱚ ᱦᱚᱪᱚ ᱠᱮᱫᱮᱭᱟ ᱟᱨᱮ ᱢᱮᱛᱟᱭ ᱠᱟᱱᱟ, "ᱯᱟᱲ ᱪᱟᱞᱟᱜ ᱢᱮ, ᱵᱮᱸᱜᱟᱲ ᱠᱚᱰᱟᱲᱟᱜ ᱢᱮ ᱟᱨ ᱨᱟᱦᱮᱲ ᱨᱮ ᱫᱟᱜ ᱯᱟᱴᱟᱣᱟᱜ ᱢᱮ᱾" ᱤᱱᱟᱹ ᱦᱤᱞᱳᱜ ᱟᱸᱡᱚᱢ ᱠᱮᱜᱼᱟ ᱡᱮ ᱵᱟᱝᱟ, ᱢᱟᱨᱟᱝ ᱵᱟᱵᱟ ᱫᱚᱭ ᱵᱚᱸᱜᱟᱭᱮᱱᱟ᱾ ᱩᱱ ᱡᱚᱦᱚᱜ ᱢᱟᱱᱮ ᱫᱤᱥᱟᱹ ᱦᱤᱡᱩᱜ ᱠᱟᱱ ᱛᱟᱭᱟ, ᱮᱱᱟᱝ ᱢᱟ ᱨᱟᱢᱟᱧ ᱜᱮᱫᱮ ᱠᱟᱱ ᱡᱚᱦᱚᱜ ᱛᱤᱨᱮ ᱪᱟᱸᱫᱚ ᱟᱨ ᱤᱯᱤᱞᱮ ᱫᱮᱠᱷᱟᱣᱟᱫ ᱛᱤᱧ ᱛᱟᱦᱮᱸᱫ᱾ ᱱᱚᱝᱠᱟ ᱛᱤᱨᱮ ᱥᱮᱨᱢᱟ ᱨᱮ ᱡᱟᱦᱟᱸ ᱞᱮᱠᱟ ᱵᱚᱱ ᱧᱮᱞ ᱠᱚᱣᱟ, ᱚᱱᱠᱟ ᱛᱤᱨᱮ ᱫᱮᱠᱷᱟᱣᱟᱫ ᱛᱟᱭᱟ᱾ ᱱᱤᱛᱚᱜ ᱦᱚᱸ ᱩᱱᱤ ᱢᱮᱱᱟᱭ ᱜᱮᱭᱟ ᱦᱟᱲᱟᱢ᱾ ᱟᱫᱚ ᱟᱞᱮ ᱠᱚᱦᱚᱸ ᱚᱱᱠᱟ ᱞᱮ ᱟᱸᱡᱚᱢ ᱟᱠᱟᱫᱼᱟ᱾ ᱟᱨ ᱟᱭᱢᱟ ᱤᱱᱴᱟᱨᱮᱥᱴᱤᱝ ᱠᱤᱥᱟᱹ ᱠᱚ ᱢᱮᱱᱟᱜᱼᱟ᱾ ᱢᱮᱱᱠᱷᱟᱱ ᱚᱠᱛᱮ ᱦᱩᱭ ᱠᱟᱱᱟ ᱢᱤᱫᱴᱮᱡ ᱦᱩᱰᱤᱧ ᱢᱟᱨᱟᱝ ᱵᱨᱮᱠ ᱨᱮᱭᱟᱜ᱾ ᱵᱨᱮᱠ ᱞᱟᱝ ᱥᱮᱱ ᱞᱮᱱ ᱜᱮ, ᱤᱱᱟᱹ ᱠᱟᱛᱮ ᱟᱨᱦᱚᱸ ᱦᱮᱡ ᱠᱟᱛᱮ ᱱᱚᱣᱟ ᱜᱟᱞᱢᱟᱨᱟᱣ ᱞᱟᱝ ᱞᱟᱦᱟ ᱥᱮᱫᱟ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ᱾ ᱟᱯᱮ ᱯᱮ ᱧᱮᱞ ᱠᱟᱱᱟ ᱫᱟ ᱥᱚᱨᱮᱱ ᱥᱳ᱾ ᱟᱨ ᱫᱟ ᱥᱚᱨᱮᱱ ᱥᱳ ᱨᱮ ᱤᱧ ᱥᱚᱸᱜᱮ ᱢᱮᱱᱟᱭᱟ ᱵᱷᱤᱢᱣᱟᱨ ᱢᱩᱨᱢᱩ, ᱚᱠᱚᱭ ᱫᱚ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱠᱟᱱᱟᱭ᱾ ᱯᱚᱱᱰᱤᱛ ᱨᱚᱜᱷᱩᱱᱟᱛᱷ ᱢᱩᱨᱢᱩ 1964 ᱨᱮ ᱟᱥᱮᱠᱟ ᱨᱮᱭᱟᱜ, ᱟᱹᱫᱤᱵᱟᱹᱥᱤ ᱥᱳᱥᱤᱭᱳ ᱮᱰᱩᱠᱮᱥᱚᱱ ᱠᱟᱞᱪᱟᱨ ᱮᱥᱳᱥᱤᱭᱮᱥᱚᱱ ᱨᱮᱭᱟᱜ ᱮ ᱜᱚᱴᱷᱚᱱ ᱞᱮᱫᱟ᱾ ᱱᱚᱣᱟ ᱥᱚᱝᱜᱚᱴᱷᱚᱱ ᱦᱚᱛᱮᱛᱮ ᱦᱚᱲ ᱠᱚ ᱴᱷᱮᱱ, ᱦᱚᱲ ᱠᱚ ᱛᱟᱞᱟᱨᱮ ᱚᱠᱟ ᱯᱮ ᱥᱟᱨ ᱩᱱᱤᱭᱟᱜ ᱪᱤᱱᱦᱟᱹ ᱢᱮᱱᱟᱜ, ᱚᱠᱟ ᱪᱤᱱᱦᱟᱹᱭ ᱵᱮᱱᱟᱣ ᱦᱚᱴᱚ ᱞᱮᱫ, ᱚᱱᱟ ᱠᱟᱹᱢᱤ ᱤᱭᱟᱹᱭᱮᱫ ᱠᱟᱱ ᱛᱟᱦᱮᱱᱟ᱾ ᱟᱥᱮᱠᱟ ᱥᱟᱶ ᱥᱟᱶᱛᱮ ᱟᱨᱦᱚᱸ ᱪᱮᱫ ᱠᱚ ᱥᱚᱝᱜᱚᱴᱷᱚᱱ ᱢᱮᱱᱟᱜᱼᱟ, ᱚᱠᱟ ᱫᱚ ᱥᱟᱱᱛᱟᱲ ᱞᱟᱹᱜᱤᱫ ᱠᱚ ᱠᱟᱹᱢᱤᱭᱮᱫ ᱠᱟᱱ? ᱟᱹᱰᱤᱜᱟᱱ ᱢᱮᱱᱟᱜᱼᱟ, ᱢᱮᱱᱠᱷᱟᱱ ᱟᱵᱚ ᱡᱟᱹᱛᱤ ᱥᱟᱶᱛᱟ ᱛᱟᱞᱟ ᱨᱮᱫᱚ ᱮᱥᱮᱠᱟ ᱫᱚ ᱯᱩᱭᱞᱩ ᱠᱟᱱᱟ᱾ ᱚᱱᱟ ᱫᱚ ᱜᱩᱨᱩ ᱜᱚᱢᱠᱮ ᱛᱤᱠᱤᱱ ᱠᱤᱱ ᱵᱮᱨᱮᱫ ᱞᱟᱜᱼᱟ᱾ ᱮᱛᱚᱦᱚᱵ ᱯᱟᱨᱥᱮᱛ ᱠᱤᱱ ᱛᱟᱦᱮᱸ ᱠᱟᱱᱟ᱾ ᱟᱨ ᱮᱥᱮᱠᱟ ᱨᱮᱱᱟᱜ ᱫᱚ ᱟᱹᱫᱤᱵᱟᱹᱥᱤ ᱥᱳᱥᱤᱭᱳ ᱮᱰᱩᱠᱮᱥᱚᱱ ᱟᱨ ᱠᱟᱞᱪᱟᱨᱟᱞ ᱮᱥᱳᱥᱤᱭᱮᱥᱚᱱ, ᱡᱟᱦᱟᱸ ᱡᱮ ᱟᱵᱚ ᱵᱚᱱ ᱢᱮᱛᱟᱜ ᱠᱟᱱᱟ ᱥᱟᱶᱛᱟ ᱥᱮᱪᱮᱫ ᱞᱟᱠᱪᱟᱨ ᱥᱮᱢᱞᱮᱫ᱾ ᱚᱱᱟ 1964 ᱨᱮ ᱵᱮᱱᱟᱣ ᱮᱱᱟ᱾ ᱚᱱᱟ ᱛᱟᱭᱚᱢ ᱛᱟᱭᱚᱢ ᱛᱮ ᱡᱷᱟᱲᱠᱷᱚᱸᱰ ᱨᱮ ᱵᱮᱱᱟᱣ ᱮᱱᱟ 1966 ᱨᱮ᱾ ᱚᱱᱟ ᱛᱟᱭᱱᱚᱢ ᱛᱟᱭᱱᱚᱢ ᱛᱮ, ᱚᱱᱟ ᱥᱟᱞ ᱵᱟᱹᱞᱤᱧ ᱩᱭᱦᱟᱹᱨᱮᱜᱼᱟ, ᱳᱭᱮᱥᱴ ᱵᱮᱝᱜᱚᱞ ᱨᱮᱦᱚᱸ ᱵᱮᱱᱟᱣ ᱮᱱᱟ᱾ ᱟᱨ ᱟᱥᱟᱢ ᱠᱚᱨᱮ ᱦᱚᱸ᱾ ᱟᱫᱚ ᱵᱮᱱᱟᱣ ᱠᱟᱛᱮ ᱠᱟᱹᱢᱤ ᱫᱚ ᱪᱮᱫ ᱠᱟᱱᱟ ᱡᱮ ᱵᱟᱝᱟ ᱟᱵᱚᱣᱟᱜ ᱪᱤᱠᱤ ᱛᱮᱵᱚᱱ ᱯᱟᱲᱦᱟᱜᱼᱟ, ᱟᱵᱚᱣᱟᱜ ᱞᱟᱠᱪᱟᱨ, ᱟᱵᱚᱣᱟᱜ ᱠᱟᱞᱪᱟᱨ ᱟᱞᱚᱵᱚᱱ ᱦᱤᱲᱤᱧ ᱢᱟ, ᱚᱱᱟ ᱠᱟᱹᱢᱤ ᱦᱩᱭᱩᱜ ᱠᱟᱱᱟ᱾ ᱱᱤᱛᱚᱜᱟᱜ ᱰᱮᱴ ᱨᱮ ᱟᱹᱰᱤᱜᱟᱱ ᱚᱱᱠᱟᱜᱮ ᱟᱠᱷᱲᱟ ᱠᱚ ᱵᱮᱨᱮᱫ ᱟᱠᱟᱫᱼᱟ, ᱚᱠᱚᱭ ᱠᱞᱟᱵᱽ ᱦᱚᱛᱮᱛᱮ, ᱚᱠᱚᱭ ᱪᱮᱫ ᱦᱚᱛᱮᱛᱮ ᱠᱟᱹᱢᱤ ᱠᱟᱱᱟ ᱠᱚ ᱡᱮ ᱡᱟᱦᱟᱨ᱾ ᱢᱮᱱᱠᱷᱟᱱ ᱮᱥᱮᱠᱟ ᱡᱟᱦᱟᱸ ᱥᱮᱬᱟ ᱨᱩᱯ ᱦᱟᱛᱟᱣ ᱠᱟᱛᱮ ᱠᱟᱹᱢᱤ ᱟᱠᱟᱫᱟᱭ, ᱚᱱᱟ ᱞᱮᱵᱮᱞ ᱨᱮᱫᱚ ᱚᱠᱚᱭ ᱦᱚᱸ ᱵᱟᱠᱚ ᱥᱮᱴᱮᱨ ᱟᱠᱟᱱᱟ᱾ ᱪᱮ ᱟᱨ ᱚᱱᱟ ᱥᱮᱴᱮᱨᱚᱜ ᱞᱟᱹᱜᱤᱫ ᱛᱚ ᱩᱱᱠᱩᱣᱟᱜ ᱦᱚᱸ ᱵᱚᱭᱚᱥ ᱦᱩᱭᱩᱜᱼᱟ᱾ ᱢᱮᱱᱠᱷᱟᱱ ᱱᱚᱣᱟᱧ ᱢᱮᱱᱟ, ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ, ᱵᱮᱱᱟᱣ ᱢᱟ, ᱢᱮᱱᱠᱷᱟᱱ ᱡᱟᱹᱛᱤ ᱥᱟᱶᱛᱟ ᱞᱟᱹᱜᱤᱫ ᱫᱚ ᱡᱩᱢᱤᱫᱚᱜ ᱦᱚᱸ ᱠᱟᱱᱟ᱾ ᱡᱟᱹᱨᱩᱲ ᱜᱮᱭᱟ᱾ ᱟᱨ ᱚᱱᱟ ᱞᱮᱠᱟ ᱛᱮᱜᱮ ᱩᱲᱤᱥᱥᱟ ᱜᱚᱵᱷᱢᱮᱱᱴ ᱱᱩᱠᱤᱱᱟᱜ ᱡᱟᱦᱟᱸ ᱠᱟᱹᱢᱤ ᱧᱮᱞ ᱠᱮᱫᱟᱭ, ᱧᱮᱞ ᱠᱮᱫ ᱠᱷᱟᱱᱮ ᱚᱱᱟᱨᱮ ᱩᱲᱤᱥᱥᱟ ᱜᱚᱵᱷᱢᱮᱱᱴ ᱴᱷᱟᱹᱣᱠᱟᱹ ᱠᱮᱫᱟᱭ, ᱵᱟᱝᱟ ᱱᱩᱱᱟᱹᱜ ᱢᱟᱦᱟᱱ ᱵᱮᱠᱛᱤᱛᱛᱚ ᱦᱚᱲ ᱠᱟᱱᱟᱭ, ᱩᱱᱟᱹᱜ ᱜᱩᱱᱢᱟᱱᱟᱱ ᱦᱚᱲ ᱠᱟᱱᱟᱭ, ᱱᱩᱭᱟᱜ ᱫᱚ ᱪᱷᱩᱴᱤ ᱵᱚᱱ ᱰᱤᱠᱞᱮᱭᱟᱨᱟ᱾ ᱩᱲᱤᱥᱥᱟ ᱜᱚᱵᱷᱢᱮᱱᱴ ᱮ ᱰᱤᱠᱞᱮᱭᱟᱨ ᱠᱮᱫᱼᱟ᱾ ᱪᱟᱞᱟᱣᱮᱱ ᱫᱤᱱ ᱚᱱᱟᱜᱮ ᱢᱚᱱᱛᱨᱤ ᱴᱷᱮᱱ ᱯᱮ ᱥᱮᱱ ᱞᱮᱱᱟ, ᱵᱟᱨ ᱯᱮ ᱦᱚᱲ᱾ ᱦᱳᱭ, ᱟᱨᱦᱚᱸ ᱯᱮ ᱚᱱᱟ ᱛᱟᱦᱮᱸ᱾ ᱚᱱᱟ ᱢᱮᱱᱛᱮ ᱜᱮᱞᱤᱧ ᱢᱮᱱᱮᱫᱼᱟ᱾ ᱩᱲᱤᱥᱥᱟᱭ ᱴᱷᱟᱹᱣᱠᱟᱹ ᱠᱮᱫ ᱛᱟᱦᱮᱱᱟ ᱢᱚᱢᱚᱛᱟ ᱵᱟᱱᱟᱨᱡᱤ, ᱵᱟᱝᱜᱟᱞ ᱨᱤᱱᱤᱡ ᱢᱩᱠᱷᱭᱚᱢᱚᱱᱛᱨᱤ, ᱩᱱᱤ ᱴᱷᱮᱱ ᱞᱤᱧ ᱪᱟᱞᱟᱣ ᱞᱮᱱᱟ᱾ ᱟᱹᱠᱤᱱᱤᱡ ᱩᱱ ᱡᱚᱦᱚᱜ ᱥᱮᱠᱨᱮᱴᱟᱨᱤ ᱛᱟᱦᱮᱸ ᱠᱟᱱᱟᱭ ᱟᱞᱚᱯᱚᱱᱟ ᱵᱚᱱᱫᱳᱯᱟᱫᱽᱫᱷᱟᱭ, ᱟᱞᱚᱯᱚᱱᱟ ᱵᱚᱱᱫᱳᱯᱟᱫᱽᱫᱷᱟᱭ᱾ ᱩᱱᱤ ᱞᱮ ᱮᱢᱟᱫᱮᱭᱟ, ᱩᱱᱤ ᱦᱚᱸ ᱟᱹᱰᱤ ᱜᱚᱨᱚᱡᱽ ᱥᱟᱛᱞᱟᱜ ᱦᱟᱛᱟᱣ ᱠᱮᱫᱟ, ᱟᱨ ᱩᱲᱤᱥᱥᱟᱭ ᱫᱟᱲᱮᱭᱟᱜ ᱠᱷᱟᱱ ᱫᱚ ᱤᱧ ᱪᱮᱫᱟᱜ ᱵᱟᱹᱧ ᱫᱟᱲᱮᱭᱟᱜᱼᱟ? ᱮᱱᱠᱷᱟᱱ ᱳᱭᱮᱥᱴ ᱵᱮᱝᱜᱚᱞ ᱜᱚᱵᱷᱢᱮᱱᱴ ᱦᱚᱸᱭ ᱰᱤᱠᱞᱮᱭᱟᱨ ᱠᱮᱜᱼᱟ ᱵᱟᱹᱭᱥᱟᱹᱠᱷ ᱠᱩᱱᱟᱹᱢᱤ ᱨᱮᱜᱮ ᱜᱩᱨᱩ ᱜᱚᱢᱠᱮᱭᱟᱜ ᱡᱟᱱᱟᱢ ᱢᱟᱦᱟ᱾ ᱮᱱᱠᱷᱟᱱ ᱥᱟᱨᱮᱡᱚᱜᱼᱟ ᱵᱚᱱ ᱟᱹᱫᱤᱵᱟᱹᱥᱤ ᱠᱚᱣᱟᱜ ᱧᱩᱛᱩᱢ ᱛᱮ ᱟᱹᱫᱤᱵᱟᱹᱥᱤᱭᱟᱜ ᱥᱴᱮᱴ ᱡᱷᱟᱲᱠᱷᱚᱸᱰ ᱵᱚᱱ ᱢᱮᱛᱟᱜ ᱠᱟᱱᱟ᱾ ᱮᱱᱠᱷᱟᱱ ᱦᱮᱢᱚᱱᱛ ᱥᱚᱨᱮᱱ ᱛᱤᱠᱤᱱ ᱴᱷᱮᱱ ᱢᱟ ᱮᱯᱚᱭᱮᱱᱴᱢᱮᱱᱴ ᱵᱟᱝ ᱧᱟᱢ ᱞᱮᱱᱟ᱾ ᱟᱫᱚ ᱡᱟᱦᱟᱸᱭ ᱱᱟᱦᱟᱜ ᱥᱟᱜᱟᱲ ᱢᱚᱱᱛᱨᱤ ᱱᱤᱛᱚᱜ ᱢᱮᱱᱟᱜ ᱠᱤᱱᱟ, ᱴᱨᱟᱱᱥᱯᱳᱨᱴ ᱢᱤᱱᱤᱥᱴᱟᱨ ᱢᱟᱱᱚᱛᱟᱱ ᱪᱟᱢᱯᱟᱹᱭ ᱥᱚᱨᱮᱱ, ᱩᱱᱠᱤᱱ ᱴᱷᱮᱱ ᱢᱤᱫᱴᱤᱡ ᱟᱨᱫᱟᱥ ᱥᱟᱠᱟᱢ ᱮᱢ ᱠᱟᱫᱼᱟ ᱢᱟᱰᱣᱟ ᱯᱟᱥᱴᱟ ᱥᱮᱫ ᱠᱷᱚᱱ, ᱚᱲᱟᱜ ᱯᱟᱥᱴᱟ ᱥᱮᱫ ᱠᱷᱚᱱ᱾ ᱟᱫᱚ ᱩᱱᱠᱤᱱ ᱦᱚᱸ ᱟᱹᱰᱤ ᱜᱚᱨᱚᱡᱽ ᱥᱟᱛᱞᱟᱜ ᱠᱤᱱ ᱟᱛᱟᱝ ᱠᱮᱜᱼᱟ ᱟᱨ ᱠᱤᱱ ᱢᱮᱱ ᱠᱮᱜᱼᱟ, "ᱦᱳᱭ, ᱠᱟᱹᱢᱤᱭᱟᱵᱚ, ᱟᱫᱚ ᱧᱮᱞ ᱦᱩᱭᱩᱜᱼᱟ᱾" ᱵᱟᱝ ᱦᱩᱭ ᱠᱟᱱᱟ, ᱵᱟᱝ ᱦᱩᱭ ᱞᱮᱱᱟ᱾ ᱟᱫᱚ ᱱᱚᱣᱟ ᱦᱚᱸ ᱢᱤᱫᱴᱮᱱ ᱟᱯᱥᱳᱥ ᱨᱮᱭᱟᱜ ᱠᱟᱛᱷᱟ᱾ ᱚᱞᱪᱤᱠᱤ ᱨᱮᱭᱟᱜ ᱛᱤᱱ ᱡᱚᱠᱷᱮᱡ ᱜᱩᱨᱩ ᱜᱚᱢᱠᱮ ᱛᱟᱦᱮᱸ ᱠᱟᱱᱟ, ᱚᱞᱪᱤᱠᱤᱭᱟᱜ ᱯᱨᱚᱪᱟᱨ ᱯᱨᱚᱥᱟᱨ ᱞᱟᱹᱜᱤᱫ ᱟᱹᱰᱤ ᱠᱟᱹᱢᱤ ᱠᱮᱫᱟ᱾ ᱢᱮᱱᱠᱷᱟᱱ ᱢᱮᱱ ᱫᱟᱲᱮᱭᱟᱜᱼᱟ ᱵᱚᱱ ᱵᱚᱞᱮ ᱜᱚᱴᱟ ᱥᱚᱢᱟᱡᱽ ᱨᱮ, ᱥᱟᱱᱛᱟᱞ ᱥᱚᱢᱟᱡᱽ ᱨᱮ, ᱠᱷᱟᱥᱠᱟᱨ ᱥᱟᱱᱛᱟᱞ ᱯᱟᱨᱜᱟᱱᱟ ᱨᱮ ᱚᱞᱪᱤᱠᱤ ᱫᱚ ᱵᱟᱝ ᱥᱮᱴᱮᱨ ᱫᱟᱲᱮᱭᱟᱫᱟ᱾ ᱵᱟᱝᱟ, ᱚᱱᱟ ᱞᱟᱹᱜᱤᱫ ᱛᱮᱜᱮ ᱱᱚᱣᱟ ᱱᱟᱦᱟᱜ ᱡᱟᱦᱟᱸ ᱢᱟᱰᱣᱟ ᱵᱮᱨᱮᱫ ᱟᱠᱟᱱᱟ, ᱟᱨ ᱟᱵᱚ ᱢᱟ ᱵᱟᱲᱟᱭ ᱜᱮᱭᱟᱵᱚᱱ ᱚᱱᱟᱨᱡᱚ ᱠᱟᱱᱟ ᱵᱚᱱ, ᱟᱨᱡᱟᱣ ᱚᱱᱠᱟ ᱵᱟᱹᱱᱩᱜᱼᱟ, ᱟᱨ ᱫᱟᱬᱟ ᱠᱟᱛᱮ ᱯᱨᱚᱪᱟᱨ᱾ ᱢᱮᱱᱠᱷᱟᱱ ᱱᱤᱛᱚᱜ ᱟᱹᱰᱤᱜᱟᱱ ᱥᱚᱝᱥᱛᱷᱟ ᱜᱚᱲᱚ ᱦᱚᱸᱠᱚ ᱮᱢᱚᱜ ᱠᱟᱱᱟ, ᱡᱮᱢᱚᱱ ᱴᱟᱴᱟ ᱥᱴᱤᱞ ᱯᱷᱟᱣᱩᱱᱰᱮᱥᱚᱱ, ᱩᱱᱤ ᱢᱟᱫᱽᱫᱷᱚᱢ ᱛᱮ ᱟᱹᱞᱤᱧ ᱩᱲᱤᱥᱥᱟ ᱨᱮ ᱱᱤᱛᱚᱜ 44 ᱥᱮᱱᱴᱟᱨ ᱪᱟᱞᱟᱜ ᱠᱟᱱᱟ, ᱡᱷᱟᱲᱠᱷᱚᱸᱰ ᱦᱚᱛᱮ ᱛᱮ ᱚᱱᱛᱮ ᱨᱮᱦᱚᱸ ᱟᱹᱰᱤᱜᱟᱱ ᱢᱮᱱᱟᱜᱼᱟ, ᱫᱩᱢᱠᱟᱹ ᱥᱮᱫ ᱦᱚᱸ ᱵᱚᱞᱚ ᱟᱠᱟᱱᱟ, ᱮᱥᱮᱠᱟ ᱦᱚᱸᱭ ᱵᱚᱞᱚ ᱟᱠᱟᱱᱟ᱾ ᱱᱤᱛᱚᱜ ᱟᱹᱰᱤᱜᱟᱱ ᱥᱮᱱᱴᱟᱨ ᱚᱱᱛᱮ ᱦᱚᱸ ᱪᱟᱞᱟᱜ ᱠᱟᱱᱟ᱾ ᱟᱨ ᱚᱱᱠᱟ ᱢᱟ ᱫᱩᱢᱠᱟᱹ ᱨᱮᱢᱟ ᱵᱷᱟᱹᱜᱤ ᱜᱮ ᱢᱟᱪᱮᱫ ᱠᱚᱦᱚᱸ ᱱᱤᱛᱚᱜ ᱫᱚᱠᱚ ᱛᱟᱹᱭᱮᱱᱟ ᱠᱚ, ᱛᱮᱭᱟᱨᱮᱱᱟ ᱠᱚ, ᱟᱨ ᱩᱱᱠᱩ ᱦᱚᱸ ᱱᱤᱛᱚᱜ ᱫᱚ ᱚᱞᱪᱤᱠᱤ ᱠᱚ ᱥᱮᱬᱟ ᱦᱚᱪᱚ ᱫᱟᱲᱮᱭᱟᱠᱚᱣᱟ᱾ ᱟᱨ ᱱᱚᱣᱟᱧ ᱢᱮᱱᱟ, ᱤᱧ ᱟᱭᱳ ᱫᱚᱭ ᱦᱮᱸᱫᱮ ᱜᱮᱭᱟ, ᱚᱱᱟ ᱢᱮᱱᱛᱮ ᱵᱟᱹᱧ ᱟᱭᱳᱭᱟ, ᱚᱱᱠᱟᱱ ᱠᱟᱛᱷᱟ ᱫᱚ ᱵᱟᱝ ᱠᱟᱱᱟ᱾ ᱵᱟᱝᱜᱟᱞᱤ ᱵᱩᱲᱦᱤ ᱠᱷᱩᱵ ᱜᱮ ᱪᱮᱨᱦᱟ, ᱩᱱᱤ ᱜᱤᱧ ᱟᱭᱳᱭᱟ, ᱚᱱᱠᱟᱱ ᱠᱟᱛᱷᱟ ᱦᱚᱸ ᱵᱟᱝ ᱠᱟᱱᱟ᱾ ᱛᱚ ᱱᱤᱡᱚᱨᱤᱡ ᱠᱟᱱᱟᱭ, ᱩᱱᱤ ᱫᱚᱢ ᱫᱩᱞᱟᱹᱲᱮ ᱜᱮᱭᱟ᱾ ᱟᱨ ᱮᱴᱟᱜᱤᱡ ᱠᱟᱱᱟᱭ, ᱟᱡᱟᱜ ᱡᱟᱭᱜᱟ ᱨᱮᱫᱚ ᱮᱴᱟᱜ ᱦᱚᱲ ᱢᱮᱱᱟᱜ ᱠᱚᱜᱮᱭᱟ᱾ ᱛᱚ ᱤᱧᱤᱡ ᱠᱟᱱᱟᱭ, ᱛᱚ ᱤᱧᱟᱹᱜ ᱡᱟᱭᱜᱟ ᱨᱮ ᱤᱧᱨᱮᱱ ᱦᱚᱲ ᱟᱨᱦᱚᱸᱧ ᱟᱯᱱᱟᱨ ᱦᱚᱪᱚ ᱠᱚᱣᱟ᱾ ᱚᱱᱟ ᱢᱚᱱᱮ ᱠᱟᱛᱮ ᱜᱮ ᱱᱤᱛᱚᱜ ᱟᱵᱚ ᱦᱚᱸ ᱯᱨᱚᱪᱟᱨ ᱯᱨᱚᱥᱟᱨ ᱵᱚᱱ ᱪᱷᱩᱴᱟᱹᱣ ᱟᱠᱟᱱ ᱜᱮᱭᱟ᱾ ᱦᱟᱲᱟᱢᱮ ᱠᱟᱹᱢᱤ ᱦᱚᱴᱚ ᱟᱠᱟᱫᱼᱟ, ᱛᱤᱱᱟᱹᱜ ᱮ ᱠᱟᱹᱢᱤ ᱟᱠᱟᱫᱼᱟ, ᱵᱟᱹᱫᱽ ᱢᱟᱭ ᱥᱤ ᱠᱮᱫ ᱜᱮᱭᱟ, ᱪᱮ ᱟᱛᱨᱮ ᱥᱟᱨᱮᱡ ᱟᱠᱟᱫᱼᱟᱭ, ᱚᱱᱟ ᱦᱚᱸ ᱧᱮᱞ ᱦᱩᱭᱩᱜᱼᱟ᱾ ᱟᱨ ᱡᱚᱛᱚ ᱦᱚᱲᱟᱜ ᱚᱱᱟ ᱫᱚ ᱢᱚᱨᱟᱞ ᱨᱮᱥᱯᱚᱱᱥᱤᱵᱤᱞᱤᱴᱤ ᱠᱟᱱᱟ᱾ ᱟᱨ ᱡᱮ ᱡᱚᱛᱚ ᱦᱚᱲᱛᱮ ᱱᱚᱣᱟ ᱫᱚᱵᱚᱱ ᱧᱮᱞᱟ, ᱜᱚᱨᱚᱡᱟᱵᱚᱱ, ᱫᱩᱞᱟᱹᱲᱟᱵᱚᱱ ᱟᱨ ᱞᱟᱦᱟᱜ ᱟᱵᱚᱱ, ᱟᱨᱦᱚᱸ ᱮᱴᱟᱜ ᱢᱟᱹᱱᱢᱤ ᱠᱚ ᱞᱮᱠᱟ ᱟᱵᱚ ᱦᱚᱸ ᱢᱟᱹᱱᱢᱤ ᱞᱮᱠᱟ ᱵᱚᱱ ᱛᱟᱦᱮᱱᱟ᱾ ᱚᱞᱪᱤᱠᱤ ᱨᱮ ᱚᱠᱟ ᱠᱚ ᱚᱞ ᱟᱠᱟᱱ, ᱚᱱᱟ ᱠᱚ ᱨᱮᱭᱟᱜ ᱴᱨᱟᱱᱥᱞᱮᱥᱚᱱ ᱨᱮᱭᱟᱜ ᱠᱟᱹᱢᱤ ᱦᱚᱸ ᱦᱩᱭᱩᱜ ᱫᱚᱨᱠᱟᱨ ᱠᱟᱱᱟ᱾ ᱫᱚᱨᱠᱟᱨ ᱠᱟᱱᱟ᱾ ᱟᱞᱮ ᱜᱚᱲᱚᱢ ᱠᱚᱲᱟ ᱥᱩᱢᱩᱝ ᱦᱚᱸ ᱵᱟᱝᱟ, ᱢᱟᱱᱮ ᱜᱩᱨᱩ ᱜᱚᱢᱠᱮ ᱨᱮᱱ ᱜᱚᱲᱚᱢ ᱠᱩᱲᱤ ᱠᱚ, ᱡᱟᱶᱟᱭ ᱠᱚ, ᱡᱮᱢᱚᱱ ᱵᱟᱜᱷᱨᱟᱭ ᱪᱚᱨᱚᱱ ᱦᱮᱢᱵᱨᱚᱢ, ᱩᱱᱠᱤᱱ ᱟᱹᱰᱤ ᱵᱷᱟᱹᱜᱤ ᱯᱷᱤᱥᱟᱨᱤ ᱰᱤᱯᱟᱨᱴᱢᱮᱱᱴ ᱨᱮ ᱰᱟᱭᱨᱮᱠᱴᱚᱨ ᱠᱤᱱ ᱛᱟᱦᱮᱸ ᱟᱠᱟᱱᱟ᱾ ᱱᱤᱛᱚᱜ ᱠᱤᱱ ᱫᱩᱲᱩᱵ ᱟᱠᱟᱱᱟ ᱟᱨ ᱠᱤᱱ ᱠᱟᱹᱢᱤ ᱠᱟᱱᱟ᱾ ᱟᱫᱚ ᱟᱞᱮ ᱦᱚᱸᱞᱮ ᱥᱟᱨᱦᱟᱣ ᱠᱤᱱᱟ, ᱵᱟᱝᱟ ᱡᱟᱶᱟᱭ ᱟᱹᱵᱤᱱ ᱫᱟᱲᱮᱭᱟᱜ ᱠᱟᱱᱟ ᱵᱤᱱ᱾ ᱚᱱᱠᱟᱜᱮ ᱟᱨᱦᱚᱸ ᱡᱟᱦᱟᱸᱭ ᱠᱚ ᱢᱮᱱᱟᱜ ᱟᱠᱟᱫ ᱵᱚᱱᱟ᱾ ᱡᱮᱢᱚᱱ ᱮᱠᱮᱱ ᱟᱵᱚ ᱥᱟᱱᱛᱟᱞ ᱥᱚᱢᱟᱡᱽ ᱨᱮᱱ ᱦᱚᱲ ᱜᱮ ᱵᱟᱝ, ᱵᱚᱞᱠᱤ ᱮᱴᱟᱜ ᱥᱚᱢᱟᱡᱽ ᱨᱮᱱ ᱦᱚᱲ ᱦᱚᱸ ᱱᱩᱭᱟᱜ ᱥᱟᱸᱫᱮᱥ, ᱱᱩᱭᱟᱜ ᱢᱮᱥᱮᱡᱽ, ᱱᱩᱭᱟᱜ ᱠᱟᱛᱷᱟ ᱵᱤᱪᱟᱹᱨ ᱠᱚ ᱟᱸᱡᱚᱢ ᱛᱤᱭᱟᱹᱜ ᱫᱟᱲᱮᱭᱟᱜᱼᱟ᱾ ᱥᱮ ᱚᱠᱚᱭ ᱚᱞᱪᱤᱠᱤ ᱵᱟᱭ ᱯᱟᱲᱦᱟᱣ ᱫᱟᱲᱮᱭᱟᱜ ᱠᱟᱱ, ᱩᱱᱤ ᱦᱚᱸ ᱱᱩᱭᱟᱜ ᱵᱤᱪᱟᱹᱨᱮ ᱵᱟᱰᱟᱭ ᱫᱟᱲᱮᱭᱟᱜᱼᱟ᱾ ᱚᱱᱟᱛᱮ ᱴᱨᱟᱱᱥᱞᱮᱥᱚᱱ ᱣᱟᱨᱠ ᱫᱚ ᱟᱹᱰᱤ ᱤᱢᱯᱚᱨᱴᱮᱱᱴ ᱜᱮᱭᱟ᱾ ᱵᱟᱝᱟ, ᱴᱨᱟᱱᱥᱞᱮᱥᱚᱱ ᱣᱟᱨᱠ ᱤᱢᱯᱚᱨᱴᱮᱱᱴ ᱜᱮᱭᱟ᱾ ᱡᱮᱢᱚᱱ ᱠᱚ ᱵᱟᱰᱟᱭ ᱫᱟᱲᱮᱭᱟᱜᱼᱟ᱾ ᱢᱮᱱᱠᱷᱟᱱ ᱱᱚᱣᱟ ᱦᱚᱧ ᱢᱮᱱᱟ, ᱟᱵᱚ ᱠᱚ ᱛᱟᱞᱟᱨᱮ ᱮᱴᱟᱜ ᱞᱮᱠᱷᱚᱠ ᱠᱚᱣᱟᱜ ᱥᱟᱱᱛᱟᱲ ᱛᱮ ᱴᱨᱟᱱᱥᱞᱮᱥᱚᱱᱚᱜᱼᱟ, ᱮᱱᱠᱷᱟᱱ ᱚᱱᱟ ᱫᱚ ᱱᱟᱦᱟᱜ ᱤᱧ ᱫᱚ ᱚᱱᱟ ᱵᱤᱨᱳᱫᱷ ᱨᱮ ᱢᱤᱱᱟᱹᱧᱟ᱾ ᱪᱮᱫᱟᱜ ᱢᱤᱱᱟᱹᱧᱟ? ᱮᱴᱟᱜ ᱠᱚᱣᱟᱜ, ᱯᱷᱚᱨ ᱮᱠᱡᱟᱢᱯᱚᱞ, ᱢᱩᱱᱥᱤ ᱯᱨᱮᱢᱪᱟᱸᱫᱟᱜ, ᱵᱟᱠᱷᱟᱱ ᱫᱚ ᱟᱨᱦᱚᱸ ᱮᱴᱟᱜ ᱤᱭᱟᱹ, ᱮᱱᱠᱷᱟᱱ ᱩᱱᱤᱭᱟᱜ ᱮᱢ ᱴᱨᱟᱱᱥᱞᱮᱴ ᱠᱮᱜᱼᱟ, ᱟᱯᱱᱟᱨᱮᱢ ᱵᱟᱰᱟᱭ ᱦᱚᱪᱚ ᱠᱮᱫ ᱠᱚᱣᱟ᱾ ᱴᱨᱟᱱᱥᱞᱮᱴ ᱠᱮᱜᱼᱟᱢ ᱢᱟᱱᱮ ᱫᱚ ᱩᱱᱤ ᱡᱟᱦᱟᱸᱭ ᱚᱞ ᱟᱠᱟᱫᱼᱟ ᱟᱠᱚᱣᱟᱜ ᱠᱟᱞᱪᱟᱨ ᱞᱟᱹᱜᱤᱫ, ᱟᱠᱚᱣᱟᱜ ᱥᱳᱥᱟᱭᱴᱤ ᱞᱟᱹᱜᱤᱫ, ᱮᱱᱠᱷᱟᱱ ᱟᱠᱚᱣᱟᱜ ᱠᱟᱞᱪᱟᱨ ᱟᱨ ᱥᱳᱥᱟᱭᱴᱤ ᱟᱢᱮᱢ ᱮᱰᱚᱯᱴᱮᱜᱼᱟ᱾ ᱮᱴᱟᱜ ᱦᱚᱲᱮᱢ ᱮᱢᱟᱭ ᱠᱟᱱᱟ᱾ ᱮᱴᱟᱜ ᱦᱚᱲᱮᱢ ᱮᱢᱟᱭ ᱠᱟᱱᱟ, ᱢᱟᱱᱮ ᱫᱚ ᱥᱟᱱᱛᱟᱲ ᱡᱩᱫᱤᱢ ᱮᱢ ᱟᱠᱟᱣᱟᱫᱮᱭᱟ, ᱮᱱᱠᱷᱟᱱ ᱫᱚ ᱥᱟᱱᱛᱟᱲ ᱩᱱᱤᱭᱟᱜ ᱮᱢ ᱯᱟᱸᱡᱟᱭᱟ᱾ ᱚᱱᱠᱟᱜᱮ ᱟᱵᱚᱣᱟᱜ ᱡᱟᱦᱟᱸ ᱢᱮᱱᱟᱜᱼᱟ, ᱟᱵᱚᱣᱟᱜ ᱦᱚᱸ ᱴᱨᱟᱱᱥᱞᱮᱴᱚᱜ ᱢᱟ, ᱟᱠᱚ ᱠᱚ ᱯᱟᱲᱦᱟᱣ ᱢᱟ, ᱮᱱᱠᱷᱟᱱ ᱟᱵᱚᱣᱟᱜ ᱩᱱᱠᱩ ᱠᱚ ᱯᱟᱸᱡᱟᱭ ᱢᱟ, ᱚᱱᱟ ᱦᱚᱸ ᱞᱟᱹᱠᱛᱤ ᱠᱟᱱ ᱜᱮᱭᱟ᱾ ᱟᱹᱞᱤᱧ ᱫᱚᱞᱤᱧ ᱢᱮᱱᱮᱫ ᱜᱮᱭᱟ, ᱦᱩᱭᱩᱜ ᱫᱚᱨᱠᱟᱨ᱾ ᱡᱟᱦᱟᱸᱭ ᱦᱩᱭ ᱫᱟᱲᱮᱭᱟᱜᱼᱟ ᱮᱴᱟᱜ ᱡᱟᱹᱛᱤ ᱠᱟᱱᱟᱭ, ᱤᱝᱞᱤᱥ ᱛᱮ ᱴᱨᱟᱱᱥᱞᱮᱴᱚᱜᱼᱟ, ᱦᱤᱱᱫᱤ ᱛᱮ ᱴᱨᱟᱱᱥᱞᱮᱴᱚᱜᱼᱟ, ᱴᱨᱟᱱᱥᱞᱮᱴᱚᱜ ᱢᱟ᱾ ᱪᱮᱫ ᱱᱚᱣᱟ ᱦᱚᱸ ᱨᱤᱡᱚᱱ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱫᱚ ᱩᱲᱤᱥᱥᱟ ᱛᱮ ᱡᱟᱱᱟᱢ ᱞᱮᱱᱟ, ᱩᱲᱤᱥᱥᱟ ᱨᱮ ᱡᱟᱱᱟᱢ ᱞᱮᱱᱟ, ᱚᱱᱟᱛᱮ ᱮᱴᱟᱜ ᱥᱴᱮᱴ ᱨᱮᱱ, ᱠᱷᱟᱥᱠᱟᱨ ᱡᱷᱟᱲᱠᱷᱚᱸᱰ ᱨᱮᱱ ᱦᱚᱲ ᱵᱟᱠᱚ ᱮᱠᱥᱮᱯᱴ ᱫᱟᱲᱮᱭᱟᱭ ᱠᱟᱱᱟ? ᱟᱥᱚᱞ ᱡᱷᱟᱲᱠᱷᱚᱸᱰ ᱨᱮᱦᱚᱸ ᱠᱚ ᱮᱠᱥᱮᱯᱴ ᱮᱫ ᱜᱮᱭᱟ, ᱵᱟᱝᱟ ᱢᱮᱱᱛᱮ ᱫᱚ ᱵᱟᱝᱟ᱾ ᱵᱟᱝᱜᱟᱞ ᱦᱚᱸᱧ ᱫᱟᱬᱟ ᱟᱠᱟᱫᱼᱟ, ᱚᱸᱰᱮ ᱠᱚ ᱮᱠᱥᱮᱯᱴ ᱟᱠᱟᱫᱼᱟ᱾ ᱟᱨ ᱫᱩᱢᱠᱟᱹ ᱮᱨᱤᱭᱟ ᱦᱚᱸᱧ ᱪᱟᱞᱟᱣ ᱟᱠᱟᱱᱟ, ᱡᱮᱢᱚᱱ ᱥᱤᱫᱩ ᱠᱟᱹᱱᱦᱩ ᱵᱚᱝᱥᱚᱡᱽ ᱨᱮᱱ ᱩᱱᱠᱩ ᱚᱞᱪᱤᱠᱤ ᱩᱱᱠᱩ ᱠᱚ ᱪᱮᱫ ᱟᱠᱟᱫᱼᱟ᱾ ᱟᱨ ᱩᱱᱠᱩ ᱦᱚᱸᱠᱚ ᱢᱮᱱᱟ, "ᱫᱟᱫᱟ, ᱱᱚᱝᱠᱟ ᱛᱟᱞᱟᱨᱮ ᱛᱟᱞᱟᱨᱮ ᱦᱮᱡ ᱵᱟᱲᱟ ᱠᱟᱛᱮ ᱟᱯᱮ ᱠᱚᱦᱚᱸ ᱯᱮ ᱜᱟᱭᱤᱰ ᱫᱟᱲᱮᱭᱟᱠᱚᱣᱟ᱾" ᱟᱨ ᱤᱧ ᱢᱟᱧ ᱢᱮᱱᱮᱫ ᱜᱮᱭᱟ, ᱥᱟᱹᱨᱤᱜᱮ ᱡᱩᱫᱤ ᱢᱤᱫ ᱦᱚᱲ ᱢᱚᱱ ᱞᱟᱜᱟᱣ ᱠᱟᱛᱮ ᱪᱮᱫᱚᱜ ᱟᱭ, ᱮᱱᱠᱷᱟᱱ 3 ᱢᱟᱦᱟ ᱠᱷᱚᱱ ᱫᱚ ᱡᱟᱹᱥᱛᱤ ᱫᱚ ᱵᱟᱝ ᱞᱟᱜᱟᱜᱼᱟ ᱚᱞᱪᱤᱠᱤ ᱪᱮᱫᱚᱜ ᱫᱚ᱾ ᱟᱹᱰᱤ ᱟᱲᱟᱝᱟ᱾ ᱟᱪᱪᱷᱟ, ᱩᱵ ᱵᱟᱵᱚ ᱵᱟᱲᱟᱭᱟ? ᱩᱵ ᱵᱚᱱ ᱵᱟᱲᱟᱭ ᱜᱮᱭᱟ᱾ ᱩᱫ ᱵᱟᱵᱚ ᱵᱟᱲᱟᱭᱟ? ᱵᱟᱲᱟᱭ ᱜᱮᱭᱟ ᱵᱚᱱ᱾ ᱞᱚ ᱵᱟᱵᱚ ᱵᱟᱲᱟᱭᱟ? ᱵᱟᱲᱟᱭ ᱜᱮᱭᱟ ᱵᱚᱱ᱾ ᱮᱱᱠᱷᱟᱱ ᱱᱤᱡᱮᱨᱟᱜ ᱟᱲᱟᱝ ᱛᱮ ᱪᱮᱫᱚᱜ ᱫᱚ ᱟᱹᱰᱤ ᱟᱞᱜᱟ ᱜᱮᱭᱟ᱾ ᱟᱨ ᱢᱮᱱᱠᱷᱟᱱ ᱯᱟᱲᱦᱟᱜᱤᱡ ᱟᱨ ᱯᱟᱲᱦᱟᱣᱤᱡ ᱜᱤᱫᱽᱨᱟᱹ ᱚᱠᱟ ᱞᱮᱠᱟᱛᱮ ᱟᱞᱜᱟ ᱥᱟᱺᱦᱤᱡ ᱛᱮ ᱵᱩᱡᱷᱟᱹᱜᱼᱟ, ᱚᱱᱠᱟ ᱞᱮᱠᱟᱢ ᱯᱟᱲᱦᱟᱣᱮ ᱠᱷᱟᱱ ᱫᱚ ᱩᱱᱤ ᱫᱚ ᱞᱟᱜᱟ ᱜᱮ ᱪᱮᱫᱚᱜᱼᱟᱭ᱾ ᱟᱨ ᱠᱟᱹᱡ ᱜᱤᱫᱽᱨᱟᱹ ᱡᱩᱫᱤ ᱠᱚᱞᱮᱡᱽ ᱨᱤᱱᱤᱡ ᱯᱨᱚᱯᱷᱮᱥᱚᱨ ᱞᱮᱠᱟᱢ ᱯᱟᱲᱦᱟᱣᱮᱭᱟ, ᱮᱱᱠᱷᱟᱱ ᱩᱱᱤ ᱫᱚ ᱵᱟᱭ ᱪᱮᱫ ᱫᱟᱲᱮᱭᱟᱜᱼᱟ᱾ ᱚᱱᱟ ᱦᱚᱸ ᱠᱟᱱᱟ, ᱯᱟᱲᱦᱟᱣᱤᱡ ᱪᱮᱛᱟᱱ ᱨᱮᱦᱚᱸ ᱰᱤᱯᱮᱱᱰ ᱮᱜᱼᱟ, ᱤᱧ ᱪᱮᱫ ᱞᱮᱠᱟᱨᱮ ᱞᱟᱜᱤᱧ ᱪᱮᱫ ᱦᱚᱪᱚ ᱫᱟᱲᱮᱭᱟᱜᱼᱟ᱾ ᱪᱩᱲᱤ ᱨᱮᱱᱟᱜ, ᱠᱩᱲᱤ ᱠᱚ ᱦᱚᱨᱚᱜ ᱫᱚ, ᱪᱩᱲᱤ ᱨᱮᱱᱟᱜ ᱠᱮᱪᱟᱜ ᱛᱮᱦᱚᱸ ᱟᱢ ᱢᱤᱫ ᱦᱚᱲ ᱚᱞᱚᱜ ᱮᱢ ᱪᱮᱫ ᱦᱚᱪᱚ ᱫᱟᱲᱮᱭᱟᱜᱼᱟ᱾ ᱚᱱᱟ ᱢᱮᱱᱟᱜᱼᱟ, ᱴᱨᱤᱠᱥ ᱢᱮᱱᱟᱜᱼᱟ, ᱴᱮᱠᱱᱤᱠ ᱢᱮᱱᱟᱜᱼᱟ᱾ ᱢᱤᱫᱴᱮᱱ ᱥᱤᱝᱜᱮᱞ ᱯᱟᱨᱥᱚᱱ, ᱢᱤᱫᱴᱮᱱ ᱮᱠᱞᱟ ᱦᱚᱲ, ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱧᱩᱛᱩᱢ ᱛᱮᱵᱚᱱ ᱵᱟᱰᱟᱭ ᱠᱮᱫᱮᱭᱟ, ᱩᱱᱤ ᱵᱚᱱ ᱥᱚᱢᱢᱟᱱᱤᱛ ᱠᱮᱫᱮᱭᱟ᱾ ᱩᱱᱤ ᱨᱮᱱ ᱯᱩᱱᱭᱟ ᱠᱚᱲᱟ, ᱟᱨ ᱯᱩᱱᱭᱟ ᱠᱚᱲᱟ ᱨᱮᱱ 12 ᱜᱚᱴᱮᱡ ᱜᱚᱲᱚᱢ ᱜᱤᱫᱽᱨᱟᱹ, ᱭᱟᱱᱤ 12 ᱟᱨ 4 ᱢᱤᱞᱟᱹᱣ ᱠᱟᱛᱮ ᱢᱮᱱ ᱫᱟᱲᱮᱭᱟᱜᱼᱟ 16 ᱦᱚᱲ᱾ ᱟᱨ ᱤᱱᱟᱹ ᱠᱟᱛᱮ ᱵᱟᱹᱦᱩ ᱵᱤᱴᱤ ᱟᱨᱦᱚᱸ ᱵᱷᱮᱜᱟᱨ ᱛᱮ᱾ ᱪᱮᱫ ᱱᱩᱱᱟᱹᱜ ᱦᱚᱲ ᱢᱤᱞᱟᱹᱣ ᱠᱟᱛᱮ ᱢᱤᱫᱴᱮᱡ ᱦᱚᱲᱟᱜ ᱵᱟᱨᱟᱵᱟᱨᱤ ᱨᱮᱭᱟᱜ ᱵᱚ ᱠᱟᱹᱢᱤ ᱫᱟᱲᱮᱭᱟᱫᱟ? ᱵᱟᱝ᱾ ᱚᱱᱟ ᱜᱮᱛᱚ ᱦᱟᱦᱟᱲᱟ ᱵᱩᱡᱷᱟᱹᱜ ᱠᱟᱱᱟ᱾ ᱵᱟᱝ ᱫᱚ ᱚᱞᱚᱜ ᱨᱮ, ᱵᱟᱝ ᱫᱚ ᱯᱟᱲᱦᱟᱜ ᱨᱮ, ᱵᱟᱝ ᱫᱚ ᱵᱷᱟᱥᱟ ᱥᱚᱝᱥᱠᱨᱤᱛᱤ ᱨᱮᱭᱟᱜ ᱯᱨᱚᱪᱟᱨ ᱯᱨᱚᱥᱟᱨ ᱨᱮ, ᱥᱚᱝᱨᱚᱠᱷᱚᱱ ᱨᱮᱭᱟᱜ ᱠᱟᱹᱢᱤ ᱨᱮ᱾ ᱟᱸᱥ ᱢᱟ ᱚᱱᱟ ᱜᱮ ᱢᱮᱱᱟᱜᱼᱟ, ᱟᱡ ᱡᱟᱦᱟᱸ ᱞᱮᱠᱟᱭ ᱠᱟᱹᱢᱤ ᱞᱟᱜᱼᱟ, ᱚᱱᱟ ᱠᱷᱚᱱ ᱟᱨᱦᱚᱸ ᱵᱟᱹᱲᱛᱤ ᱵᱚᱱ ᱠᱟᱹᱢᱤ ᱫᱟᱲᱮᱭᱟᱜ ᱢᱟ ᱢᱮᱱᱛᱮ᱾ ᱟᱨ ᱱᱤᱛᱚᱜ ᱪᱮᱫ ᱪᱤᱠᱟᱹᱜ ᱠᱟᱱᱟ, ᱤᱧ ᱡᱟᱦᱟᱸᱧ ᱧᱮᱞᱮᱜᱼᱟ, ᱥᱮᱫᱟᱭ ᱫᱚ ᱟᱹᱰᱤ ᱥᱚᱛ ᱢᱚᱱ ᱦᱚᱲ ᱠᱚ ᱛᱟᱦᱮᱸ ᱠᱟᱱᱟ᱾ ᱱᱤᱛᱚᱜ ᱟᱵᱚ ᱥᱟᱶᱛᱟ ᱛᱟᱞᱟ ᱨᱮᱦᱚᱸ ᱢᱟᱱᱮ ᱥᱚᱛ ᱫᱚ ᱵᱟᱝ, ᱚᱥᱚᱛ ᱢᱚᱱ ᱦᱚᱲ ᱵᱟᱹᱲᱤ ᱢᱮᱱᱟᱜ ᱠᱚᱣᱟ᱾ ᱟᱨ ᱢᱤᱫᱴᱤᱡ ᱢᱟᱹᱱᱢᱤ ᱪᱮᱛᱟᱱ ᱡᱟᱦᱟᱸ ᱯᱟᱹᱛᱭᱟᱹᱣ, ᱚᱱᱟ ᱠᱚᱦᱚᱸ ᱠᱚᱢ ᱧᱚᱜ ᱟᱠᱟᱱᱟ᱾ ᱱᱤᱛᱚᱜ ᱦᱚᱲ ᱠᱚ ᱢᱮᱱᱟ ᱪᱮ ᱟᱹᱫᱤᱵᱟᱹᱥᱤ ᱫᱚ ᱵᱟᱝ ᱠᱚ ᱮᱲᱮᱭᱟ, ᱵᱟᱝ ᱠᱚ ᱤᱭᱟᱹᱭᱟ᱾ ᱱᱤᱛᱚᱜ ᱟᱹᱫᱤᱵᱟᱹᱥᱤ ᱟᱹᱰᱤᱜᱟᱱ ᱵᱚᱱ ᱰᱮᱵᱷᱞᱚᱯ ᱟᱠᱟᱫᱼᱟ, ᱮᱲᱮ ᱦᱚᱸᱵᱚᱱ ᱮᱲᱮ ᱠᱟᱱ ᱜᱮᱭᱟ᱾ ᱵᱟᱝ, ᱚᱱᱟ ᱦᱚᱸᱵᱚᱱ ᱪᱮᱫ ᱠᱮᱫᱟ ᱮᱴᱟᱜ ᱴᱷᱮᱱ ᱠᱷᱚᱱ᱾ ᱪᱮᱫ ᱠᱮᱜᱼᱟ ᱵᱚᱱ᱾ ᱮᱴᱟᱜ ᱦᱚᱲ ᱠᱚ ᱥᱟᱶ ᱛᱟᱦᱮᱸ ᱠᱟᱛᱮ ᱚᱱᱟ ᱠᱚᱦᱚᱸ ᱵᱚᱱ ᱪᱮᱫ ᱠᱮᱜᱼᱟ᱾ ᱥᱮᱫᱟᱭ ᱫᱚ ᱱᱟᱭᱠᱮ ᱟᱭᱳ ᱨᱩᱣᱟᱹ ᱠᱚ ᱪᱮ ᱮᱢᱟᱱ ᱠᱚ ᱦᱤᱡᱩᱜᱼᱟ, ᱡᱟᱦᱮᱨ ᱨᱮ ᱥᱮᱱ ᱠᱟᱛᱮ ᱢᱤᱫ ᱞᱚᱴᱟ ᱫᱟᱜ ᱢᱤᱫ ᱢᱚᱱ ᱛᱮ ᱵᱟᱠᱷᱮᱬ ᱠᱟᱛᱮ ᱫᱩᱞᱮᱫ ᱠᱷᱟᱱ ᱫᱚ ᱚᱱᱟ ᱠᱚᱫᱚ ᱚᱴᱟᱝᱚᱜ ᱠᱟᱱ ᱛᱟᱦᱮᱱᱟ᱾ ᱚᱱᱟ ᱥᱚᱛ ᱡᱩᱜᱽ ᱞᱮᱠᱟᱱ ᱠᱟᱛᱷᱟ ᱠᱟᱱᱟ᱾ ᱟᱪᱪᱷᱟ, ᱥᱟᱱᱛᱟᱞ ᱥᱳᱥᱟᱭᱴᱤ ᱞᱟᱹᱜᱤᱫ ᱪᱮᱫ ᱪᱮᱞᱮᱧᱡᱽ ᱮᱢ ᱧᱮᱞ ᱧᱟᱢ ᱮᱫᱟ? ᱱᱚᱣᱟ ᱥᱳᱥᱟᱭᱴᱤ ᱪᱮᱫ ᱢᱤᱫᱴᱮᱱ ᱴᱨᱟᱱᱡᱤᱥᱚᱱ ᱯᱷᱮᱡᱽ ᱨᱮ ᱢᱮᱱᱟᱜᱼᱟ? ᱱᱤᱛᱚᱜ ᱚᱱᱟ ᱢᱤᱫᱴᱤᱡ ᱟᱹᱰᱤ ᱢᱟᱨᱟᱝ ᱪᱮᱞᱮᱧᱡᱽ ᱠᱟᱱᱟ᱾ ᱱᱤᱛᱚᱜ ᱳᱭᱮᱥᱴᱟᱨᱱ ᱠᱟᱞᱪᱟᱨ ᱟᱹᱰᱤ ᱵᱚᱱ ᱯᱷᱳᱞᱳᱭᱮᱫᱼᱟ᱾ ᱮᱴᱟᱜ ᱠᱟᱞᱪᱟᱨ ᱟᱹᱰᱤ ᱵᱚᱱ ᱯᱷᱳᱞᱳᱭᱮᱫᱼᱟ᱾ ᱮᱴᱟᱜ ᱴᱨᱟᱭᱵᱟᱞ ᱨᱮᱦᱚᱸ ᱱᱚᱣᱟ ᱵᱤᱢᱟᱨᱤ ᱧᱮᱞᱚᱜ ᱠᱟᱱᱟ᱾ ᱡᱮᱢᱚᱱ ᱟᱵᱚ ᱥᱟᱱᱛᱟᱲ ᱜᱮ ᱥᱟᱱᱛᱟᱲ ᱛᱮᱵᱚ ᱨᱚᱲ ᱫᱟᱲᱮᱭᱟᱜ ᱠᱟᱱᱟ, ᱞᱟᱲᱠᱟ ᱠᱚᱦᱚᱸ ᱞᱟᱲᱠᱟ ᱛᱮᱠᱚ ᱨᱚᱲ ᱫᱟᱲᱮᱭᱟᱜ ᱠᱟᱱᱟ, ᱢᱮᱱᱠᱷᱟᱱ ᱢᱩᱱᱰᱟᱹᱨᱤ ᱦᱩᱭᱱᱟ ᱠᱚ, ᱢᱩᱱᱰᱟᱹ, ᱟᱨ ᱱᱩᱠᱩ ᱠᱷᱟᱲᱭᱟ ᱠᱚ, ᱢᱩᱱᱰᱟᱹ ᱠᱚᱫᱚ ᱱᱤᱛᱚᱜ ᱫᱚ ᱵᱟᱹᱲᱛᱤ ᱫᱚ ᱵᱟᱝᱞᱟ ᱛᱮᱠᱚ ᱨᱚᱲᱮᱫᱼᱟ᱾ ᱟᱨ ᱢᱩᱱᱰᱟᱹ ᱱᱚᱣᱟ ᱰᱟᱭᱵᱷᱟᱨᱥᱤᱴᱤ ᱦᱚᱸ ᱢᱮᱱᱟᱜᱼᱟ ᱛᱚ ᱟᱵᱚᱣᱟᱜ, ᱡᱮ ᱩᱲᱤᱥᱥᱟ ᱨᱮ ᱚᱠᱚᱭ ᱥᱟᱱᱛᱟᱞ ᱢᱮᱱᱟᱜ ᱠᱚ, ᱩᱱᱠᱩ ᱫᱚ ᱩᱲᱤᱭᱟ ᱢᱤᱫᱴᱮᱱ ᱥᱮᱠᱮᱱᱰ ᱞᱮᱝᱜᱩᱭᱮᱡᱽ ᱦᱩᱭᱩᱜ ᱠᱟᱱ ᱛᱟᱠᱚᱣᱟ, ᱚᱱᱟᱛᱮ ᱥᱟᱱᱛᱟᱞᱤ ᱟᱨ ᱩᱲᱤᱭᱟ ᱢᱤᱠᱥᱚᱜ ᱠᱟᱱᱟ, ᱦᱟᱱᱛᱮ ᱵᱟᱝᱞᱟ ᱥᱟᱱᱛᱟᱞᱤ ᱢᱤᱠᱥᱚᱜ ᱠᱟᱱᱟ᱾ ᱱᱤᱨᱲᱟᱹ ᱫᱚ ᱚᱠᱚᱭ ᱦᱚᱸ ᱵᱟᱵᱚ ᱨᱚᱲᱮᱫᱼᱟ᱾ ᱵᱟᱵᱚ ᱛᱟᱦᱮᱸ ᱞᱮᱱᱟ᱾ ᱤᱧ ᱢᱟ ᱚᱱᱟᱜᱤᱧ ᱢᱮᱱᱟ, ᱡᱩᱫᱤ ᱟᱢ ᱣᱟᱨᱰ ᱠᱟᱞᱮᱠᱥᱚᱱ ᱛᱟᱢ, ᱵᱷᱳᱠᱟᱵᱩᱞᱟᱨᱤ ᱛᱟᱢ ᱠᱚᱢ ᱜᱮᱭᱟ, ᱟᱢ ᱤᱝᱞᱤᱥ ᱛᱮ ᱨᱚᱲ ᱢᱮ᱾ ᱦᱮᱸ᱾ ᱢᱮᱱᱠᱷᱟᱱ ᱩᱲᱤᱭᱟ, ᱦᱤᱱᱫᱤ, ᱵᱟᱝᱞᱟ ᱫᱚ ᱟᱞᱚᱢ ᱞᱟᱜᱟᱣᱟ᱾ ᱠᱚᱢ ᱥᱮ ᱠᱚᱢ ᱡᱮ ᱤᱱᱴᱟᱨᱱᱮᱥᱱᱟᱞ ᱞᱮᱝᱜᱩᱭᱮᱡᱽ ᱟᱢ ᱨᱚᱲ ᱢᱮ᱾ ᱤᱱᱴᱟᱨᱱᱮᱥᱱᱟᱞ ᱞᱮᱝᱜᱩᱭᱮᱡᱽ ᱵᱮᱱᱟᱜ ᱢᱮ᱾ ᱦᱳᱭ᱾ ᱦᱮᱸ, ᱤᱱᱴᱟᱨᱱᱮᱥᱱᱟᱞ ᱥᱳᱥᱟᱭᱴᱤ ᱵᱮᱱᱟᱜᱼᱟ᱾ ᱵᱮᱱᱟᱜᱼᱟ᱾ ᱦᱮᱸ᱾ ᱟᱨ ᱟᱹᱰᱤᱜᱟᱱ ᱦᱚᱲ ᱠᱚ ᱢᱮᱱᱟ, ᱥᱚᱥᱱᱚᱜ ᱡᱩᱜᱽ ᱨᱮ ᱚᱱᱟ ᱠᱚᱫᱚ ᱟᱹᱰᱤ ᱞᱟᱹᱠᱛᱤ ᱠᱟᱱᱟ᱾ ᱥᱚᱥᱱᱚᱜ ᱡᱩᱜᱽ ᱨᱮ ᱟᱢᱟᱜ ᱦᱚᱸ ᱵᱟᱧᱪᱟᱣ ᱫᱚᱦᱚ ᱞᱟᱹᱜᱤᱫ ᱟᱢᱟᱜ ᱨᱤᱠᱟᱹ ᱦᱚᱸ ᱟᱹᱰᱤ ᱢᱟᱨᱟᱝ ᱞᱟᱹᱠᱛᱤ ᱠᱟᱱᱟ᱾ ᱪᱚᱞᱚ, ᱟᱭᱢᱟ ᱟᱭᱢᱟ ᱥᱟᱨᱦᱟᱣ, ᱵᱤᱢᱚᱞ ᱥᱟᱦᱮᱵᱽ, ᱟᱢ ᱥᱚᱸᱜᱮ ᱱᱚᱣᱟ ᱜᱟᱞᱢᱟᱨᱟᱣ ᱦᱩᱭᱱᱟ, ᱫᱤᱥᱟᱹ ᱨᱩᱣᱟᱹᱲ ᱠᱮᱫᱮᱭᱟᱞᱟᱝ ᱩᱱᱤᱭᱟᱜ ᱠᱟᱹᱢᱤ, ᱚᱠᱟ ᱫᱚ ᱠᱟᱹᱢᱤ ᱴᱩ ᱠᱮ ᱮᱠᱞᱟ ᱦᱚᱲ, ᱥᱳᱥᱟᱭᱴᱤ ᱞᱟᱹᱜᱤᱫ ᱦᱚᱸ ᱥᱚᱝᱜᱚᱴᱷᱚᱱ ᱦᱚᱸᱭ ᱵᱮᱱᱟᱣ ᱠᱮ, ᱮᱡᱩᱠᱮᱥᱚᱱ ᱞᱟᱹᱜᱤᱫ ᱞᱮᱝᱜᱩᱭᱮᱡᱽ ᱟᱨ ᱞᱤᱯᱤ ᱦᱚᱸ ᱵᱮᱱᱟᱣ ᱠᱮ, ᱟᱨ ᱟᱹᱨᱤᱪᱟᱹᱞᱤ ᱵᱟᱪᱞᱟᱣ ᱞᱟᱹᱜᱤᱫ ᱮᱱᱮᱡ ᱥᱮᱨᱮᱧ ᱟᱨ ᱨᱟᱹᱥᱠᱟᱹ ᱨᱮᱭᱟᱜ ᱦᱚᱸ ᱠᱟᱛᱷᱟᱭ ᱞᱟᱹᱭ ᱦᱚᱴᱚᱣᱟᱜ ᱵᱚᱱᱟ᱾ ᱟᱭᱢᱟ ᱟᱭᱢᱟ ᱥᱟᱨᱦᱟᱣ, ᱵᱷᱤᱢᱟ ᱥᱟᱦᱮᱵᱽ᱾ ᱛᱚᱵᱮ ᱵᱚᱱ ᱴᱨᱟᱭᱤᱵᱽ ᱴᱤᱵᱷᱤ ᱨᱮ ᱟᱸᱡᱚᱢ ᱤᱫᱤ ᱠᱟᱱ ᱛᱟᱦᱮᱱᱟ ᱵᱷᱤᱢᱵᱚ ᱟᱨ ᱢᱩᱨᱢᱩ, ᱚᱠᱚᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱠᱟᱱ᱾ ᱱᱚᱣᱟ ᱡᱚᱦᱟᱨ, ᱡᱚᱦᱟᱨ᱾ ᱠᱟᱛᱷᱟ ᱞᱟᱹᱜᱤᱫ ᱟᱨ ᱱᱚᱣᱟ ᱱᱚᱰᱮ ᱴᱨᱟᱭᱤᱵᱽ ᱴᱤᱵᱷᱤ ᱥᱚᱸᱜᱮ ᱚᱠᱛᱮ ᱮᱢᱚᱜ ᱞᱟᱹᱜᱤᱫ ᱟᱭᱢᱟ ᱟᱭᱢᱟ ᱥᱟᱨᱦᱟᱣ᱾ ᱡᱚᱦᱟᱨ᱾ ᱛᱚᱵᱮ ᱟᱨᱦᱚᱸ ᱱᱟᱣᱟ ᱯᱮᱲᱟ ᱥᱚᱸᱜᱮ ᱟᱨᱦᱚᱸ ᱟᱜᱽᱞᱮ ᱦᱟᱯᱛᱮ ᱵᱚᱱ ᱱᱚᱣᱟ ᱥᱳ ᱨᱮᱵᱚᱱ ᱧᱟᱯᱟᱢᱟ᱾ ᱩᱱ ᱦᱟᱹᱵᱤᱡ ᱡᱚᱦᱟᱨ᱾